ᱦᱮᱸ, ᱡᱚᱦᱟᱨ ᱜᱮ᱾ ᱛᱮᱦᱮᱧ ᱫᱚ ᱢᱟᱱᱚᱛᱟᱱ ᱱᱚᱵᱤᱱ ᱵᱮᱥᱨᱟ, ᱜᱩᱨᱩ ᱜᱚᱢᱠᱮ ᱯᱟᱴᱠᱮᱞᱟ ᱛᱮᱦᱮᱧ ᱵᱚᱱ ᱧᱟᱢ ᱟᱠᱟᱫᱮᱭᱟ᱾ ᱟᱫᱚ ᱱᱩᱭ ᱵᱟᱵᱚᱫ ᱛᱮᱜᱮ ᱠᱟᱹᱡ ᱟᱵᱚ ᱵᱚ ᱵᱟᱰᱟᱭᱟᱵᱚᱱ᱾ ᱜᱚᱢᱠᱮ, ᱟᱢᱟᱜ ᱩᱯᱨᱩᱢ ᱠᱟᱹᱴᱤᱡ ᱞᱟᱹᱭ ᱢᱮ᱾ ᱤᱧᱟᱹᱜ ᱫᱚ ᱱᱚᱵᱤᱱ ᱵᱮᱥᱨᱟ ᱧᱩᱛᱩᱢ ᱠᱟᱱᱟ᱾ ᱟᱨ ᱤᱧ ᱵᱟᱵᱟ ᱫᱚ ᱜᱳᱯᱤᱱᱟᱛᱷ ᱵᱮᱥᱨᱟ᱾ ᱤᱧ ᱜᱚ ᱥᱮ ᱤᱧ ᱟᱭᱳ, ᱩᱱᱤ ᱫᱚ ᱥᱚᱠᱚᱞ ᱵᱮᱥᱨᱟ, ᱢᱟᱱᱰᱤ ᱦᱚᱯᱚᱱ ᱮᱨᱟ ᱛᱟᱦᱮᱸ ᱠᱟᱱᱟ᱾ ᱟᱪᱪᱷᱟ᱾ ᱟᱫᱚ ᱠᱩᱲᱤ ᱵᱚᱭᱦᱟ ᱫᱚ ᱯᱚᱱᱭᱟ ᱟᱠᱚ, ᱟᱨ ᱠᱚᱲᱟ ᱠᱚ ᱵᱷᱤᱛᱨᱤ ᱨᱮ ᱤᱧ ᱜᱮ᱾ ᱟᱫᱚ ᱱᱤᱝᱠᱟᱹ ᱠᱟᱛᱮᱫ ᱟᱞᱮ ᱫᱚ ᱢᱟᱱᱮ ᱟᱛᱳ ᱚᱲᱟᱜ ᱫᱚ ᱵᱟᱸᱠᱩᱲᱟ ᱨᱮᱱᱟᱜ ᱨᱟᱭᱯᱩᱨ ᱵᱞᱚᱠ, ᱱᱤᱛᱚᱜ ᱫᱚ ᱥᱟᱨᱮᱝᱜᱟ ᱵᱞᱚᱠ ᱟᱠᱟᱱᱟ, ᱢᱟᱱᱮ ᱵᱟᱸᱫᱚᱥᱳᱞ ᱟᱛᱳ ᱠᱟᱱᱟ᱾ ᱤᱧ ᱵᱟᱵᱟ ᱚᱲᱟᱜ ᱡᱟᱦᱟᱸ, ᱟᱫᱚ ᱢᱮᱫᱽᱱᱤᱯᱩᱨ ᱡᱮᱞᱟ ᱨᱮᱱᱟᱜ ᱨᱟᱢᱜᱚᱲ ᱥᱩᱨ ᱜᱳᱵᱤᱱᱫᱚᱯᱩᱨ᱾ ᱤᱧ ᱵᱟᱵᱟ ᱫᱚ ᱜᱟᱫᱽᱫᱤ ᱡᱟᱶᱟᱭ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ, ᱱᱩᱱᱟᱹᱜ ᱩᱯᱨᱩᱢ ᱱᱚᱣᱟ ᱫᱚ᱾ ᱟᱢᱟᱜ ᱚᱞᱚᱜ ᱯᱟᱲᱦᱟᱣ ᱫᱚ ᱚᱠᱟᱨᱮ ᱮᱦᱚᱵ ᱞᱮᱱᱟ? ᱤᱧᱟᱹᱜ ᱚᱞᱚᱜ ᱯᱟᱲᱦᱟᱣ ᱫᱚ ᱚᱱᱟ ᱥᱠᱩᱞ ᱨᱮᱜᱮ, ᱵᱟᱸᱫᱚᱥᱳᱞ ᱥᱩᱨ ᱨᱮᱜᱮ ᱫᱷᱚᱨᱚᱢᱯᱩᱨ ᱯᱨᱟᱭᱢᱟᱨᱤ ᱥᱠᱩᱞ ᱱᱚᱰᱮ ᱛᱟᱦᱮᱸ ᱠᱟᱱᱟ᱾ ᱱᱚᱰᱮ ᱠᱷᱚᱱ ᱤᱧ ᱫᱚ ᱯᱤᱨᱳᱨᱜᱟᱲᱤ ᱥᱩᱨ ᱨᱮᱱᱟᱜ ᱡᱟᱢᱵᱚᱱᱤ ᱦᱟᱭ ᱥᱠᱩᱞ ᱨᱮ ᱚᱸᱰᱮᱧ ᱯᱟᱲᱦᱟᱣ ᱞᱮᱱ ᱛᱟᱦᱮᱸᱫ᱾ ᱱᱤᱛᱚᱜ ᱛᱟᱦᱚᱞᱮ ᱜᱷᱟᱨᱚᱸᱡᱽ ᱨᱮᱫᱚ ᱚᱠᱚᱭ ᱠᱚ ᱢᱮᱱᱟᱜ ᱠᱚᱣᱟ? ᱱᱤᱛᱚᱜ ᱨᱮᱫᱚ ᱢᱤᱥᱨᱟ ᱠᱚ ᱢᱮᱱᱟᱜ ᱟᱠᱟᱫ ᱠᱚᱣᱟ, ᱜᱚ ᱵᱟᱵᱟ ᱫᱚ ᱵᱟᱹᱱᱩᱜ ᱠᱤᱱᱟ, ᱟᱨ ᱵᱷᱟᱹᱜᱽᱱᱟᱹ ᱠᱚ ᱢᱮᱱᱟᱜ ᱠᱚᱣᱟ᱾ ᱱᱩᱠᱩ ᱠᱚ ᱦᱚᱸ ᱢᱟᱱᱮ ᱥᱚᱝᱥᱟᱨ ᱨᱮᱠᱚ ᱦᱩᱭ ᱟᱠᱟᱱᱟ ᱟᱨᱠᱤ, ᱤᱱᱠᱟᱹ ᱠᱟᱛᱮ ᱢᱮᱱᱟᱜ ᱠᱚᱣᱟ᱾ ᱟᱢ ᱫᱚ ᱵᱟᱢ ᱥᱚᱝᱥᱟᱨ ᱟᱠᱟᱱᱟ? ᱤᱧ ᱫᱚ ᱵᱟᱹᱧ ᱥᱚᱝᱥᱟᱨ ᱟᱠᱟᱱᱟ, ᱦᱮᱸ᱾ ᱛᱚ ᱱᱤᱛᱚᱜ ᱫᱚ ᱚᱠᱟᱨᱮᱢ ᱛᱟᱦᱮᱱ ᱠᱟᱱᱟ? ᱱᱤᱛᱚᱜ ᱫᱚ ᱤᱧ ᱫᱚ ᱵᱟᱸᱠᱩᱲᱟ ᱡᱮᱞᱟ ᱨᱮᱱᱟᱜ ᱩᱛᱛᱚᱨ ᱥᱩᱥᱩᱱᱤᱭᱟᱹ ᱵᱩᱨᱩ ᱥᱩᱨ, ᱚᱱᱟ ᱫᱚ ᱠᱩᱥᱵᱚᱱᱟ ᱟᱹᱛᱩ᱾ ᱟᱪᱪᱷᱟ᱾ ᱠᱩᱥᱵᱚᱱᱟ ᱟᱹᱛᱩ᱾ ᱦᱮᱸ, ᱦᱮᱸ᱾ ᱟᱪᱪᱷᱟ᱾ ᱟᱪᱪᱷᱟ, ᱟᱢ ᱚᱞᱪᱤᱠᱤ ᱫᱚ ᱛᱤᱥᱮᱢ ᱥᱮᱬᱟ ᱠᱮᱫᱟ? ᱤᱧ ᱡᱚᱠᱷᱚᱱ ᱱᱚᱣᱟ ᱠᱞᱟᱥ 5 ᱨᱤᱧ ᱯᱟᱲᱦᱟᱜᱼᱟ, ᱱᱚᱣᱟ ᱯᱤᱨᱳᱨᱜᱟᱲᱤ ᱥᱩᱨ ᱨᱮᱱᱟᱜ ᱡᱟᱢᱵᱚᱱᱤ ᱦᱟᱭ ᱥᱠᱩᱞ ᱨᱮ, ᱩᱱ ᱢᱤᱫᱴᱮᱱ ᱢᱟᱱᱮ ᱚᱱᱚᱬᱦᱮ ᱯᱩᱛᱷᱤᱧ ᱧᱟᱢ ᱞᱮᱫᱟ᱾ ᱟᱞᱮ ᱜᱮ ᱚᱱᱟ ᱫᱚᱞᱮ ᱚᱰᱚᱠ ᱞᱮᱫ ᱛᱟᱦᱮᱸ ᱠᱟᱱ, ᱡᱚᱛᱚ ᱠᱚᱛᱮ ᱮᱠᱮᱱ ᱥᱟᱱᱛᱟᱲ ᱜᱤᱫᱽᱨᱟᱹ ᱠᱚ᱾ ᱚᱸᱰᱮᱱᱤᱡ ᱦᱮᱰ ᱢᱟᱥᱴᱟᱨ ᱟᱹᱰᱤ ᱜᱚᱲᱚᱭᱤᱡ ᱮ ᱛᱟᱦᱮᱸ ᱠᱟᱱᱟ᱾ ᱢᱟᱱᱮ ᱚᱱᱟ ᱵᱳᱭ ᱪᱷᱟᱯᱟ ᱨᱮ ᱟᱹᱰᱤ ᱩᱛᱟᱹᱨ ᱠᱷᱚᱨᱚᱪ ᱮ ᱮᱢ ᱞᱮᱫ ᱛᱟᱦᱮᱸ ᱠᱟᱱ᱾ ᱪᱟᱸᱫᱟ ᱫᱚᱞᱮ ᱪᱟᱸᱫᱟ ᱞᱮᱫ ᱛᱟᱦᱮᱸ ᱠᱟᱱ, ᱚᱱᱟ ᱫᱚ ᱥᱤᱸᱜᱟᱹᱲ ᱜᱟᱛᱮ ᱢᱮᱱᱛᱮ ᱢᱮᱛᱟᱭᱟ᱾ ᱩᱱᱤ ᱫᱚ ᱯᱷᱩᱰ ᱤᱱᱥᱯᱮᱠᱴᱚᱨ ᱦᱚᱸᱭ ᱛᱟᱦᱮᱸ ᱠᱟᱱᱟ ᱟᱨᱠᱤ᱾ ᱟᱫᱚ ᱚᱸᱰᱮ ᱚᱱᱟ ᱚᱱᱚᱬᱦᱮ ᱠᱚ ᱡᱚᱠᱷᱚᱱ ᱟᱞᱮ ᱚᱱᱟᱞᱮ ᱧᱮᱞ ᱮᱫᱟ, ᱩᱱ ᱥᱚᱢᱚᱭ ᱡᱚᱠᱷᱚᱱ ᱞᱮ ᱯᱟᱲᱦᱟᱜᱼᱟ, ᱩᱱ ᱥᱚᱢᱚᱭ ᱢᱟᱱᱮ ᱜᱩᱨᱩ ᱜᱚᱢᱠᱮᱭᱟᱜ ᱡᱤᱵᱚᱱᱤ ᱚᱸᱰᱮ ᱛᱟᱦᱮᱸ ᱠᱟᱱᱟ ᱢᱤᱫᱴᱮᱱ, ᱚᱱᱟ ᱚᱱᱚᱬᱦᱮ ᱵᱷᱤᱛᱤᱨ ᱨᱮ᱾ ᱩᱱ ᱠᱷᱚᱱ ᱵᱟᱰᱟᱭ ᱞᱮᱱᱟ ᱡᱮ ᱟᱵᱚᱣᱟᱜ ᱢᱤᱫᱴᱮᱱ ᱚᱞ ᱢᱮᱱᱟᱜᱼᱟ᱾ ᱟᱫᱚ ᱩᱱ ᱠᱷᱚᱱ ᱚᱸᱰᱮᱧ ᱯᱟᱸᱡᱟ ᱠᱮᱫᱟ ᱡᱮ ᱚᱠᱟᱨᱮ ᱥᱮᱬᱟᱭ ᱦᱩᱭᱩᱜᱼᱟ ᱛᱟᱦᱚᱞᱮ᱾ ᱟᱫᱚ ᱚᱱᱟ ᱥᱚᱢᱚᱭ ᱨᱮᱜᱮ ᱢᱟᱱᱮ ᱢᱟᱱᱚᱛᱟᱱ ᱵᱷᱩᱥᱚᱱ ᱦᱮᱢᱵᱨᱚᱢ ᱨᱟᱢᱜᱚᱲ ᱚᱸᱰᱮ ᱠᱷᱚᱱ ᱚᱞᱪᱤᱠᱤ ᱥᱮᱬᱟ ᱠᱟᱛᱮ ᱟᱨ ᱥᱩᱯᱨᱚᱠᱟᱥ ᱢᱩᱨᱢᱩ ᱱᱩᱠᱤᱱ ᱠᱤᱱ ᱛᱟᱦᱮᱸ ᱠᱟᱱᱟ᱾ ᱟᱨ ᱵᱷᱩᱥᱚᱱ ᱦᱮᱢᱵᱨᱚᱢ ᱫᱚ ᱥᱟᱨᱮᱝᱜᱟ ᱨᱮ ᱱᱚᱣᱟ ᱪᱟᱸᱜᱟ ᱥᱮᱢᱞᱮᱫ ᱮ ᱵᱮᱨᱮᱫ ᱠᱮᱫᱟ, ᱥᱩᱯᱨᱚᱠᱟᱥ ᱫᱚ ᱵᱮᱞᱤᱭᱟᱹᱠᱚᱞᱟ ᱨᱮ᱾ ᱟᱫᱚ ᱚᱸᱰᱮ ᱢᱤᱫᱴᱟᱝ ᱦᱮᱱᱰᱵᱤᱞ ᱛᱟᱦᱮᱸ ᱠᱟᱱᱟ, ᱟᱹᱰᱤ ᱢᱟᱨᱟᱝ ᱦᱮᱱᱰᱵᱤᱞ, ᱚᱞ ᱪᱮᱫ ᱞᱮᱠᱟ ᱠᱟᱛᱮ ᱩᱰᱩᱠ ᱮᱱᱟ, ᱚᱠᱚᱭ ᱠᱟᱱᱟ ᱠᱚ ᱚᱞ ᱵᱚᱸᱜᱟ, ᱱᱚᱣᱟ ᱠᱚ ᱤᱫᱤ ᱠᱟᱛᱮ ᱛᱤᱱ ᱫᱤᱱ ᱯᱟᱲᱦᱟᱜ ᱦᱩᱭᱩᱜᱼᱟ, ᱦᱮᱱᱰᱵᱤᱞ᱾ ᱟᱫᱚ ᱵᱷᱩᱥᱚᱱ ᱵᱟᱹᱵᱩᱭ ᱩᱰᱩᱠ ᱞᱮᱫᱟ, ᱚᱸᱰᱮ ᱟᱞᱮ ᱞᱮ ᱵᱷᱚᱨᱛᱤᱭᱮᱱᱟ ᱩᱱᱨᱮ᱾ ᱟᱫᱚ ᱚᱱᱟ ᱵᱷᱚᱨᱛᱤ ᱥᱚᱢᱚᱭ ᱦᱚᱸ ᱚᱱᱟ ᱯᱷᱚᱨᱢ ᱨᱮ ᱢᱟᱱᱮ ᱥᱠᱩᱞ ᱨᱮᱱ ᱦᱮᱰ ᱴᱤᱪᱟᱨᱟᱜ ᱥᱳᱭ ᱫᱚᱨᱠᱟᱨᱚᱜᱼᱟ, ᱚᱱᱟ ᱠᱚᱞᱚᱢ ᱛᱟᱦᱮᱸ ᱠᱟᱱᱟ᱾ ᱟᱨ ᱵᱟᱝᱠᱷᱟᱱ ᱚᱱᱟ ᱛᱟᱦᱮᱸ ᱠᱟᱱᱟ, ᱟᱨ ᱱᱚᱛᱮ ᱵᱟᱵᱟᱣᱟᱜ ᱦᱚᱸ, ᱚᱱᱟ ᱦᱚᱸ ᱛᱟᱦᱮᱸ ᱠᱟᱱᱟ ᱟᱨᱠᱤ᱾ ᱚᱱᱠᱟ ᱠᱟᱛᱮ ᱚᱱᱟ ᱥᱟᱨᱮᱝᱜᱟ ᱪᱟᱸᱜᱟ ᱥᱮᱢᱞᱮᱫ ᱨᱮ ᱟᱞᱮ ᱫᱚ ᱱᱚᱣᱟ ᱫᱚᱞᱮ ᱚᱞᱪᱤᱠᱤ ᱫᱚᱞᱮ ᱥᱮᱬᱟ ᱠᱮᱫᱟ᱾ ᱟᱨ ᱦᱟᱴ ᱠᱚᱨᱮ, ᱯᱟᱛᱟ ᱠᱚᱨᱮ ᱱᱚᱣᱟ ᱠᱚᱦᱚᱸ ᱞᱮ ᱥᱮᱨᱮᱧ ᱫᱩᱨᱟᱹᱝ ᱛᱟᱞᱟ ᱛᱮᱞᱮ ᱯᱟᱥᱱᱟᱣ ᱞᱮᱫᱟ᱾ ᱪᱮᱫᱟᱜ ᱥᱮ ᱞᱟᱠᱪᱟᱨ ᱥᱮᱨᱮᱧ ᱟᱹᱰᱤ ᱨᱟᱹᱥᱠᱟᱹ ᱟᱸᱡᱚᱢᱚᱜ ᱛᱟᱦᱮᱸ ᱠᱟᱱ᱾ ᱱᱟᱣᱟ ᱱᱟᱣᱟ ᱥᱮᱨᱮᱧ ᱯᱟᱲᱦᱟᱜ ᱯᱟᱲᱦᱟᱜ ᱛᱮᱜᱮ ᱤᱧ ᱢᱟᱫᱽᱫᱷᱚᱢᱤᱠ ᱡᱚᱠᱷᱚᱱᱤᱧ ᱯᱟᱲᱦᱟᱣ ᱮᱫᱟ, ᱡᱟᱢᱵᱚᱱᱤ ᱥᱠᱩᱞ ᱨᱮ᱾ ᱡᱟᱢᱵᱚᱱᱤ ᱥᱠᱩᱞ ᱨᱮ᱾ ᱚᱸᱰᱮ ᱢᱟᱱᱮ ᱩᱱ ᱛᱚ ᱤᱧ ᱛᱚ ᱩᱱᱤ ᱦᱚᱲ ᱡᱮ ᱢᱮᱱᱟᱭᱟ, ᱩᱱᱤ ᱧᱮᱞ ᱨᱮᱱᱟᱜ ᱤᱪᱪᱷᱟᱹ ᱡᱟᱜᱟᱣ ᱞᱮᱱ ᱛᱤᱧᱟ᱾ ᱟᱫᱚ ᱩᱱ ᱥᱚᱢᱚᱭ ᱩᱱᱠᱩ ᱠᱚ ᱢᱮᱱ ᱠᱮᱫᱟ, ᱩᱱᱤ ᱫᱚ ᱩᱲᱤᱥᱥᱟ ᱫᱤᱥᱚᱢ ᱨᱮᱱ, ᱩᱲᱤᱥᱥᱟ ᱫᱤᱥᱚᱢ ᱨᱮᱱ ᱠᱟᱱᱟᱭ, ᱰᱟᱦᱟᱨᱰᱤ ᱟᱹᱛᱩ, ᱢᱚᱭᱩᱨᱵᱷᱚᱸᱡᱽ ᱡᱮᱞᱟ᱾ ᱛᱟᱦᱚᱞᱮ ᱚᱠᱟ ᱪᱤᱠᱟᱹᱛᱮᱢ ᱥᱮᱱᱚᱜᱼᱟ? ᱩᱱ ᱢᱟ ᱤᱧ ᱴᱨᱮᱱ ᱨᱮᱫᱚ ᱵᱟᱹᱧ ᱫᱮᱡ ᱵᱟᱲᱟ ᱟᱠᱟᱱᱟ᱾ ᱟᱨ ᱴᱨᱮᱱ ᱨᱮ ᱵᱚᱛᱚᱨ ᱵᱩᱡᱷᱟᱹᱜᱼᱟ, ᱢᱤᱫ ᱨᱚᱠᱚᱢ ᱜᱮ ᱚᱱᱟ ᱴᱨᱮᱱ ᱧᱮᱞᱚᱜᱼᱟ, ᱢᱤᱫ ᱨᱚᱠᱚᱢ ᱜᱮ ᱵᱚᱜᱤ ᱠᱚᱦᱚᱸ, ᱮᱠᱥᱯᱨᱮᱥ ᱠᱚ, ᱡᱚᱛᱚ ᱠᱤᱪᱷᱩ᱾ ᱢᱟᱱᱮ ᱤᱧ ᱫᱚ ᱚᱱᱟ ᱫᱚ ᱢᱚᱱᱮ ᱢᱚᱱᱮ ᱛᱤᱧ ᱢᱮᱱᱟ, ᱢᱟᱱᱮ ᱥᱩᱠᱨᱤ ᱦᱚᱯᱚᱱ ᱦᱚᱸ ᱵᱟᱢ ᱵᱟᱪᱷᱟᱣ ᱫᱟᱲᱮᱭᱟᱭᱟ ᱡᱮᱢᱚᱱ, ᱟᱨ ᱴᱨᱮᱱ ᱵᱚᱜᱤ ᱦᱚᱸ ᱵᱟᱢ ᱵᱟᱪᱷᱟᱣ ᱫᱟᱲᱮᱭᱟᱜᱼᱟ ᱚᱱᱟ ᱫᱚ᱾ ᱟᱫᱚ ᱤᱧ ᱫᱚ ᱵᱟᱥ ᱛᱮᱜᱮ, ᱱᱚᱣᱟ ᱵᱟᱥ ᱛᱮᱦᱚᱸ ᱮᱠᱞᱟ ᱩᱱ ᱥᱚᱢᱚᱭ ᱚᱠᱟ ᱥᱮᱫ ᱛᱮᱢ ᱥᱮᱱᱚᱜᱼᱟ, ᱯᱩᱨᱩᱞᱤᱭᱟᱹ ᱥᱮᱫ ᱛᱮ ᱱᱚᱛᱮ ᱦᱤᱡᱩᱜ, ᱚᱱᱟ ᱫᱚ ᱵᱟᱹᱧ ᱵᱟᱲᱟᱭ ᱠᱟᱱ ᱛᱟᱦᱮᱸ ᱠᱟᱱ᱾ ᱦᱮᱸ, ᱟᱫᱚ ᱚᱱᱟ ᱢᱮᱫᱽᱱᱤᱯᱩᱨ ᱥᱮᱫ ᱠᱷᱚᱱ ᱱᱚᱛᱮ ᱱᱚᱜᱼᱚ ᱱᱚᱣᱟ ᱵᱟᱨᱤᱯᱟᱫᱟ ᱦᱤᱡᱩᱜ ᱵᱟᱥ ᱢᱮᱱᱟᱜᱼᱟ᱾ ᱟᱫᱚ ᱱᱚᱣᱟ ᱦᱚᱨ ᱛᱮᱞᱮ ᱦᱤᱡᱩᱜᱼᱟ᱾ ᱟᱞᱮ ᱯᱮ ᱦᱚᱲ ᱞᱮ ᱡᱩᱠᱛᱤ ᱠᱮᱫᱟ, ᱞᱩᱜᱤ ᱞᱩᱦᱟᱹᱨᱤ ᱨᱮᱱ ᱦᱤᱠᱤᱢ ᱠᱤᱥᱠᱩ ᱟᱨ ᱡᱟᱦᱟᱸᱭ ᱢᱟᱨᱥᱟᱞ ᱥᱚᱨᱮᱱ, ᱪᱚᱱᱫᱨᱚᱠᱟᱱᱛᱚ ᱥᱚᱨᱮᱱ, ᱤᱱᱰᱤᱭᱟᱱ ᱱᱤᱜᱨᱳ ᱜᱟᱭᱟᱱᱮ ᱚᱞ ᱞᱮᱫ ᱛᱟᱦᱮᱸ ᱠᱟᱱ, ᱯᱨᱟᱭᱢᱟᱨᱤ ᱢᱟᱥᱴᱟᱨ, ᱩᱱᱤ ᱨᱮᱱ ᱜᱤᱫᱽᱨᱟᱹ ᱜᱮ ᱱᱩᱭ ᱤᱭᱟᱹ ᱫᱚ, ᱰᱟᱠᱛᱟᱨ ᱤᱭᱟᱹ ᱥᱚᱨᱮᱱ, ᱱᱩᱭ ᱵᱟᱸᱠᱩᱲᱟ ᱨᱮᱜᱮ, ᱧᱩᱛᱩᱢ ᱱᱤᱭᱟᱹ ᱢᱩᱦᱩᱨᱛᱮ ᱵᱟᱹᱧ ᱫᱤᱥᱟᱹᱭᱮᱫ ᱛᱟᱭᱟ᱾ ᱟᱫᱚ ᱟᱞᱮ ᱞᱮ ᱡᱩᱠᱛᱤ ᱠᱮᱫᱟ, ᱛᱟᱦᱚᱞᱮ ᱩᱱ ᱫᱚ ᱯᱷᱳᱱ ᱫᱚ ᱵᱟᱝ ᱛᱟᱦᱮᱸ ᱠᱟᱱᱟ᱾ ᱡᱩᱠᱛᱤ ᱠᱮᱫᱟ, ᱱᱤᱭᱟᱹ ᱵᱟᱨ ᱵᱚᱱ ᱧᱟᱯᱟᱢᱟ, ᱟᱵᱚ ᱚᱱᱟ ᱢᱮᱫᱽᱱᱤᱯᱩᱨ ᱨᱮᱵᱚᱱ ᱧᱟᱯᱟᱢᱟ᱾ ᱟᱫᱚ ᱤᱧ ᱫᱚ ᱥᱟᱨᱮᱝᱜᱟ ᱠᱷᱚᱱᱤᱧ ᱪᱟᱞᱟᱣ ᱮᱱᱟ ᱵᱟᱥ ᱛᱮ᱾ ᱵᱟᱥ ᱛᱤᱧ ᱪᱟᱞᱟᱣ ᱮᱱ ᱠᱷᱟᱱ, ᱟᱫᱚ ᱩᱱᱠᱤᱱ ᱛᱚ ᱟᱫᱚ ᱵᱟᱹᱠᱤᱱ ᱦᱮᱡ ᱞᱮᱱᱟ᱾ ᱟᱹᱰᱤ ᱜᱷᱟᱹᱲᱤᱡ ᱤᱧ ᱚᱯᱮᱠᱠᱷᱟᱭᱮᱫᱟ, ᱵᱟᱨᱤᱯᱟᱫᱟ ᱵᱟᱥ ᱢᱮᱱᱟᱜᱼᱟ᱾ ᱟᱫᱚᱧ ᱢᱮᱱᱫᱟ, ᱡᱚᱠᱷᱚᱱᱮ ᱦᱮᱡ ᱠᱷᱟᱱ ᱤᱧ ᱫᱚᱧ ᱥᱮᱱᱚᱜ ᱜᱮᱭᱟ᱾ ᱟᱫᱚ ᱩᱱ ᱥᱚᱢᱚᱭ ᱤᱧ ᱫᱚᱧ ᱫᱮᱡ ᱮᱱᱟ᱾ ᱢᱟᱱᱮ ᱩᱱᱠᱤᱱ ᱡᱮ ᱤᱧ ᱠᱤᱱ ᱠᱷᱚᱵᱚᱨᱤᱧᱟ ᱵᱟᱹᱞᱤᱧ ᱥᱮᱱ ᱫᱟᱲᱮᱭᱟᱫ ᱠᱟᱱᱟ, ᱯᱷᱳᱱ ᱵᱟᱝ ᱛᱟᱦᱮᱸ ᱠᱟᱱᱟ᱾ ᱟᱫᱚᱧ ᱦᱮᱡ ᱮᱱᱟᱹᱧ᱾ ᱦᱤᱡᱩᱜ ᱡᱩᱫᱤ ᱠᱷᱚᱲᱚᱜᱽᱯᱩᱨ ᱠᱚ ᱡᱚᱠᱷᱚᱱᱤᱧ ᱯᱟᱨᱚᱢ ᱵᱟᱲᱟᱭᱮᱫᱟ, ᱩᱱ ᱛᱮᱫᱚ ᱟᱫᱚ ᱵᱟᱝᱞᱟ ᱨᱚᱲ ᱫᱚ ᱵᱟᱹᱧ ᱧᱟᱢ ᱮᱫᱟ᱾ ᱟᱪᱪᱷᱟ᱾ ᱵᱟᱹᱭ ᱵᱟᱹᱭ ᱛᱮ ᱟᱫᱚ ᱚᱱᱟ ᱩᱲᱤᱭᱟᱹ ᱨᱚᱲ ᱠᱚ ᱵᱚᱞᱚᱱ ᱠᱟᱱᱟ᱾ ᱡᱟᱦᱟᱸ ᱛᱤᱱᱟᱹᱜ ᱯᱮᱥᱮᱧᱡᱟᱨ ᱠᱚ, ᱡᱚᱛᱚ ᱠᱚ ᱩᱲᱤᱭᱟᱹ ᱛᱮᱠᱚ ᱜᱟᱞᱢᱟᱨᱟᱜ ᱠᱟᱱᱟ᱾ ᱟᱹᱰᱤ ᱢᱩᱥᱠᱤᱞ ᱨᱤᱧ ᱯᱟᱲᱟᱣ ᱮᱱᱟ᱾ ᱟᱨ ᱩᱱᱠᱩ ᱟᱫᱚ ᱢᱤᱫᱴᱟᱝ ᱠᱷᱚᱲᱚᱜᱽᱯᱩᱨ ᱨᱮᱜᱮ ᱢᱤᱫᱴᱟᱝ, ᱱᱚᱣᱟ ᱵᱟᱨᱤᱯᱟᱫᱟ ᱨᱮᱱ ᱜᱮ ᱢᱤᱫᱴᱟᱝ ᱵᱮᱵᱽᱥᱟᱭᱤ ᱫᱤᱠᱩ ᱦᱚᱲ ᱜᱮ, ᱩᱱᱤ ᱠᱷᱚᱲᱚᱜᱽᱯᱩᱨ ᱨᱮ ᱵᱤᱡᱽᱱᱮᱥᱟᱭ ᱟᱨᱠᱤ, ᱫᱚᱠᱟᱱ ᱢᱮᱱᱟᱜ ᱛᱟᱭᱟ᱾ ᱩᱱᱤ ᱥᱩᱨ ᱨᱮᱜᱮ ᱚᱱᱟ ᱥᱤᱴ ᱨᱤᱧ ᱫᱩᱲᱩᱵ ᱠᱟᱱᱟ᱾ ᱟᱫᱚ ᱢᱮᱱᱫᱟ, "ᱚᱠᱟᱨᱮᱢ ᱥᱮᱱᱚᱜᱼᱟ?" ᱟᱫᱚ ᱢᱮᱱᱫᱟ, "ᱚᱱᱟ ᱨᱟᱭᱨᱚᱝᱯᱩᱨ, ᱚᱸᱰᱮᱧ ᱥᱮᱱᱚᱜᱼᱟ᱾" ᱟᱫᱚ ᱢᱮᱱᱫᱟ, "ᱨᱟᱭᱨᱚᱝᱯᱩᱨ ᱫᱚ ᱟᱢ ᱫᱚ ᱛᱮᱦᱮᱧ ᱫᱚ ᱚᱦᱚᱢ ᱥᱮᱱ ᱠᱚᱜᱼᱟ, ᱵᱟᱨᱤᱯᱟᱫᱟ ᱨᱮᱜᱮ ᱟᱢ ᱢᱟᱱᱮ 7ᱴᱟ 8ᱴᱟ ᱵᱟᱡᱟᱣ ᱟᱢᱟ ᱧᱤᱫᱟᱹ, ᱟᱨ ᱚᱸᱰᱮ ᱠᱷᱚᱱ ᱟᱨᱚ ᱨᱟᱭᱨᱚᱝᱯᱩᱨ ᱟᱹᱭᱩᱵ ᱥᱮᱫ ᱫᱚ ᱚᱱᱮ ᱵᱟᱢ ᱥᱮᱱ ᱫᱟᱲᱮᱭᱟᱜᱼᱟ᱾" ᱵᱷᱟᱵᱽᱱᱟᱭᱮᱱᱟᱹᱧ, ᱪᱤᱠᱟᱹᱛᱮ ᱪᱟᱞᱟᱜ ᱜᱟᱱᱚᱜᱼᱟ? ᱛᱟᱦᱚᱞᱮ ᱪᱮᱫ ᱤᱧ ᱪᱤᱠᱟᱹᱭᱟ? ᱢᱟᱱᱮ ᱯᱳᱭᱞᱳ ᱩᱛᱟᱹᱨᱤᱧ ᱩᱰᱩᱠᱚᱜ ᱠᱟᱱᱟ ᱚᱲᱟᱜ ᱠᱷᱚᱱ᱾ ᱟᱫᱚᱭ ᱞᱟᱹᱭᱫᱟ, "ᱟᱢ ᱫᱚ ᱨᱟᱭᱨᱚᱝᱯᱩᱨ ᱫᱚ ᱚᱠᱟᱢ ᱪᱟᱞᱟᱜᱼᱟ?" ᱟᱫᱚ ᱢᱮᱱᱫᱟᱹᱧ, "ᱰᱟᱦᱟᱨᱰᱤ, ᱰᱟᱸᱰᱵᱳᱥ᱾" "ᱰᱟᱸᱰᱵᱳᱥ ᱫᱚ ᱚᱠᱚᱭ ᱴᱷᱮᱱ?" ᱟᱫᱚ ᱢᱮᱱᱫᱟᱹᱧ, "ᱯᱚᱱᱰᱤᱛ ᱨᱚᱜᱷᱩᱱᱟᱛᱷ ᱢᱩᱨᱢᱩ ᱴᱷᱮᱱ᱾" ᱱᱤᱭᱟᱹ ᱟᱨᱠᱤ, ᱢᱟᱱᱮ ᱩᱱᱨᱮ ᱡᱚᱦᱟᱨ ᱜᱚᱫ ᱠᱮᱫᱟᱭ᱾ ᱢᱮᱱᱫᱟ ᱩᱱᱤ ᱫᱚ ᱤᱧ ᱜᱩᱨᱩ, ᱢᱟᱱᱮ ᱴᱤᱪᱟᱨ ᱮ ᱛᱟᱦᱮᱸ ᱠᱟᱱᱟ᱾ ᱟᱫᱚ ᱞᱟᱹᱭᱫᱟ, "ᱛᱮᱦᱮᱧ ᱫᱚ ᱤᱧ ᱴᱷᱮᱱ ᱛᱟᱦᱮᱱ ᱢᱮ, ᱤᱧᱟᱹᱜ ᱚᱲᱟᱜ ᱨᱮ, ᱜᱟᱯᱟ ᱤᱧ ᱥᱮᱛᱟᱜ ᱨᱮ ᱜᱟᱹᱰᱤ ᱨᱤᱧ ᱫᱮᱡ ᱜᱚᱫ ᱠᱟᱢᱟ᱾" ᱟᱫᱚ ᱤᱧ ᱢᱚᱱᱮᱧ ᱢᱮᱱᱫᱟ, ᱥᱟᱞᱟ ᱟᱠᱚ ᱱᱚᱰᱮ ᱫᱩᱲᱩᱵ ᱵᱟᱠᱚ ᱫᱩᱲᱩᱵ ᱦᱚᱪᱚᱣᱟᱜᱼᱟ, ᱫᱤᱠᱩ ᱦᱚᱲ ᱛᱚ᱾ ᱡᱚᱢᱟᱢ ᱵᱟᱹᱴᱤ ᱛᱷᱟᱹᱨᱤ, ᱚᱱᱟ ᱠᱚ ᱜᱟᱥᱟᱣ ᱦᱚᱪᱚ ᱢᱮᱭᱟ, ᱚᱠᱟ ᱠᱩᱰᱟᱹᱢ ᱠᱚᱨᱮ ᱜᱤᱛᱤᱡ ᱠᱟᱢᱟ, ᱜᱟᱹᱭ ᱜᱚᱲᱟ ᱠᱚᱨᱮ, ᱚᱱᱟ ᱠᱚ᱾ ᱠᱤᱱᱛᱩ ᱵᱟᱝ, ᱟᱹᱰᱤ ᱵᱷᱟᱹᱜᱤ, ᱢᱟᱱᱮ ᱥᱳᱯᱷᱟ ᱨᱮ ᱫᱩᱲᱩᱵ ᱠᱤᱫᱤᱧᱟ, ᱵᱤᱪᱷᱱᱟᱹ ᱢᱮᱱᱟᱜᱼᱟ, ᱚᱱᱟᱨᱮ ᱴᱤᱯᱷᱤᱱ ᱠᱚ ᱠᱚ ᱮᱢᱟ ᱫᱤᱧᱟ, ᱟᱠᱚ ᱠᱚ ᱜᱟᱥᱟᱣ ᱵᱟᱲᱟ ᱠᱮᱫᱟ ᱯᱟᱞᱮ᱾ ᱟᱫᱚ ᱥᱮᱛᱟᱜ ᱨᱮ ᱩᱱᱤ ᱦᱚᱸ ᱴᱤᱯᱷᱤᱱ ᱵᱟᱲᱟ ᱠᱟᱛᱮ ᱟᱫᱚ ᱵᱟᱥ ᱨᱮ ᱫᱮᱡ ᱜᱚᱫ ᱠᱟᱫᱤᱧᱟ, ᱨᱟᱭᱨᱚᱝᱯᱩᱨ ᱵᱟᱥ᱾ ᱱᱤᱭᱟᱹ ᱟᱹᱰᱤ ᱜᱚᱲᱚ ᱚᱸᱰᱮ ᱠᱷᱚᱱ ᱧᱟᱢ ᱞᱮᱱᱟ ᱟᱨᱠᱤ᱾ ᱟᱫᱚ ᱚᱸᱰᱮ ᱠᱷᱚᱱ ᱨᱟᱭᱨᱚᱝᱯᱩᱨ ᱥᱮᱛᱟᱜ ᱤᱧ ᱦᱮᱡ ᱮᱱᱟ᱾ ᱥᱮᱛᱟᱜ ᱨᱟᱭᱨᱚᱝᱯᱩᱨ ᱠᱷᱚᱱ ᱟᱫᱚ ᱰᱟᱦᱟᱨᱰᱤᱧ ᱛᱟᱲᱟᱢᱟ᱾ ᱟᱪᱪᱷᱟ᱾ ᱜᱟᱹᱰᱤ ᱫᱚ ᱢᱮᱱᱟᱜᱼᱟ, ᱟᱫᱚ ᱢᱮᱱᱫᱟᱹᱧ ᱛᱟᱲᱟᱢ ᱛᱟᱲᱟᱢ ᱛᱤᱧ ᱥᱮᱱᱚᱜᱼᱟ᱾ ᱢᱮᱱᱟ ᱠᱚ ᱨᱟᱭᱨᱚᱝᱯᱩᱨ ᱠᱷᱚᱱ ᱰᱟᱦᱟᱨᱰᱤ ᱥᱩᱨ ᱜᱮᱭᱟ᱾ ᱟᱨᱤᱧ ᱛᱟᱲᱟᱢ ᱟᱠᱟᱫᱟ᱾ ᱛᱟᱲᱟᱢ ᱛᱟᱲᱟᱢ ᱛᱮ ᱢᱚᱱᱮ ᱢᱚᱱᱮ ᱛᱤᱧ ᱢᱮᱱᱫᱟ, ᱰᱟᱦᱟᱨᱰᱤ ᱩᱱ ᱢᱟᱨᱟᱝ ᱢᱤᱫᱴᱟᱝ ᱯᱷᱮᱢᱟᱥ ᱦᱚᱲ, ᱢᱟᱱᱮ ᱯᱩᱞᱤᱥ ᱠᱚ ᱢᱮᱱᱟᱜ ᱟᱠᱟᱫ ᱠᱚᱣᱟ, ᱪᱤᱠᱟᱹᱛᱮᱢ ᱵᱚᱞᱚᱜᱼᱟ? ᱢᱮᱱᱫᱟ, ᱡᱟᱦᱟᱸ ᱞᱮᱠᱟᱛᱮ ᱯᱩᱞᱤᱥ ᱡᱩᱫᱤᱧ ᱵᱩᱡᱷᱟᱹᱣ ᱠᱚᱣᱟ, ᱛᱟᱦᱚᱞᱮ ᱟᱠᱚᱣᱟᱜ ᱚᱲᱟᱜ ᱛᱚ ᱵᱟᱠᱚ ᱵᱚᱞᱚ ᱦᱚᱪᱚᱣᱟᱜᱼᱟ, ᱜᱮᱴ ᱨᱮ ᱢᱮᱱᱟᱜ ᱠᱚᱣᱟ ᱯᱩᱞᱤᱥ᱾ ᱟᱫᱚ ᱡᱟᱦᱟᱸ ᱜᱮ, ᱟᱫᱚ ᱚᱱᱟ ᱠᱩᱞᱦᱤ ᱢᱩᱪᱟᱹᱫ ᱴᱷᱮᱱ ᱚᱸᱰᱮ ᱦᱟᱲᱟᱢ ᱦᱚᱲ ᱠᱤᱪᱷᱩᱧ ᱧᱟᱢ ᱠᱮᱫ ᱠᱚᱣᱟ᱾ ᱟᱫᱚ ᱢᱮᱱᱫᱟᱹᱧ, ᱱᱚᱰᱮ ᱤᱧ ᱫᱚ ᱜᱩᱨᱩ ᱜᱚᱢᱠᱮᱭᱟᱜ ᱚᱱᱟ ᱚᱲᱟᱜ, ᱨᱚᱜᱷᱩᱱᱟᱛᱷ ᱢᱩᱨᱢᱩ ᱩᱱᱠᱩ ᱚᱲᱟᱜ ᱤᱧ ᱥᱮᱱᱚᱜᱼᱟ᱾ ᱚᱠᱟᱴᱟᱜ ᱚᱲᱟᱜ ᱛᱟᱭ? ᱚᱱᱟ ᱫᱚ ᱯᱩᱵ ᱯᱚᱪᱷᱤᱢ ᱛᱮ ᱠᱩᱞᱦᱤ ᱠᱟᱱᱟ ᱟᱨ ᱩᱛᱛᱚᱨ ᱫᱚᱠᱠᱷᱤᱱ ᱛᱮᱦᱚᱸ ᱠᱩᱞᱦᱤ ᱢᱮᱱᱟᱜᱼᱟ᱾ ᱟᱫᱚ ᱠᱚ ᱞᱟᱹᱭᱫᱟ, "ᱦᱮᱸ, ᱪᱟᱞᱟᱜ ᱢᱮ ᱛᱟᱞᱟ ᱠᱩᱞᱦᱤ ᱴᱷᱮᱱ, ᱦᱟᱱᱮ ᱪᱟᱹᱲᱤ ᱞᱮᱠᱟ ᱢᱤᱫᱴᱟᱝ ᱥᱟᱛᱮ ᱟᱬᱜᱚ ᱟᱠᱟᱱᱟ, ᱚᱸᱰᱮ ᱢᱤᱫᱴᱟᱝ ᱦᱟᱲᱟᱢ ᱦᱚᱲ ᱢᱤᱫᱴᱟᱝ ᱫᱩᱲᱩᱵ ᱟᱠᱟᱱᱟ, ᱩᱱᱤ ᱠᱩᱞᱤᱢ, ᱚᱱᱟᱴᱟᱜ ᱛᱟᱠᱚ ᱚᱲᱟᱜ᱾" ᱟᱫᱚ ᱪᱟᱞᱟᱣ ᱮᱱᱟᱹᱧ, ᱚᱸᱰᱮ ᱦᱚᱸᱧ ᱡᱚᱦᱟᱨ ᱠᱮᱫ ᱛᱤᱧ᱾ ᱟᱫᱚ ᱢᱮᱱᱫᱟᱹᱧ, "ᱜᱩᱨᱩ ᱵᱟᱵᱟ ᱢᱮᱱᱟᱭᱟ ᱥᱮ ᱵᱟᱝ?" ᱟᱫᱚ ᱢᱮᱱᱫᱟ, "ᱦᱮᱸ, ᱢᱮᱱᱟᱭᱟ᱾ ᱟᱫᱚ ᱵᱚᱞᱚᱱ ᱢᱮ ᱵᱟᱠᱷᱳᱞ᱾" ᱟᱫᱚ ᱤᱧ ᱫᱚ ᱯᱩᱞᱤᱥ ᱢᱟ ᱵᱟᱹᱱᱩᱜ ᱠᱚ, ᱢᱟᱱᱮ ᱚᱠᱟ ᱞᱮᱠᱟ ᱢᱟᱱᱮ ᱩᱞᱴᱟᱹ ᱫᱷᱟᱨᱚᱱᱟ ᱛᱤᱧ ᱟᱨᱠᱤ᱾ ᱚᱱᱟ ᱫᱚ ᱵᱟᱝ ᱠᱟᱱᱟ᱾ ᱜᱷᱮᱨᱟᱣ ᱠᱟᱫᱮ, ᱯᱟᱥ ᱮᱢ ᱦᱩᱭᱩᱜᱼᱟ ᱵᱟᱠᱷᱳᱞ᱾ ᱦᱮᱸ, ᱚᱱᱠᱟ ᱫᱚ ᱵᱟᱝ᱾ ᱟᱫᱚ ᱵᱟᱠᱷᱳᱞ ᱥᱮᱫ ᱤᱧ ᱵᱚᱞᱚᱭᱮᱱᱟ᱾ ᱵᱚᱞᱚ ᱠᱟᱛᱮ ᱜᱮ ᱟᱫᱚ ᱜᱩᱨᱩ ᱜᱚᱢᱠᱮ ᱜᱩᱨᱩ ᱮᱨᱟ ᱩᱱᱠᱤᱱ ᱱᱟᱦᱟᱜ ᱯᱟᱨᱠᱚᱢ ᱨᱮᱠᱤᱱ ᱫᱩᱲᱩᱵ ᱟᱠᱟᱱᱟ᱾ ᱟᱹᱰᱤ ᱵᱷᱤᱛᱨᱤ ᱵᱚᱞᱚ ᱪᱟᱞᱟᱣ ᱦᱩᱭᱱᱟ, ᱢᱟᱱᱮ ᱵᱟᱲᱜᱮ ᱥᱮᱱᱟᱜ ᱚᱲᱟᱜ ᱚᱱᱟ ᱥᱮᱫ ᱨᱮ᱾ ᱤᱧ ᱪᱟᱞᱟᱣ ᱮᱱ ᱠᱷᱟᱱ ᱜᱮ ᱟᱫᱚ ᱜᱩᱨᱩ ᱮᱨᱟ ᱛᱤᱸᱜᱩᱭᱮᱱᱟ, ᱟᱫᱚᱧ ᱫᱩᱲᱩᱵ ᱮᱱᱟ ᱜᱩᱨᱩ ᱜᱚᱢᱠᱮ ᱥᱩᱨ ᱨᱮ᱾ ᱟᱫᱚ ᱢᱮᱱᱫᱟ, "ᱵᱟᱹᱵᱩ, ᱚᱠᱟ ᱠᱷᱚᱱᱮᱢ ᱦᱤᱡᱩᱜ ᱠᱟᱱᱟ?" "ᱤᱧ ᱵᱮᱝᱜᱚᱞ ᱠᱷᱚᱱᱤᱧ ᱦᱤᱡᱩᱜ ᱠᱟᱱᱟ᱾" ᱢᱮᱱᱫᱟ, "ᱚ, ᱛᱟᱦᱚᱞᱮ ᱡᱚᱢ ᱠᱟᱫᱟᱢ ᱥᱮ ᱵᱟᱝ?" ᱢᱟᱱᱮ ᱩᱱ ᱫᱚ ᱢᱟᱱᱮ ᱛᱟᱨᱟᱥᱤᱧ 2ᱴᱟ 2:30 ᱵᱟᱡᱟᱣ ᱜᱚᱫ, ᱩᱱᱟᱹᱜ ᱦᱩᱭ ᱜᱚᱫ ᱠᱟᱱᱟ᱾ ᱟᱨ ᱨᱟᱭᱨᱚᱝᱯᱩᱨ ᱠᱷᱚᱱᱤᱧ ᱛᱟᱲᱟᱢ ᱠᱟᱫᱟ, ᱧᱮᱞ ᱤᱫᱤᱭᱮᱫᱤᱧ ᱟᱹᱛᱩ ᱫᱤᱥᱚᱢ᱾ ᱟᱫᱚ ᱞᱟᱹᱭᱫᱟ, "ᱚ, ᱦᱮᱸ, ᱡᱚᱢ ᱟᱠᱟᱫ ᱜᱤᱭᱟᱹᱧ᱾" "ᱪᱮᱫ ᱮᱢ ᱡᱚᱢ ᱟᱠᱟᱫᱟ?" ᱟᱫᱚ ᱩᱱᱤ ᱪᱚᱯ ᱟᱨᱠᱤ᱾ ᱟᱫᱚ ᱞᱟᱹᱭᱫᱟ, "ᱴᱷᱤᱠ ᱜᱮᱭᱟ, ᱤᱧ ᱦᱚᱸ ᱟᱹᱣᱨᱤᱧ ᱡᱚᱢᱟ, ᱡᱚᱢᱟᱞᱟᱝ᱾" ᱟᱫᱚ ᱤᱱᱟᱹᱜ ᱠᱷᱟᱱ ᱜᱮ ᱟᱫᱚ ᱞᱚᱴᱟ ᱫᱟᱜ ᱠᱚᱠᱚ ᱟᱹᱜᱩ ᱠᱮᱫᱟ ᱜᱩᱨᱩ ᱜᱚᱢᱠᱮ, ᱚᱱᱟ ᱡᱚᱦᱟᱨ ᱠᱤᱫᱟᱹᱧ᱾ ᱡᱚᱦᱟᱨ ᱵᱟᱲᱟ ᱠᱟᱛᱮ ᱫᱩᱲᱩᱵ ᱮᱱᱟᱞᱮ᱾ ᱤᱱᱟᱹ ᱯᱚᱨᱮ ᱵᱩᱜᱤ ᱵᱟᱹᱲᱤᱡ ᱜᱟᱞᱢᱟᱨᱟᱣ᱾ ᱟᱫᱚ ᱞᱟᱹᱭᱫᱟ, "ᱠᱩᱥᱟᱹᱞ ᱵᱟᱥᱠᱮᱢ ᱩᱨᱩᱢᱮᱭᱟ ᱥᱮ ᱵᱟᱝ?" ᱦᱮᱸ, ᱦᱚᱞᱟ ᱜᱮ ᱩᱱᱤ ᱛᱩᱞᱩᱡ ᱫᱚ ᱜᱟᱞᱢᱟᱨᱟᱣ ᱦᱩᱭ ᱠᱟᱱᱟ, ᱢᱟᱱᱮ ᱥᱟᱨᱮᱝᱜᱟᱭ ᱦᱮᱡ ᱞᱮᱱ ᱛᱟᱦᱮᱸ ᱠᱟᱱ ᱠᱩᱥᱟᱹᱞ ᱚᱱᱟ ᱞᱟᱦᱟ ᱫᱤᱱ᱾ ᱤᱱᱠᱟᱹ ᱠᱟᱛᱮ ᱟᱫᱚ ᱫᱟᱠᱟ ᱡᱚᱢ ᱞᱤᱧ ᱫᱩᱲᱩᱵ ᱠᱟᱱᱟ᱾ ᱩᱱ ᱢᱮᱱᱫᱟᱹᱧ, "ᱥᱟᱞᱟ ᱱᱩᱠᱩ ᱪᱮᱫ ᱛᱮᱪᱚ ᱠᱚ ᱡᱚᱢᱟ, ᱪᱮᱫ ᱫᱟᱠᱟ ᱪᱚᱠᱚ ᱡᱚᱢ, ᱪᱟᱢᱚᱪ ᱛᱮᱪᱚ ᱵᱟᱝ ᱫᱚ ᱪᱮᱫ ᱠᱚᱛᱮ ᱠᱚ ᱡᱚᱢ?" ᱟᱹᱰᱤ ᱨᱚᱠᱚᱢ ᱢᱚᱱᱮ, ᱪᱮᱫ ᱩᱱ ᱢᱟᱨᱟᱝ ᱦᱚᱲ, ᱪᱮᱫ ᱫᱩᱲᱩᱵ ᱠᱟᱛᱮ ᱠᱚ ᱡᱚᱢᱟ? ᱟᱹᱰᱤ ᱢᱩᱥᱠᱤᱞ᱾ ᱫᱩᱲᱩᱵ ᱠᱟᱛᱮᱧ ᱧᱮᱞ ᱮᱫᱟ, ᱦᱮᱸ, ᱟᱫᱚ ᱚᱱᱟ ᱤᱭᱟᱹ ᱥᱚᱛᱨᱚᱧᱡᱤ ᱞᱮᱠᱟᱱᱟᱜ ᱠᱚ ᱟᱴᱮᱫ ᱠᱮᱫᱟ ᱠᱚ᱾ ᱯᱟᱹᱴᱭᱟᱹ ᱞᱮᱠᱟᱱᱟᱜ, ᱦᱮᱸ᱾ ᱯᱟᱹᱴᱭᱟᱹ ᱞᱮᱠᱟᱱᱟᱜ ᱜᱮ ᱚᱱᱠᱟ ᱟᱴᱮᱫ ᱠᱮᱫ ᱛᱮ ᱚᱛ ᱨᱮᱜᱮ᱾ ᱟᱫᱚ ᱚᱱᱟ ᱵᱟᱹᱴᱤ ᱨᱮ ᱟᱫᱚ ᱫᱟᱜ ᱢᱟᱹᱰᱤ᱾ ᱫᱟᱜ ᱢᱟᱹᱰᱤ᱾ ᱫᱟᱜ, ᱮᱢᱚᱱ ᱦᱩᱰᱤᱧ ᱦᱩᱰᱤᱧ ᱵᱟᱹᱴᱤ ᱧᱮᱞᱚᱜ ᱠᱟᱱᱟ᱾ ᱦᱮᱸ, ᱚᱱᱟ ᱨᱮ ᱫᱟᱜ ᱢᱟᱹᱰᱤ ᱮᱠᱫᱚᱢ ᱦᱚᱴᱚᱜ ᱫᱷᱟᱹᱨᱤᱡ ᱠᱚ ᱯᱮᱨᱮᱡ ᱠᱟᱫᱟ ᱫᱟᱜ ᱢᱟᱹᱰᱤ᱾ ᱜᱩᱨᱩ ᱚᱱᱟ ᱜᱮ ᱮᱢ ᱠᱮᱫᱟ᱾ ᱫᱤᱭᱮ ᱯᱚᱨᱮ ᱟᱨᱚ ᱤᱭᱟᱹ ᱢᱩᱱᱜᱟᱹ ᱟᱲᱟᱜ ᱵᱷᱟᱹᱡᱤ ᱟᱨ ᱵᱩᱞᱩᱝ ᱟᱨ ᱵᱮᱨᱮᱞ ᱢᱟᱹᱨᱤᱪ᱾ ᱚᱠᱟ ᱨᱮᱠᱚ ᱫᱩᱲᱩᱵᱼᱟ? ᱱᱚᱣᱟ ᱢᱟ ᱟᱞᱮ ᱞᱮᱠᱟ ᱠᱚ ᱡᱚᱢᱮᱫ᱾ ᱟᱫᱚ ᱜᱩᱨᱩ ᱜᱚᱢᱠᱮ ᱮᱨᱟ ᱛᱮᱫ ᱞᱟᱹᱭᱫᱟ, "ᱮ ᱵᱟᱹᱵᱩ, ᱟᱯᱮ ᱫᱚ ᱪᱮᱫ ᱠᱚᱪᱚ ᱯᱮ ᱡᱚᱢ, ᱟᱞᱮ ᱫᱚ ᱱᱚᱜᱼᱚ ᱱᱚᱝᱠᱟ ᱞᱮ ᱡᱚᱢ᱾" ᱟᱫᱚ ᱞᱟᱹᱭᱫᱟ, "ᱟᱞᱮ ᱦᱚᱸ ᱱᱚᱝᱠᱟ ᱜᱮᱞᱮ ᱡᱚᱢᱟ᱾" ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱫᱚ ᱡᱚᱢ ᱡᱚᱢ ᱛᱮ ᱛᱚ ᱚᱱᱟ ᱵᱟᱹᱴᱤ ᱵᱟᱹᱧ ᱟᱱᱫᱟᱡᱽ ᱫᱟᱲᱮ ᱠᱟᱣᱫᱟ ᱛᱤᱱᱟᱹᱜ ᱜᱟᱱ ᱫᱟᱜ ᱢᱟᱹᱰᱤ ᱢᱮᱱᱟᱜᱼᱟ᱾ ᱢᱟᱱᱮ ᱚᱨᱫᱷᱮᱠ ᱠᱷᱚᱱ ᱠᱤᱪᱷᱩᱴᱟ ᱵᱮᱥᱤᱧ ᱡᱚᱢ ᱟᱠᱟᱫᱟ, ᱟᱫᱚ ᱵᱟᱹᱧ ᱡᱚᱢ ᱫᱟᱲᱮᱭᱟᱜ ᱠᱟᱱᱟ᱾ ᱟᱫᱚ ᱜᱩᱨᱩ ᱜᱚᱢᱠᱮ ᱞᱟᱹᱭᱫᱟ, "ᱮ ᱱᱚᱵᱤᱱ, ᱵᱟᱢ ᱡᱚᱢ ᱠᱷᱟᱱ ᱟᱞᱚᱢ ᱡᱚᱢᱟ ᱡᱳᱨ ᱢᱳᱴ ᱫᱚ, ᱡᱚᱡᱚᱢ ᱦᱚᱲ ᱢᱮᱱᱟᱜ ᱠᱚᱣᱟ᱾" ᱟᱫᱚᱧ ᱢᱮᱱᱫᱟᱹᱧ, "ᱤᱧᱟᱹᱜ ᱤᱛᱟᱹ ᱟᱨᱚ ᱚᱠᱚᱭ ᱠᱚ ᱡᱚᱢᱟ?" ᱟᱹᱰᱤ ᱢᱩᱥᱠᱤᱞᱚᱜ ᱠᱟᱹᱱᱟᱹᱧ᱾ ᱦᱮᱸ, ᱟᱫᱚᱧ ᱢᱮᱱᱫᱟᱹᱧ, "ᱴᱷᱤᱠ ᱟᱪᱷᱮ, ᱟᱫᱚ ᱵᱟᱝ, ᱡᱮᱦᱮᱛᱩ ᱵᱟᱹᱧ ᱡᱚᱢ ᱫᱟᱲᱮᱭᱟᱜ ᱠᱟᱱᱟᱧ, ᱵᱮᱨᱮᱫ ᱮᱱᱟ᱾" ᱛᱟᱭᱚᱢ ᱛᱮᱧ ᱧᱮᱞ ᱮᱫᱟ, ᱟᱫᱚ ᱥᱮᱛᱟᱜ ᱮᱱᱟᱭ᱾ ᱩᱱᱠᱩ ᱠᱚ ᱮᱢᱟ ᱠᱚ, ᱩᱱᱠᱩ ᱠᱚ ᱦᱩᱭᱩᱜ ᱠᱟᱱᱟ ᱡᱚᱡᱚᱢ ᱦᱚᱲ᱾ ᱢᱟᱱᱮ ᱵᱷᱟᱥᱟ ᱠᱚ ᱟᱹᱰᱤ ᱥᱩᱱᱫᱚᱨ ᱵᱷᱟᱥᱟ ᱟᱨᱠᱤ᱾ ᱟᱪᱪᱷᱟ, ᱩᱱᱟᱹᱜ ᱩᱢᱮᱨ ᱫᱚ ᱛᱤᱱᱟᱹᱜ ᱠᱟᱱ ᱛᱟᱢᱟ? ᱦᱮᱸ, ᱩᱱ ᱥᱚᱢᱚᱭ ᱫᱚ ᱤᱧᱟᱹᱜ ᱫᱚ ᱳᱭ 18-19 ᱚᱱᱠᱟ ᱦᱩᱭᱩᱜᱼᱟ᱾ ᱟᱪᱪᱷᱟ, ᱟᱪᱪᱷᱟ᱾ ᱮᱱᱮ ᱦᱟᱨᱟ ᱜᱚᱫᱚᱜ ᱦᱟᱨᱟ ᱜᱚᱫᱚᱜ᱾ ᱦᱮᱸ, ᱟᱫᱚ ᱮᱱᱮ ᱤᱱᱟᱹ ᱡᱚᱢ ᱵᱟᱲᱟ ᱠᱟᱛᱮ ᱟᱫᱚ ᱵᱮᱨᱮᱫ ᱮᱱᱟ᱾ ᱟᱫᱚ ᱢᱮᱱᱫᱟ, "ᱛᱮᱦᱮᱧ ᱫᱚ ᱱᱚᱰᱮ ᱛᱟᱦᱮᱱ ᱢᱮ, ᱜᱟᱯᱟ ᱠᱩᱥᱟᱹᱞ ᱵᱟᱥᱠᱮ ᱦᱤᱡᱩᱜᱼᱟᱭ, ᱟᱪᱪᱷᱟ᱾ ᱨᱟᱭᱨᱚᱝᱯᱩᱨ ᱮ ᱦᱤᱡᱩᱜᱼᱟ, ᱟᱨ ᱟᱢ ᱫᱚ ᱢᱤᱫᱴᱟᱝ ᱜᱟᱹᱰᱤᱧ ᱮᱢᱟᱢᱟ᱾" ᱩᱱᱠᱩᱣᱟᱜ ᱢᱤᱫᱴᱟᱝ ᱜᱟᱹᱰᱤ ᱪᱟᱨ ᱪᱟᱠᱟ ᱛᱟᱦᱮᱸ ᱠᱟᱱᱟ, ᱱᱤᱛ ᱦᱚᱸ ᱚᱱᱟ ᱫᱚᱠᱚ ᱫᱚᱦᱚ ᱟᱠᱟᱫ ᱜᱮᱭᱟ, ᱵᱟᱠᱚ ᱪᱟᱞᱟᱣᱟ᱾ ᱚᱱᱟᱛᱮ ᱟᱫᱚᱭ ᱞᱟᱹᱭᱫᱟ, "ᱰᱨᱟᱭᱵᱷᱟᱨ ᱛᱟᱵᱤᱱ ᱪᱟᱞᱟᱜ ᱵᱤᱱ ᱠᱟᱸᱫᱚᱲ᱾" ᱠᱟᱸᱫᱚᱲ ᱢᱟᱱᱮ ᱥᱟᱣᱱᱟ ᱢᱩᱨᱢᱩ᱾ ᱥᱟᱣᱱᱟ ᱢᱩᱨᱢᱩ ᱚᱲᱟᱜ᱾ ᱩᱱᱤ ᱢᱟᱱᱮ ᱞᱟᱫᱮ ᱟᱹᱜᱩᱭᱮ ᱵᱤᱱ᱾ ᱟᱫᱚ ᱟᱠᱚ ᱚᱱᱟ ᱠᱚ ᱵᱩᱫᱽᱫᱷᱤᱢᱟᱱ ᱦᱚᱲ ᱠᱩᱥᱟᱹᱞ ᱵᱟᱥᱠᱮ ᱛᱟᱠᱚ ᱩᱱᱠᱩ ᱪᱮᱫ ᱠᱚᱪᱚ ᱯᱚᱞᱤᱥᱤ ᱢᱮᱴᱟᱨ ᱠᱚ ᱦᱟᱛᱟᱣᱟ, ᱚᱱᱟ ᱞᱟᱹᱜᱤᱫ ᱟᱨᱠᱤ ᱨᱟᱭᱨᱚᱝᱯᱩᱨ ᱥᱮᱢᱞᱮᱫ ᱚᱯᱷᱤᱥ ᱨᱮ ᱤᱫᱤ᱾ ᱟᱫᱚ ᱞᱮ ᱪᱟᱞᱟᱣ ᱮᱱᱟ, ᱠᱟᱸᱫᱚᱲ ᱦᱚᱸ ᱪᱟᱞᱟᱣ ᱦᱩᱭᱱᱟ᱾ ᱠᱟᱸᱫᱚᱲ ᱦᱚᱸ ᱟᱫᱚ ᱤᱧ ᱫᱚ ᱵᱷᱚᱨᱥᱟ ᱵᱷᱟᱸᱜᱟᱣ ᱮᱱ ᱛᱤᱧᱟ᱾ ᱟᱫᱚ ᱤᱧ ᱜᱩᱨᱩ ᱜᱚᱢᱠᱮ ᱴᱷᱮᱱ ᱡᱚᱠᱷᱚᱱᱤᱧ ᱵᱚᱞᱚ ᱫᱟᱲᱮ ᱠᱟᱣᱫᱟ, ᱥᱟᱣᱱᱟ ᱢᱩᱨᱢᱩ ᱴᱷᱮᱱ ᱫᱚ ᱥᱩᱱᱫᱚᱨᱤᱧ ᱵᱚᱞᱚ ᱜᱮᱭᱟ᱾ ᱮᱠᱫᱚᱢ᱾ ᱯᱩᱞᱤᱥ ᱠᱚᱫᱚ ᱵᱟᱹᱱᱩᱜ ᱠᱚᱣᱟ᱾ ᱟᱫᱚ ᱵᱟᱹᱱᱩᱜ ᱠᱚᱣᱟ ᱚᱸᱰᱮ ᱫᱚ᱾ ᱫᱤᱭᱮ ᱚᱸᱰᱮ ᱦᱚᱸ ᱪᱟᱞᱟᱣ ᱦᱩᱭᱱᱟ, ᱯᱟᱨᱠᱚᱢ ᱠᱚ ᱵᱤᱞ ᱠᱮᱫᱟ, ᱯᱟᱨᱠᱚᱢ ᱨᱮ ᱫᱩᱲᱩᱵ ᱠᱟᱛᱮ ᱚᱸᱰᱮ ᱦᱚᱸ ᱥᱟᱣᱱᱟ ᱢᱩᱨᱢᱩ ᱨᱮᱱ ᱵᱟᱹᱦᱩ ᱠᱩᱲᱤ ᱫᱚ ᱫᱟᱜ ᱠᱚᱞᱮ ᱟᱹᱜᱩ ᱠᱮᱫᱟ, ᱡᱚᱦᱟᱨ ᱵᱮᱣᱦᱟᱨ ᱦᱩᱭᱱᱟ᱾ ᱵᱩᱜᱤ ᱵᱟᱹᱲᱤᱡ ᱠᱚ ᱠᱩᱞᱤ ᱦᱩᱭᱱᱟ᱾ ᱥᱟᱣᱱᱟ ᱢᱩᱨᱢᱩ ᱢᱟᱱᱮ ᱚᱱᱟ ᱫᱩᱲᱤᱭᱟᱹ ᱠᱚᱫᱚ ᱢᱟᱱᱮ ᱦᱳ ᱪᱤ ᱢᱤᱱ ᱞᱮᱠᱟ ᱟᱨᱠᱤ, ᱱᱚᱝᱠᱟ ᱨᱟᱭᱟᱢ ᱨᱩᱭᱩᱢ ᱱᱚᱛᱮ᱾ ᱟᱫᱚ ᱩᱱᱤ ᱦᱚᱸ ᱯᱨᱟᱭᱢᱟᱨᱤ ᱢᱟᱥᱴᱟᱨ ᱜᱮ, ᱞᱟᱸᱫᱟ ᱟᱛᱮ ᱜᱮ ᱫᱚᱢᱮ ᱨᱚᱲᱟᱭ ᱟᱨᱠᱤ, ᱟᱹᱰᱤ ᱢᱤᱥᱩᱠᱮ ᱦᱚᱲ᱾ ᱤᱱᱟᱹ ᱠᱚ ᱟᱫᱚ ᱪᱟ ᱠᱚ ᱵᱤᱥᱠᱩᱴ ᱠᱚᱞᱮ ᱡᱚᱢ ᱠᱮᱫ ᱛᱮ ᱟᱫᱚᱞᱮ ᱦᱮᱡ ᱮᱱᱟ᱾ ᱟᱫᱚ ᱩᱱᱤ ᱰᱨᱟᱭᱵᱷᱟᱨ ᱜᱮ ᱡᱚᱛᱚᱭ ᱞᱟᱹᱭᱟᱭ ᱠᱟᱱᱟ, ᱟᱢ ᱪᱟᱞᱟᱜ ᱦᱩᱭᱩᱜ ᱛᱟᱢᱟ ᱢᱮᱱᱛᱮ᱾ ᱟᱫᱚ ᱡᱚᱢ ᱵᱟᱲᱟ ᱠᱟᱛᱮ ᱚᱱᱟᱞᱮ ᱦᱤᱡᱩᱜ ᱠᱟᱱᱟ᱾ ᱦᱮᱡ ᱯᱚᱨᱮ ᱦᱤᱡᱩᱜ ᱦᱤᱡᱩᱜ ᱛᱮ ᱪᱮᱫ ᱟᱛᱳ ᱪᱚ ᱢᱤᱫᱴᱟᱝ ᱞᱮ ᱧᱟᱢ ᱠᱮᱫᱟ ᱨᱟᱭᱨᱚᱝᱯᱩᱨ ᱞᱟᱦᱟᱨᱮ, ᱚᱱᱟ ᱜᱟᱰᱟ ᱯᱟᱨᱚᱢ ᱠᱟᱛᱮ᱾ ᱟᱫᱚ ᱚᱸᱰᱮ ᱥᱟᱣᱱᱟᱭ ᱢᱮᱱᱫᱟ, "ᱮ ᱱᱚᱵᱤᱱ, ᱱᱚᱰᱮ ᱢᱤᱫᱴᱟᱝ ᱵᱚᱱ ᱢᱤᱴᱤᱝᱟ᱾" ᱪᱮᱫ ᱢᱤᱴᱤᱝ? ᱢᱟᱱᱮ ᱩᱱᱠᱩ ᱦᱚᱲ ᱚᱞᱪᱤᱠᱤ ᱵᱚᱱ ᱵᱩᱡᱷᱟᱹᱣ ᱠᱚᱣᱟ᱾ ᱟᱨ ᱤᱧ ᱢᱮᱱᱫᱟᱹᱧ ᱩᱲᱤᱥᱥᱟ ᱨᱮ ᱡᱚᱱᱢᱚ, ᱩᱲᱤᱥᱥᱟ ᱨᱮᱫᱚ ᱡᱚᱛᱚ ᱜᱮᱛᱚ ᱚᱞᱪᱤᱠᱤ ᱠᱟᱱᱟ ᱠᱚ᱾ ᱱᱩᱠᱩ ᱴᱷᱮᱱ ᱫᱚ ᱪᱮᱫ, ᱡᱚᱛᱚ ᱠᱚ ᱵᱟᱲᱟᱭᱟ, ᱱᱩᱠᱩ ᱫᱚ ᱪᱮᱫ ᱮᱢ ᱥᱮᱬᱟ ᱟᱠᱚᱣᱟ? ᱟᱫᱚᱧ ᱢᱮᱱᱫᱟᱹᱧ ᱚᱠᱟ ᱞᱮᱠᱟᱱ ᱠᱟᱛᱷᱟ ᱱᱩᱠᱩ, ᱛᱟᱦᱚᱞᱮ ᱟᱨᱚ ᱚᱞᱪᱤᱠᱤ ᱨᱮᱱᱟᱜ ᱪᱮᱫ ᱠᱟᱛᱷᱟ ᱠᱚ, ᱩᱱᱟᱹᱜ ᱢᱟ ᱤᱧ ᱫᱚ ᱵᱟᱹᱧ ᱵᱟᱲᱟᱭᱟ᱾ ᱟᱨ ᱥᱟᱣᱱᱟ ᱢᱩᱨᱢᱩ ᱚᱸᱰᱮ ᱜᱟᱹᱰᱤ ᱛᱤᱸᱜᱩ ᱦᱚᱪᱚ ᱠᱮᱫ ᱛᱮ ᱚᱸᱰᱮ ᱠᱤᱪᱷᱩ ᱦᱚᱲᱮ ᱡᱟᱣᱨᱟ ᱜᱚᱫ ᱠᱮᱫ ᱠᱚᱣᱟ᱾ 20-30 ᱡᱚᱱ ᱠᱚ ᱡᱟᱣᱨᱟ ᱮᱱᱟ ᱟᱛᱳ ᱨᱮ ᱡᱟᱜᱮ᱾ ᱟᱫᱚ ᱩᱱᱤ ᱯᱚᱨᱤᱪᱚᱭ ᱞᱟᱹᱭᱫᱟ, ᱱᱩᱭ ᱫᱚ ᱵᱮᱝᱜᱚᱞ ᱠᱷᱚᱱ ᱦᱮᱡ ᱠᱟᱱᱟᱭ, ᱵᱮᱝᱜᱚᱞ ᱫᱚ ᱚᱞᱪᱤᱠᱤ ᱯᱨᱚᱪᱟᱨᱚᱠ᱾ ᱟᱵᱚ ᱵᱮᱝᱜᱚᱞ ᱨᱮ ᱫᱚᱢᱮ ᱪᱟᱞᱟᱜ ᱠᱟᱱᱟ᱾ ᱛᱚ ᱪᱮᱫ ᱞᱮᱠᱟ ᱪᱟᱞᱟᱜ ᱠᱟᱱᱟ, ᱢᱮᱱᱠᱷᱟᱱ ᱱᱚᱣᱟ ᱟᱯᱮ ᱞᱟᱹᱭ ᱟᱸᱡᱚᱢ ᱟᱯᱮᱭᱟ᱾ ᱟᱨ ᱵᱮᱝᱜᱚᱞ ᱨᱮᱱᱟᱜ ᱯᱩᱨᱟᱹᱯᱩᱨᱤ ᱤᱛᱤᱦᱟᱥ ᱤᱧ ᱦᱚᱸ ᱵᱟᱹᱧ ᱵᱟᱲᱟᱭᱟ᱾ ᱚᱞᱪᱤᱠᱤ ᱛᱤᱱᱟᱹᱜ ᱪᱟᱞᱟᱜ ᱠᱟᱱᱟ, ᱤᱧ ᱢᱚᱦᱟ ᱢᱩᱥᱠᱤᱞᱚᱜ ᱠᱟᱹᱱᱟᱹᱧ᱾ ᱟᱫᱚᱧ ᱢᱮᱱᱫᱟᱹᱧ, ᱢᱤᱫᱴᱟᱝ ᱜᱩᱨᱩ ᱞᱮᱠᱟᱱ ᱦᱚᱲᱮ ᱞᱟᱹᱭᱫᱟ᱾ ᱴᱷᱤᱠ ᱟᱪᱷᱮ, ᱵᱷᱟᱜᱮ ᱪᱟᱞᱟᱜ ᱠᱟᱱᱟ, ᱚᱱᱟᱜᱤᱧ ᱞᱟᱹᱭᱟ᱾ ᱟᱫᱚ ᱚᱱᱟᱜᱤᱧ ᱢᱮᱱᱟ, ᱥᱟᱱᱟᱢ ᱠᱚᱜᱮ ᱡᱚᱦᱟᱨ, ᱜᱩᱨᱩ ᱠᱚ, ᱵᱟᱵᱟ ᱠᱚ, ᱟᱭᱳ ᱠᱚ᱾ ᱟᱨ ᱵᱮᱝᱜᱚᱞ ᱫᱤᱥᱚᱢ ᱫᱚ ᱫᱚᱢᱮ ᱚᱞᱪᱤᱠᱤ ᱪᱟᱞᱟᱜ ᱠᱟᱱ ᱜᱮᱭᱟ᱾ ᱟᱯᱮ ᱠᱷᱚᱱ ᱫᱚ ᱮᱠᱴᱩ ᱛᱟᱭᱚᱢ ᱧᱚᱜ ᱜᱮᱭᱟᱞᱮ᱾ ᱛᱚᱵᱮ ᱟᱹᱰᱤ ᱡᱳᱨ ᱚᱞᱚᱜ ᱜᱤᱫᱽᱨᱟᱹ ᱠᱚ, ᱵᱮᱠᱟᱨ ᱡᱟᱦᱟᱸ ᱢᱮᱱᱟᱜ ᱠᱚᱣᱟ, ᱵᱚᱭᱚᱥᱟᱱ ᱦᱚᱲ, ᱱᱩᱠᱩ ᱠᱚ ᱥᱮᱬᱟᱭᱮᱫᱟ᱾ ᱢᱟᱱᱮ ᱠᱤᱪᱷᱩ ᱠᱤᱪᱷᱩ ᱫᱚ ᱟᱱᱫᱟᱡᱽ ᱛᱮᱜᱤᱧ ᱞᱟᱹᱭ ᱠᱮᱫᱟ ᱟᱨᱠᱤ᱾ ᱟᱫᱚ ᱵᱩᱜᱤᱭᱮᱱᱟ, ᱤᱱᱟᱹ ᱠᱚ ᱨᱚᱲ ᱠᱟᱛᱮ ᱟᱫᱚ ᱟᱞᱮ ᱦᱮᱡ ᱮᱱᱟ ᱨᱟᱭᱨᱚᱝᱯᱩᱨ᱾ ᱦᱮᱸ, ᱠᱩᱥᱚᱞ ᱵᱟᱥᱠᱮ ᱦᱚᱸ ᱚᱸᱰᱮ ᱦᱮᱡ ᱠᱟᱱᱟ, ᱜᱩᱨᱩ ᱜᱚᱢᱠᱮ ᱦᱚᱸ ᱚᱸᱰᱮ ᱦᱮᱡ ᱠᱟᱱᱟ᱾ ᱟᱫᱚᱞᱮ ᱦᱮᱡ ᱮᱱᱟ᱾ ᱟᱫᱚ ᱢᱚᱱᱮ ᱢᱚᱱᱮ ᱛᱮ ᱤᱧ ᱢᱩᱞᱞᱟᱭᱚᱱᱚᱜ ᱠᱟᱹᱱᱟᱹᱧ, ᱱᱚᱣᱟ ᱫᱚ ᱪᱮᱫ ᱤᱧ ᱞᱟᱹᱭᱫᱟ? ᱵᱮᱝᱜᱚᱞ ᱨᱮᱱᱟᱜ ᱡᱚᱛᱚ ᱤᱛᱤᱦᱟᱥ, ᱚᱞᱪᱤᱠᱤ ᱨᱮᱱᱟᱜ ᱡᱚᱛᱚ ᱤᱛᱤᱦᱟᱥ ᱵᱟᱹᱧ ᱵᱟᱲᱟᱭᱟ᱾ ᱚᱛᱷᱚᱪᱚᱧ ᱞᱟᱹᱭ ᱠᱮᱫᱟ, ᱟᱫᱚᱧ ᱞᱟᱹᱭ, ᱡᱟᱠ, ᱡᱟᱦᱟᱱᱟᱜ ᱛᱚ ᱵᱟᱠᱚ ᱠᱩᱞᱤ ᱠᱟᱫᱤᱧ᱾ ᱛᱟᱭᱚᱢ ᱛᱮ ᱡᱚᱠᱷᱚᱱᱤᱧ ᱵᱩᱡᱽ ᱠᱮᱫᱟ ᱡᱮ ᱩᱲᱤᱥᱥᱟ ᱨᱮᱫᱚ ᱩᱱᱟᱹᱜ ᱵᱟᱝ ᱯᱨᱚᱪᱟᱨ ᱟᱠᱟᱱᱟ, ᱟᱫᱚᱧ ᱢᱮᱱᱫᱟᱹᱧ, ᱳ ᱦᱳ ᱦᱳ, ᱥᱟᱱᱟ ᱢᱩᱨᱢᱩ ᱚᱱᱟ ᱛᱮᱜᱮ ᱞᱟᱹᱭ ᱫᱚᱭ ᱢᱮᱛᱟᱫᱤᱧ ᱛᱟᱦᱮᱸ ᱠᱟᱱ᱾ ᱦᱮᱸ, ᱟᱫᱚ ᱱᱮᱜᱼᱮ ᱱᱤᱭᱟᱹ ᱚᱸᱰᱮ ᱠᱷᱚᱱᱟᱜ ᱚᱞᱪᱤᱠᱤ ᱫᱚ ᱢᱟᱱᱮ ᱦᱟᱱᱮ ᱜᱤᱫᱽᱨᱟᱹ ᱠᱷᱚᱱ ᱜᱮ ᱟᱫᱚ ᱚᱱᱟ ᱯᱨᱟᱭ ᱡᱤᱵᱚᱱ ᱠᱷᱚᱱ ᱜᱮ ᱴᱟᱱ ᱫᱚ᱾ ᱟᱫᱚ ᱡᱟᱦᱟᱸᱭ ᱥᱤᱨᱡᱟᱹᱣ ᱠᱮᱫᱟ ᱚᱞᱪᱤᱠᱤ, ᱩᱱᱤ ᱧᱮᱧᱮᱞ ᱥᱟᱱᱟᱭᱮᱱᱟ, ᱧᱟᱯᱟᱢ ᱦᱚᱸ ᱦᱩᱭᱱᱟ᱾ ᱟᱨ ᱩᱱᱤ ᱢᱟᱢᱟ, ᱢᱟᱱᱮ ᱟᱛᱳ ᱥᱟᱹᱜᱟᱹᱭ ᱢᱟᱢᱟ ᱠᱟᱱᱟ ᱠᱤᱱ ᱛᱚ, ᱥᱟᱣᱱᱟ ᱢᱩᱨᱢᱩ ᱛᱟᱹᱠᱤᱱ, ᱜᱩᱨᱩ ᱜᱚᱢᱠᱮ ᱛᱟᱹᱠᱤᱱ᱾ ᱢᱟᱱᱮ ᱵᱟᱱᱟ ᱦᱚᱲᱟᱜ ᱚᱲᱟᱜ ᱜᱤᱧ ᱧᱮᱞ ᱠᱮᱫᱟ, ᱵᱟᱱᱟ ᱦᱚᱲᱟᱜ ᱚᱲᱟᱜ ᱨᱮᱜᱮ ᱚᱱᱟ ᱞᱚᱴᱟ ᱫᱟᱜ ᱫᱚᱧ ᱧᱟᱢ ᱠᱮᱫᱟ ᱟᱨᱠᱤ, ᱟᱹᱰᱤ ᱨᱟᱹᱥᱠᱟᱹ᱾ ᱦᱮᱸ, ᱟᱫᱚ ᱚᱸᱰᱮ ᱠᱷᱚᱱᱟᱜ ᱯᱚᱨᱚᱵᱚᱨᱛᱤ ᱨᱮ ᱟᱫᱚ ᱡᱟᱦᱟᱸ ᱴᱨᱮᱱᱤᱝ ᱠᱚ ᱜᱩᱨᱩ ᱜᱚᱢᱠᱮ ᱫᱚᱦᱚ ᱞᱮᱫᱟᱭ, ᱵᱟᱨᱤᱯᱟᱫᱟ ᱨᱮᱦᱚᱸ ᱫᱚᱦᱚ ᱞᱮᱫᱟ, ᱨᱟᱭᱨᱚᱝᱯᱩᱨ ᱨᱮᱦᱚᱸ ᱫᱚᱦᱚ ᱞᱮᱫᱟ, ᱱᱚᱰᱮ ᱦᱚᱸᱧ ᱦᱮᱡ ᱟᱠᱟᱱᱟ᱾ ᱚᱱᱟ ᱴᱨᱮᱱᱤᱝ ᱨᱮᱦᱚᱸ ᱟᱵᱚ ᱯᱚᱥᱪᱤᱢ ᱵᱟᱝᱞᱟ ᱨᱮᱱᱟᱜ ᱡᱷᱟᱲᱜᱨᱟᱢ ᱨᱮ 14 ᱫᱤᱱ ᱨᱮᱱᱟᱜ ᱡᱟᱦᱟᱸ ᱛᱟᱦᱮᱸ ᱠᱟᱱᱟ, ᱡᱷᱟᱲᱜᱨᱟᱢ ᱢᱤᱥᱚᱱ ᱢᱤᱥᱚᱱ ᱠᱚᱢᱯᱟᱣᱩᱱᱰ ᱨᱮ, ᱚᱸᱰᱮ ᱦᱚᱸᱧ ᱛᱟᱦᱮᱸ ᱠᱟᱱᱟ᱾ ᱚᱱᱟ ᱥᱩᱨ ᱠᱷᱚᱱᱟᱜ ᱮᱢ ᱧᱮᱞ ᱠᱟᱫᱮᱭᱟ ᱜᱩᱨᱩ ᱜᱚᱢᱠᱮ, ᱢᱤᱫ ᱫᱤᱱ ᱛᱟᱦᱮᱸ ᱠᱟᱱᱟᱢ, ᱦᱮᱸ, ᱦᱮᱸ᱾ ᱛᱟᱦᱮᱸ ᱠᱟᱛᱮ ᱩᱱᱤ ᱥᱟᱞᱟᱜ ᱠᱟᱹᱢᱤᱢ ᱜᱚᱲᱚ ᱠᱟᱣᱫᱮᱭᱟ ᱥᱮ ᱧᱮᱞ ᱥᱮᱬᱟ ᱟᱠᱟᱫᱟ᱾ ᱦᱮᱸ᱾ ᱟᱪᱪᱷᱟ, ᱵᱟᱸᱠᱩᱲᱟ ᱡᱮᱞᱟ ᱥᱮᱢᱞᱮᱫ ᱡᱚᱠᱷᱚᱱ ᱯᱮ ᱵᱮᱱᱟᱣ ᱠᱮᱫᱟ, ᱟᱢᱮᱢ ᱛᱟᱦᱮᱸᱭᱟ? ᱦᱮᱸ, ᱦᱮᱸ᱾ ᱵᱟᱸᱠᱩᱲᱟ ᱡᱮᱞᱟ ᱥᱮᱢᱞᱮᱫ ᱟᱢ ᱫᱚ ᱡᱟᱦᱟᱱᱟᱜ ᱚᱱᱠᱟ ᱟᱺᱜᱤᱵᱷᱟᱨ ᱨᱮᱢ ᱛᱟᱦᱮᱸ ᱠᱟᱱᱟ? ᱟᱺᱜᱤᱵᱷᱟᱨ ᱫᱚ ᱩᱱ ᱥᱚᱢᱚᱭ ᱫᱚ ᱵᱟᱹᱧ ᱛᱟᱦᱮᱸ ᱠᱟᱱᱟ, ᱛᱟᱭᱚᱢ ᱛᱮᱫᱚ ᱡᱮᱞᱟ ᱥᱮᱢᱞᱮᱫ ᱨᱮᱱ ᱫᱚ ᱥᱮᱠᱨᱮᱴᱟᱨᱤ ᱟᱪᱪᱷᱟ, ᱟᱪᱪᱷᱟ᱾ ᱛᱟᱦᱮᱸ ᱠᱟᱹᱱᱟᱹᱧ᱾ ᱚᱱᱟ ᱫᱚ ᱚᱠᱟ ᱥᱟᱞ ᱨᱮ? ᱦᱮᱸ, ᱚᱱᱟ ᱫᱚ ᱦᱩᱭᱩᱜᱼᱟ 67, 68 ᱚᱱᱠᱟ ᱦᱩᱭᱩᱜᱼᱟ ᱚᱱᱟ ᱫᱚ᱾ ᱟᱪᱪᱷᱟ, ᱯᱳᱭᱞᱳ ᱯᱳᱭᱞᱳ ᱥᱮᱫ᱾ ᱯᱳᱭᱞᱳ ᱯᱳᱭᱞᱳ᱾ ᱩᱱᱠᱩ 1-1.5 ᱵᱚᱪᱷᱚᱨ ᱞᱮᱠᱟ ᱟᱨᱠᱤ᱾ ᱟᱪᱪᱷᱟ᱾ ᱚᱱᱟ ᱫᱚ᱾ ᱢᱟᱱᱮ ᱯᱩᱨᱟᱹ ᱫᱚ ᱵᱟᱹᱧ ᱛᱟᱦᱮᱸ ᱠᱟᱱᱟ᱾ ᱟᱫᱚ ᱥᱮᱠᱨᱮᱴᱟᱨᱤ ᱦᱩᱭᱩᱜ ᱛᱮᱦᱚᱸ ᱛᱚ ᱟᱹᱰᱤ ᱩᱛᱟᱹᱨ ᱡᱤᱱᱤᱥ ᱫᱚᱨᱠᱟᱨᱚᱜᱼᱟ, ᱵᱩᱡᱷᱟᱹᱣ ᱫᱚᱨᱠᱟᱨᱚᱜᱼᱟ᱾ ᱦᱮᱸ, ᱢᱟᱱᱮ ᱯᱨᱚᱥᱟᱥᱚᱱ ᱥᱟᱶᱛᱮ, ᱤᱭᱟᱹ ᱥᱟᱶᱛᱮ, ᱱᱚᱣᱟ ᱠᱚᱨᱮᱱᱟᱜ ᱵᱮᱯᱟᱨ ᱠᱚ, ᱚᱱᱟ ᱠᱚᱨᱮ ᱛᱚ ᱵᱷᱩᱥᱚᱱ ᱵᱟᱹᱵᱩ ᱞᱟᱹᱭᱫᱟ, "ᱦᱮᱭ, ᱟᱢ ᱫᱚ ᱩᱱᱫᱤᱱ ᱫᱚ ᱟᱞᱚᱢ ᱛᱟᱦᱮᱱᱟ, ᱦᱟᱱᱮ ᱤᱭᱟᱹ ᱥᱚᱨᱚᱛ ᱵᱟᱹᱵᱩ ᱵᱚᱱ ᱫᱚᱦᱚᱭᱟ᱾" ᱵᱟᱝ, ᱟᱡ ᱫᱚ ᱥᱮᱠᱨᱮᱴᱟᱨᱤ ᱠᱟᱱᱟᱭ᱾ ᱦᱮᱸ, ᱟᱡ ᱜᱮ ᱥᱮᱠᱨᱮᱴᱟᱨᱤ ᱯᱚᱨ ᱩᱱᱤ ᱯᱟᱞᱴᱟᱣ ᱮᱱᱟᱭ᱾ ᱯᱟᱞᱴᱟᱣ ᱮᱱ ᱠᱷᱟᱱ ᱤᱧ ᱟᱹᱜᱩ ᱠᱤᱫᱤᱧᱟ᱾ ᱤᱧ ᱥᱮᱠᱨᱮᱴᱟᱨᱤ ᱟᱹᱜᱩ ᱠᱟᱛᱮ ᱟᱫᱚ ᱢᱮᱱᱫᱟ, "ᱟᱹᱰᱤ ᱪᱟᱯ ᱨᱮᱢ ᱯᱟᱲᱟᱜ ᱠᱟᱱᱟ᱾" ᱩᱱ ᱥᱚᱢᱚᱭ ᱟᱨᱦᱚᱸ ᱚᱠᱚᱭ ᱟᱹᱜᱩ ᱠᱮᱫᱮᱭᱟ? ᱚ, ᱚᱨᱩᱱ ᱥᱚᱨᱮᱱ ᱟᱨ ᱟᱹᱜᱩ ᱠᱮᱫᱮᱭᱟ᱾ ᱚᱱᱟ ᱢᱟ ᱟᱹᱰᱤ ᱛᱟᱭᱚᱢ᱾ ᱦᱮᱸ, ᱟᱹᱰᱤ ᱛᱟᱭᱚᱢ᱾ ᱦᱮᱸ, ᱤᱱᱠᱟᱹ ᱠᱟᱛᱮ ᱮ ᱦᱮᱡ ᱮᱱᱟ ᱚᱨᱩᱱ ᱥᱚᱨᱮᱱ ᱟᱨᱠᱤ᱾ ᱛᱟᱦᱞᱮ ᱱᱚᱰᱮ ᱜᱩᱨᱩ ᱜᱚᱢᱠᱮ ᱡᱚᱠᱷᱚᱱ 1977 ᱥᱟᱞ ᱨᱮ ᱵᱮᱛᱠᱩᱸᱫᱽᱨᱤ ᱰᱟᱹᱦᱤ ᱨᱮ ᱡᱚᱠᱷᱚᱱ ᱯᱮ ᱢᱟᱦᱟ ᱨᱮᱭᱟᱜ ᱢᱤᱫᱩᱱ ᱮ ᱦᱚᱦᱚ ᱞᱮᱫ ᱫᱚ, ᱥᱮ ᱢᱤᱫᱩᱱ ᱦᱩᱭ ᱞᱮᱱ ᱫᱚ, ᱚᱱᱟ ᱢᱤᱫᱩᱱ ᱨᱮᱫᱚ ᱟᱢ ᱛᱟᱦᱮᱸ ᱠᱟᱱᱟᱢ? ᱦᱮᱸ, ᱛᱟᱦᱮᱸ ᱠᱟᱹᱱᱟᱹᱧ᱾ ᱚᱸᱰᱮ ᱦᱚᱸᱧ ᱛᱟᱦᱮᱸ ᱠᱟᱱᱟ᱾ ᱜᱩᱨᱩ ᱜᱚᱢᱠᱮ ᱚᱸᱰᱮ ᱡᱟᱦᱟᱸ ᱟᱸᱡᱚᱢ ᱟᱠᱟᱱᱟ ᱡᱮ ᱵᱤᱫᱽᱫᱟᱹᱜᱟᱲ ᱧᱩᱛᱩᱢ ᱥᱮ ᱡᱮᱜᱮᱛ ᱵᱤᱫᱽᱫᱟᱹᱜᱟᱲ ᱧᱩᱛᱩᱢ ᱫᱷᱤᱨᱤ ᱫᱷᱤᱨᱤ ᱵᱤᱫ ᱞᱮᱫᱟ, ᱚᱱᱟᱢ ᱧᱮᱞ ᱞᱮᱫᱟ? ᱦᱮᱸ, ᱚᱱᱟᱧ ᱧᱮᱞ᱾ ᱥᱚᱢᱚᱭᱮᱢ ᱛᱟᱦᱮᱸ ᱠᱟᱱᱟ? ᱦᱮᱸ᱾ ᱟᱪᱪᱷᱟ, ᱚᱱᱟ ᱫᱷᱤᱨᱤ ᱫᱚ ᱪᱮᱫ ᱞᱮᱠᱟᱱᱟᱜ ᱫᱷᱤᱨᱤ ᱵᱤᱫ ᱞᱮᱫᱟ? ᱚᱱᱟ ᱫᱚ ᱢᱟᱱᱮ ᱚᱱᱟ ᱯᱩᱸᱰ ᱧᱚᱜ ᱫᱷᱤᱨᱤ ᱠᱟᱱᱟ ᱚᱱᱟ ᱫᱚ᱾ ᱟᱪᱪᱷᱟ᱾ ᱚᱱᱟ ᱢᱟᱱᱮ ᱵᱷᱚᱥᱠᱟ ᱫᱷᱤᱨᱤ ᱫᱚ ᱵᱟᱝ, ᱠᱮᱴᱮᱡ ᱫᱷᱤᱨᱤ ᱠᱟᱱ ᱜᱮᱭᱟ᱾ ᱠᱮᱴᱮᱡ ᱫᱷᱤᱨᱤ ᱠᱟᱱᱟ᱾ ᱚᱱᱟ ᱫᱷᱤᱨᱤ ᱨᱮ ᱚᱞ ᱛᱟᱦᱮᱸ ᱠᱟᱱᱟ ᱥᱟᱱᱛᱟᱞ ᱤᱭᱩᱱᱤᱵᱷᱟᱨᱥᱤᱴᱤ, ᱠᱮᱯᱤᱴᱟᱞ ᱛᱮ ᱚᱱᱟ ᱫᱚ ᱛᱟᱦᱮᱸ ᱠᱟᱱᱟ᱾ ᱤᱝᱞᱤᱥ ᱛᱮ᱾ ᱤᱝᱞᱤᱥ ᱛᱮ ᱚᱱᱟ ᱫᱚ ᱛᱟᱦᱮᱸ ᱠᱟᱱᱟ᱾ ᱦᱮᱸ, ᱟᱫᱚ ᱚᱱᱟ ᱫᱷᱤᱨᱤ ᱵᱤᱫ ᱞᱮᱫᱟ᱾ ᱚᱠᱟ ᱴᱷᱮᱱᱮ ᱵᱤᱫ ᱞᱮᱫᱟ ᱚᱱᱟ ᱫᱚ? ᱚᱱᱟ ᱫᱚ ᱢᱤᱫᱴᱟᱝ ᱠᱩᱧ ᱢᱮᱱᱟᱜᱼᱟ᱾ ᱟᱪᱪᱷᱟ᱾ ᱛᱟᱞᱟᱨᱮ᱾ ᱦᱮᱸ᱾ ᱚᱱᱟ ᱵᱟᱸᱠᱩᱲᱟ ᱡᱮᱞᱟ ᱥᱮᱢᱞᱮᱫ ᱡᱟᱦᱟᱸ ᱠᱩᱧ ᱠᱚ ᱠᱚᱭ ᱠᱟᱛᱮ ᱠᱚ ᱤᱭᱟᱹ ᱢᱟᱱᱮ ᱠᱟᱞᱮᱠᱥᱚᱱ ᱞᱮᱫᱟ ᱠᱚ, ᱡᱟᱦᱟᱸᱭ ᱦᱳᱲᱳᱭ ᱮᱢᱚᱜ, ᱪᱟᱣᱞᱮᱭ ᱮᱢᱚᱜ, ᱯᱚᱭᱥᱟᱭ ᱮᱢᱚᱜ, ᱚᱱᱠᱟ ᱠᱟᱛᱮ ᱚᱱᱟ ᱠᱩᱧ ᱠᱚ ᱞᱟ ᱞᱮᱫᱟ᱾ ᱚᱱᱟ ᱠᱩᱧ ᱵᱩᱴᱟᱹ ᱥᱮᱫ ᱨᱮ ᱚᱱᱟ ᱫᱚ ᱵᱤᱫ ᱛᱟᱦᱮᱸ ᱠᱟᱱᱟ᱾ ᱚᱱᱟ ᱫᱷᱤᱨᱤ ᱫᱚ ᱚᱸᱰᱮ ᱵᱤᱫ ᱜᱮ ᱛᱟᱦᱮᱸ ᱠᱟᱱᱟ, ᱚᱱᱟ ᱠᱩᱧ ᱵᱩᱴᱟᱹ ᱥᱮᱫ ᱨᱮ᱾ ᱟᱨᱚ ᱱᱚᱝᱠᱟ ᱦᱚᱸ ᱟᱸᱡᱚᱢᱚᱜᱼᱟ ᱡᱮ ᱡᱟᱦᱟᱸ ᱵᱤᱫᱩ ᱪᱟᱸᱫᱟᱱ ᱵᱚᱸᱜᱟᱭ ᱛᱷᱟᱯᱚᱱ ᱟᱠᱟᱫ ᱠᱤᱱ ᱫᱚ ᱚᱱᱟ ᱰᱟᱹᱦᱤ ᱨᱮ, ᱚᱸᱰᱮ ᱜᱮ ᱪᱮᱛᱟ ᱢᱤᱫᱴᱟᱝ ᱫᱷᱤᱨᱤ ᱦᱚᱸᱭ ᱵᱤᱫ ᱞᱮᱫᱟ᱾ ᱚᱱᱟ ᱨᱮᱫᱚ ᱚᱞᱪᱤᱠᱤ ᱚᱞ ᱠᱚ ᱚᱞ ᱛᱟᱦᱮᱸ ᱠᱟᱱᱟ, ᱱᱚᱝᱠᱟ ᱠᱤ ᱥᱟᱹᱨᱤᱭᱟ? ᱦᱮᱸ, ᱦᱮᱸ, ᱦᱮᱸ᱾ ᱛᱟᱦᱮᱸ ᱠᱟᱱᱟ᱾ ᱚᱱᱟ ᱦᱚᱸ ᱠᱟᱹᱴᱤᱡ ᱧᱚᱜ ᱫᱷᱤᱨᱤ ᱚᱱᱟ ᱫᱚ ᱛᱟᱦᱮᱸ ᱠᱟᱱᱟ, ᱠᱟᱹᱴᱤᱡ ᱧᱚᱜ ᱱᱤᱛᱚᱜ ᱫᱷᱤᱨᱤ᱾ ᱫᱚ ᱚᱱᱟ ᱵᱟᱹᱱᱩᱜᱼᱟ? ᱚᱱᱟ ᱫᱚ ᱵᱟᱹᱱᱩᱜᱼᱟ, ᱦᱮᱸ᱾ ᱱᱤᱛᱚᱜ ᱫᱚ ᱡᱟᱦᱟᱸ ᱚᱱᱟ ᱫᱷᱤᱨᱤ ᱵᱤᱫ ᱞᱮᱫᱟᱭ, ᱚᱱᱟ ᱫᱷᱤᱨᱤ ᱦᱚᱸ ᱵᱟᱹᱱᱩᱜᱼᱟ᱾ ᱵᱟᱹᱱᱩᱜᱼᱟ᱾ ᱚᱱᱟ ᱦᱚᱸ ᱪᱤᱞᱤ ᱪᱚᱠᱚ ᱟᱹᱛᱠᱤᱨ ᱠᱮᱫᱟ ᱠᱚ ᱟᱨᱠᱤ, ᱟᱹᱛᱠᱤᱨ ᱠᱮᱫᱟ ᱠᱚ᱾ ᱚᱱᱠᱟ ᱠᱮᱫᱟ ᱠᱚ, ᱦᱮᱸ᱾ ᱦᱮᱸ᱾ ᱟᱪᱪᱷᱟ, ᱚᱸᱰᱮ 1977 ᱥᱟᱞ ᱨᱮ ᱚᱸᱰᱮ ᱡᱟᱦᱟᱸ ᱢᱤᱫᱩᱱ ᱦᱩᱭᱮᱱᱟ, ᱚᱱᱟ ᱢᱟᱲᱟᱝ ᱨᱮᱜᱮ ᱛᱚ ᱜᱩᱨᱩ ᱜᱚᱢᱠᱮ ᱫᱚ ᱚᱱᱮ ᱡᱟᱦᱟᱸ ᱧᱚᱦᱚᱲ ᱜᱟᱰᱟ ᱢᱮᱱᱟᱜ ᱫᱚ, ᱧᱚᱦᱚᱲ ᱜᱟᱰᱟ ᱥᱚᱲᱚᱠ ᱠᱷᱚᱱ ᱪᱮᱛᱟᱱ ᱯᱟᱦᱴᱟ ᱥᱮᱫ ᱨᱮ ᱛᱟᱞᱮᱜᱷᱩᱴᱩ ᱟᱛᱳ ᱢᱮᱱᱟᱜ, ᱚᱱᱟ ᱥᱩᱨ ᱥᱮᱫ ᱨᱮ ᱵᱟᱨᱭᱟ ᱜᱟᱰᱟ ᱧᱟᱯᱟᱢ ᱟᱠᱟᱱᱟ ᱟᱬᱜᱚ᱾ ᱚᱱᱟ ᱪᱮᱛᱟᱱ ᱥᱮᱫ ᱨᱮ ᱯᱳᱭᱞᱳ ᱵᱚᱸᱜᱟ ᱵᱩᱨᱩ ᱫᱚ ᱮᱦᱚᱵ ᱞᱮᱱᱟ, ᱟᱹᱰᱤ ᱢᱟᱲᱟᱝ ᱜᱮ᱾ ᱟᱫᱚ ᱚᱸᱰᱮ ᱠᱷᱚᱱ ᱫᱚ ᱚᱱᱟ 77 ᱥᱟᱞ ᱨᱮᱜᱮ ᱯᱳᱭᱞᱳ ᱚᱸᱰᱮ ᱵᱚᱸᱜᱟ ᱵᱩᱨᱩᱭ ᱮᱦᱚᱵ ᱠᱮᱫᱟ ᱰᱟᱹᱦᱤ ᱨᱮ, ᱥᱮ ᱛᱤᱥᱚᱜ ᱱᱚᱝᱠᱟ ᱵᱟᱲᱟᱭ ᱢᱮᱱᱟᱜᱼᱟ? ᱟᱪᱪᱷᱟ, ᱚᱱᱟ ᱫᱚ ᱵᱟᱰᱟᱭ ᱫᱚ ᱵᱟᱝ, ᱛᱚᱵᱮ ᱚᱱᱟ 77 ᱥᱟᱞ ᱨᱮ ᱚᱱᱟ ᱵᱤᱫᱩ ᱪᱟᱸᱫᱟᱱ ᱵᱚᱸᱜᱟ ᱡᱟᱦᱟᱸ ᱦᱩᱭ ᱞᱮᱱᱟ, ᱚᱸᱰᱮ ᱵᱤᱫᱩ ᱪᱟᱸᱫᱟᱱ ᱵᱚᱸᱜᱟ ᱨᱮᱱ ᱡᱟᱦᱟᱸ ᱫᱟᱲᱮ, ᱚᱸᱰᱮ ᱫᱚ ᱯᱩᱸᱰ ᱵᱷᱮᱰᱟᱭ ᱛᱟᱦᱮᱸ ᱠᱟᱱᱟ᱾ ᱩᱱ ᱫᱚ ᱥᱟᱣᱱᱟ ᱢᱩᱨᱢᱩ ᱦᱚᱸ ᱚᱸᱰᱮ ᱥᱮᱴᱮᱨᱮ ᱛᱟᱦᱮᱸ ᱠᱟᱱᱟ᱾ ᱟᱨ ᱱᱚᱣᱟ ᱤᱭᱟᱹ, ᱵᱮᱥ ᱪᱮᱬᱮ ᱪᱩᱯᱲᱤ ᱞᱮᱠᱟ ᱨᱟᱜᱟ᱾ ᱥᱟᱹᱫᱷᱩ ᱥᱟᱢᱩ᱾ ᱥᱟᱢᱩ ᱢᱩᱨᱢᱩ, ᱱᱩᱠᱩ ᱠᱚᱦᱚᱸ ᱠᱚ ᱛᱟᱦᱮᱸ ᱠᱟᱱᱟ ᱠᱚ᱾ ᱚᱱᱟ ᱯᱟᱞᱮ ᱚᱱᱟ ᱵᱤᱫᱩ ᱪᱟᱸᱫᱟᱱ ᱵᱚᱸᱜᱟ ᱵᱩᱨᱩ ᱡᱚᱠᱷᱚᱱ ᱦᱩᱭᱩᱜ ᱠᱟᱱᱟ, ᱩᱱ ᱚᱠᱛᱚ ᱨᱮ ᱩᱱ ᱚᱠᱛᱚ ᱨᱮ ᱚᱱᱟ ᱫᱚ᱾ ᱚᱸᱰᱮ ᱩᱱᱤ ᱵᱤᱫᱩ ᱵᱟᱨ ᱪᱟᱸᱫᱟᱱ ᱴᱷᱮᱱ ᱠᱚ ᱵᱚᱸᱜᱟᱭᱟ᱾ ᱦᱮᱸ᱾ ᱢᱤᱫᱴᱟᱝ ᱠᱟᱹᱯᱤ ᱜᱚᱸᱥᱟᱭ ᱟᱨ ᱢᱤᱫᱴᱟᱝ ᱵᱤᱫᱩ ᱪᱟᱸᱫᱟᱱ ᱵᱚᱸᱜᱟ᱾ ᱦᱮᱸ᱾ ᱟᱨ ᱵᱤᱫᱩ ᱪᱟᱸᱫᱟᱱ ᱴᱷᱮᱱ ᱫᱚ ᱚᱸᱰᱮ ᱫᱚ ᱫᱟᱲᱮ ᱠᱚᱫᱚ ᱵᱟᱝᱟ᱾ ᱯᱩᱸᱰ ᱡᱟᱦᱟᱸᱢ ᱞᱟᱹᱭᱮᱫ ᱫᱚ, ᱚᱱᱟ ᱫᱚ ᱛᱟᱦᱞᱮ ᱚᱱᱮ ᱠᱟᱹᱯᱤ ᱜᱚᱸᱥᱟᱭᱟᱜ ᱚᱸᱰᱮ ᱜᱮ ᱦᱟᱸᱜ᱾ ᱦᱮᱸ᱾ ᱟᱫᱚ ᱚᱸᱰᱮ ᱫᱚ ᱜᱩᱨᱩ ᱜᱚᱢᱠᱮ ᱢᱮᱱᱮᱫ ᱛᱟᱦᱮᱸ ᱠᱟᱱᱟ ᱡᱮ ᱜᱩᱨᱩ ᱜᱚᱢᱠᱮ ᱫᱚ ᱱᱤᱛᱚᱜ ᱫᱚ ᱯᱩᱸᱰ ᱵᱟᱦᱟ ᱛᱮᱜᱮ ᱟᱵᱚ ᱫᱚᱵᱚᱱ ᱵᱚᱸᱜᱟ ᱟᱠᱚ᱾ ᱛᱚᱵᱮ ᱚᱠᱟ ᱚᱠᱟ ᱡᱚᱦᱚᱜ ᱫᱚ ᱢᱟᱱᱮ ᱢᱟᱭᱟᱢ ᱦᱚᱸ ᱡᱚᱨᱚᱜᱼᱟ᱾ ᱱᱚᱣᱟ ᱫᱚᱭ ᱢᱮᱱᱮᱫ ᱛᱟᱦᱮᱸ ᱠᱟᱱᱟ᱾ ᱚᱱᱟ ᱠᱟᱨᱚᱱ ᱛᱮᱜᱮ ᱚᱱᱟ ᱵᱤᱫᱩ ᱪᱟᱸᱫᱟᱱ ᱨᱮᱦᱚᱸ ᱚᱸᱰᱮ ᱵᱷᱮᱰᱟᱭ ᱛᱟᱦᱮᱸ ᱠᱟᱱᱟ᱾ ᱚᱱᱟ ᱵᱷᱮᱰᱟ ᱡᱚᱠᱷᱚᱱᱮ ᱵᱚᱸᱜᱟᱭᱟ, ᱩᱱᱤ ᱵᱷᱮᱰᱟ ᱫᱚᱢᱮ ᱧᱮᱞᱮ ᱠᱟᱱᱟᱭ᱾ ᱟᱫᱚ ᱵᱷᱮᱰᱟ ᱧᱮᱞ ᱧᱮᱞ ᱛᱮ ᱟᱫᱚ ᱞᱟᱹᱭᱫᱟ, "ᱩᱱᱤ ᱫᱚ ᱪᱤᱞᱤ ᱵᱷᱮᱰᱟ ᱠᱟᱱᱟᱭ, ᱪᱮᱫ ᱞᱮᱠᱟᱱᱤᱡ?" ᱟᱫᱚ ᱵᱚᱸᱜᱟ ᱠᱚᱦᱚᱸ ᱵᱟᱝ ᱫᱚᱭ ᱦᱤᱲᱤᱧ ᱞᱮᱫ ᱠᱚ ᱵᱟᱝ ᱫᱚ ᱪᱮᱫ, ᱟᱫᱚ ᱩᱱᱨᱮ ᱥᱟᱣᱱᱟ ᱢᱩᱨᱢᱩ ᱫᱚ ᱫᱟᱲᱮ ᱫᱚ ᱵᱟᱭ ᱟᱹᱛᱤᱧ ᱠᱟᱱ ᱫᱚ, ᱥᱟᱣᱱᱟ ᱢᱩᱨᱢᱩᱭ ᱠᱩᱞᱤᱭᱮ ᱠᱟᱱᱟ, ᱛᱟᱦᱚᱞᱮ ᱧᱮᱞ ᱢᱮᱥᱮ ᱪᱤᱞᱤ ᱠᱚ ᱠᱷᱚᱡᱽ ᱠᱟᱱᱟ᱾ ᱟᱫᱚ ᱩᱱᱨᱮ ᱥᱟᱣᱱᱟ ᱢᱩᱨᱢᱩ ᱦᱚᱸ ᱵᱚᱸᱜᱟ ᱫᱚ ᱞᱩᱛᱩᱨ ᱨᱮ ᱞᱟᱹᱭ ᱟᱫᱮᱭᱟ, ᱞᱟᱹᱭ ᱟᱫᱮᱭᱟ᱾ ᱟᱨ ᱵᱷᱮᱰᱟ ᱫᱚᱭ ᱦᱩᱭᱱᱟ ᱢᱟᱱᱮ ᱱᱩᱭ ᱥᱚᱥᱚ ᱫᱮᱨᱮᱧ, ᱥᱚᱥᱚ ᱫᱮᱨᱮᱧ ᱵᱷᱮᱰᱟ, ᱢᱟᱱᱮ ᱚᱱᱟ ᱥᱚᱥᱚ ᱫᱮᱨᱮᱧ ᱞᱮᱠᱟ ᱦᱩᱰᱤᱧ ᱦᱩᱰᱤᱧ ᱫᱮᱨᱮᱧ ᱚᱢᱚᱱ ᱟᱠᱚ ᱩᱱᱠᱩ ᱦᱩᱰᱤᱧ ᱦᱩᱰᱤᱧ᱾ ᱟᱫᱚ ᱤᱱᱟᱹ, ᱛᱟᱨᱯᱚᱨᱮ ᱤᱱᱟᱹ ᱯᱚᱨᱮ ᱦᱚᱸ ᱵᱟᱭ ᱟᱹᱛᱤᱧ ᱠᱟᱱ ᱠᱷᱟᱱ, ᱟᱫᱚ ᱚᱸᱰᱮ ᱜᱩᱨᱩ ᱜᱚᱢᱠᱮ ᱧᱮᱞ ᱠᱟᱱᱟ, ᱥᱚᱨᱚᱛ ᱵᱟᱹᱵᱩ, ᱥᱚᱨᱚᱛ ᱢᱟᱱᱰᱤ, ᱱᱤᱱᱟᱹᱜ ᱜᱟᱱ ᱫᱷᱩᱯ ᱮ ᱤᱫᱤ ᱞᱮᱫᱟ᱾ ᱟᱫᱚ ᱚᱸᱰᱮ ᱜᱩᱨᱩ ᱜᱚᱢᱠᱮ ᱢᱮᱛᱟᱭ ᱠᱟᱱᱟ, "ᱮ ᱥᱚᱨᱚᱛ ᱵᱟᱹᱵᱩ, ᱫᱟᱲᱮ ᱫᱚ ᱵᱟᱭ ᱟᱹᱛᱤᱧ ᱠᱟᱱ ᱫᱚ, ᱧᱮᱞ ᱢᱮᱥᱮ᱾" ᱫᱤᱥᱟᱹ ᱜᱚᱫ ᱠᱮᱫᱟᱭ ᱥᱚᱨᱚᱛ ᱢᱟᱱᱰᱤ, "ᱥᱟᱞᱟ ᱫᱷᱩᱯ ᱤᱧ ᱟᱹᱜᱩ ᱞᱮᱫ ᱫᱚ ᱵᱟᱹᱧ ᱮᱢ ᱠᱟᱫᱟ᱾" ᱢᱤᱫ ᱪᱩᱯᱩᱫ ᱫᱷᱩᱯ ᱢᱟ ᱨᱮ ᱡᱮᱨᱮᱫ ᱠᱮᱫ ᱞᱟᱜᱟᱣ ᱠᱮᱫᱟ᱾ ᱫᱤᱵᱽᱵᱤ ᱫᱚ ᱵᱷᱮᱰᱟ ᱦᱚᱸᱭ ᱟᱹᱛᱤᱧ ᱠᱮᱫ᱾ ᱦᱮᱸ, ᱱᱤᱭᱟᱹ ᱠᱚ ᱦᱩᱭ ᱞᱮᱱᱟ ᱟᱨᱠᱤ᱾ ᱟᱫᱚ ᱤᱧ ᱫᱚ ᱚᱸᱰᱮ ᱜᱮ ᱢᱮᱛᱟ ᱫᱤᱧᱟ, "ᱮ ᱱᱚᱵᱤᱱ, ᱨᱩᱢᱩᱜ ᱢᱮᱥᱮ᱾" ᱢᱮᱱᱫᱟ, "ᱜᱩᱨᱩ ᱵᱟᱵᱟ, ᱤᱧ ᱫᱚ ᱵᱟᱹᱧ ᱨᱩᱢ ᱵᱟᱲᱟ ᱟᱠᱟᱱᱟ᱾" ᱟᱨ ᱤᱧ ᱦᱚᱸ ᱪᱮᱫ ᱦᱚᱸ ᱵᱟᱭ ᱢᱮᱛᱟ ᱫᱤᱧᱟ ᱟᱨᱠᱤ, ᱚᱱᱮ ᱚᱱᱠᱟ᱾ ᱦᱮᱸ᱾ ᱟᱪᱪᱷᱟ, ᱟᱢᱟᱜ ᱢᱤᱫᱴᱟᱝ ᱚᱞᱤᱧ ᱧᱮᱞ ᱟᱠᱟᱫᱟ, ᱦᱮᱸ᱾ ᱡᱟᱹᱱᱤᱡ ᱠᱷᱟᱱ ᱠᱞᱟᱥ 6 ᱥᱮ 7 ᱨᱮ ᱢᱮᱱᱟᱜᱼᱟ ᱥᱟᱱᱛᱟᱲᱤ ᱢᱤᱰᱤᱭᱟᱢ ᱨᱮ, ᱦᱮᱸ, 7᱾ ᱵᱟᱦᱟ ᱢᱟᱹᱭ ᱵᱟᱥᱠᱮ ᱧᱩᱛᱩᱢ ᱛᱮᱢ ᱚᱞ ᱟᱠᱟᱫᱟ᱾ ᱦᱮᱸ᱾ ᱩᱱᱤᱭᱟᱜ ᱠᱟᱛᱷᱟ ᱡᱩᱫᱤ ᱠᱟᱹᱡ ᱮᱢ ᱞᱟᱹᱭᱟ᱾ ᱚ, ᱤᱧ ᱡᱚᱠᱷᱚᱱ ᱵᱟᱸᱠᱩᱲᱟ ᱡᱮᱞᱟ ᱨᱮᱱᱟᱜ ᱩᱛᱛᱚᱨ ᱥᱮᱫ ᱤᱧ ᱪᱟᱞᱟᱣ ᱮᱱᱟ, ᱚᱞᱪᱤᱠᱤ ᱯᱟᱥᱱᱟᱣ, ᱩᱱ ᱥᱚᱢᱚᱭ ᱱᱩᱠᱩ ᱵᱷᱩᱥᱚᱱ ᱵᱟᱹᱵᱩ ᱛᱟᱠᱚ, ᱟᱨ ᱢᱤᱫᱴᱟᱝ ᱯᱷᱚᱨᱮᱥᱴᱟᱨ ᱮ ᱛᱟᱦᱮᱸ ᱠᱟᱱᱟ, ᱫᱷᱚᱱᱚᱱᱡᱚᱭ ᱠᱤᱥᱠᱩ, ᱩᱱᱤ ᱯᱷᱚᱨᱮᱥᱴᱟᱨ ᱛᱟᱦᱮᱸ ᱠᱟᱱᱟ᱾ ᱱᱩᱠᱩ ᱜᱮ ᱟᱫᱚ ᱚᱱᱟ ᱥᱩᱥᱩᱱᱤᱭᱟᱹ ᱚᱱᱛᱮ ᱠᱚ ᱤᱫᱤ ᱠᱤᱫᱤᱧᱟ᱾ ᱩᱱᱫᱚ ᱩᱱᱤ ᱯᱷᱚᱨᱮᱥᱴᱟᱨ ᱦᱚᱸ, ᱩᱱᱤ ᱫᱚ ᱦᱟᱱᱟ ᱥᱳᱱᱟᱢᱩᱠᱷᱤ ᱥᱮᱫ ᱨᱮᱱᱮ ᱛᱟᱦᱮᱸ ᱠᱟᱱᱟ᱾ ᱟᱫᱚ ᱚᱸᱰᱮ ᱟᱡ ᱮ ᱰᱮᱯᱩᱴ ᱞᱮᱱ ᱛᱟᱦᱮᱸ ᱠᱟᱱᱟ ᱥᱩᱥᱩᱱᱤᱭᱟᱹ ᱵᱤᱴ ᱚᱯᱷᱤᱥ ᱨᱮ᱾ ᱟᱫᱚ ᱚᱱᱟᱛᱮ ᱚᱱᱛᱮ ᱠᱚ ᱤᱫᱤ ᱠᱤᱫᱤᱧᱟ᱾ ᱤᱫᱤ ᱠᱟᱛᱮ ᱟᱫᱚ ᱩᱱᱤ ᱯᱷᱚᱨᱮᱥᱴ ᱜᱟᱨᱰ ᱜᱮ ᱟᱫᱚ ᱦᱟᱱᱛᱮ ᱱᱟᱛᱮ ᱜᱚᱴᱟ ᱫᱟᱬᱟᱱ, ᱦᱮᱸ, ᱱᱚᱣᱟ ᱨᱟᱢᱱᱟᱛᱷᱯᱩᱨ ᱪᱟᱸᱜᱟ ᱥᱮᱢᱞᱮᱫ, ᱟᱫᱩᱲᱤ ᱪᱟᱸᱜᱟ ᱥᱮᱢᱞᱮᱫ, ᱱᱚᱣᱟ ᱠᱚ ᱵᱮᱨᱮᱫ ᱦᱩᱭᱱᱟ᱾ ᱱᱩᱠᱩ ᱵᱷᱩᱥᱚᱱ ᱵᱟᱹᱵᱩ, ᱥᱩᱯᱨᱚᱠᱟᱥ ᱵᱟᱹᱵᱩ, ᱦᱮᱸ, ᱰᱟᱠᱛᱟᱨ ᱵᱤᱫᱩ ᱵᱟᱹᱵᱩ, ᱱᱩᱠᱩ ᱦᱚᱸᱠᱚ ᱪᱟᱞᱟᱣ ᱞᱮᱱᱟ ᱟᱨᱠᱤ᱾ ᱢᱟᱱᱮ ᱰᱟᱠᱛᱟᱨ ᱵᱤᱫᱩ ᱵᱟᱹᱵᱩ ᱩᱰᱷᱟᱹᱣ ᱥᱚᱢᱚᱭ ᱫᱚ ᱵᱟᱭ ᱛᱟᱦᱮᱸ ᱠᱟᱱᱟ, ᱯᱚᱨᱚᱵᱚᱨᱛᱤ ᱨᱮ ᱛᱟᱦᱮᱸ ᱠᱟᱱᱟ᱾ ᱟᱫᱚ ᱩᱱ ᱥᱚᱢᱚᱭ ᱨᱮ ᱪᱟᱞᱟᱣ ᱠᱟᱛᱮ ᱦᱟᱹᱱᱤ ᱚᱲᱟᱜ ᱱᱩᱭ ᱚᱲᱟᱜ ᱛᱟᱦᱮᱸ᱾ ᱟᱫᱚ ᱚᱸᱰᱮ ᱠᱷᱚᱱ ᱢᱟ ᱱᱩᱭ ᱡᱟᱦᱟᱸᱭ ᱯᱷᱚᱨᱮᱥᱴ ᱜᱟᱨᱰ, ᱱᱩᱭ ᱢᱟ ᱚᱸᱰᱮ ᱡᱟᱦᱟᱸ ᱨᱮᱜᱮ ᱪᱟᱞᱟᱜᱼᱟᱭ ᱚᱸᱰᱮ ᱜᱮ ᱚᱞᱪᱤᱠᱤ᱾ ᱟᱫᱚ ᱩᱱᱤ ᱫᱚ ᱦᱟᱸᱰᱮ ᱠᱷᱚᱱ ᱠᱚ ᱴᱨᱟᱱᱥᱯᱷᱟᱨᱮᱭᱟ ᱱᱟᱰᱮ, ᱱᱟᱰᱮ ᱠᱷᱚᱱ ᱦᱟᱸᱰᱮ, ᱚᱸᱰᱮ ᱠᱷᱚᱱ ᱦᱚᱸᱠᱚ ᱴᱨᱟᱱᱥᱯᱷᱟᱨ ᱠᱮᱫᱮᱭᱟ ᱮᱴᱟᱜ ᱥᱮᱫ᱾ ᱟᱫᱚ ᱤᱧ ᱫᱚ ᱟᱨᱚ ᱢᱚᱦᱟᱧ ᱢᱩᱥᱠᱤᱞ ᱮᱱᱟ᱾ ᱚᱠᱟᱨᱮ ᱩᱱ ᱛᱮᱫᱚ ᱢᱤᱫᱴᱟᱝ ᱯᱚᱨᱤᱪᱤᱛᱤ ᱦᱩᱭ ᱜᱚᱫ ᱠᱟᱱᱟ ᱦᱚᱲ ᱠᱚ ᱥᱟᱶᱛᱮ, ᱚᱱᱟ ᱠᱚᱨᱮ ᱚᱱᱟ ᱦᱚᱸ ᱜᱚᱲᱚᱣᱟᱹᱧᱟᱹ ᱠᱚ᱾ ᱛᱟᱦᱚᱞᱮ ᱱᱚᱣᱟ ᱯᱟᱥᱱᱟᱣ ᱢᱟᱡᱷᱮ ᱢᱟᱡᱷᱮ ᱵᱷᱩᱥᱚᱱ ᱵᱟᱹᱵᱩ ᱛᱟᱠᱚ ᱠᱚ ᱦᱤᱡᱩᱜ ᱟᱠᱚ ᱦᱤᱨᱤ, ᱧᱮᱞ ᱤᱫᱤ᱾ ᱦᱮᱸ, ᱱᱤᱝᱠᱟᱹ ᱠᱟᱛᱮ ᱟᱫᱚ ᱛᱟᱦᱮᱸ ᱛᱟᱦᱮᱸ ᱛᱮ ᱦᱟᱱᱟ ᱟᱛᱳ ᱱᱚᱣᱟ ᱟᱛᱳ ᱱᱚᱣᱟ ᱟᱛᱳ᱾ ᱟᱫᱚ ᱱᱚᱜᱼᱚᱭ ᱡᱮ ᱡᱟᱦᱟᱸ ᱵᱟᱦᱟᱢᱟᱹᱭ ᱵᱟᱥᱠᱮ ᱚᱠᱟ ᱠᱟᱛᱷᱟ ᱢᱮᱱ ᱮᱫᱟ, ᱱᱚᱣᱟ ᱫᱚ ᱮᱠᱴᱩ ᱩᱱᱠᱩ ᱫᱚ ᱠᱟᱹᱴᱤᱡ ᱛᱷᱟᱠᱟᱞᱳ ᱦᱚᱲ ᱠᱟᱱᱟ ᱠᱚ, ᱡᱩᱢᱤ ᱡᱟᱭᱜᱟ ᱢᱮᱱᱟᱜ ᱟᱠᱟᱫ ᱛᱟᱠᱚᱣᱟ, ᱮᱠᱴᱩ ᱡᱚᱢ ᱡᱟᱭᱜᱟ ᱢᱮᱱᱟᱜᱼᱟ᱾ ᱟᱫᱚ ᱩᱱᱤ ᱟᱡ ᱵᱟᱵᱟ ᱦᱚᱸᱭ ᱞᱟᱹᱭᱫᱟ, "ᱦᱮᱸ ᱢᱟᱥᱴᱟᱨ, ᱱᱚᱰᱮ ᱛᱟᱦᱮᱱ ᱢᱮ, ᱚᱠᱟᱨᱮ ᱦᱟᱸᱰᱮ ᱱᱟᱰᱮᱢ ᱛᱟᱦᱮᱱ ᱠᱟᱱᱟ?" ᱚᱱᱠᱟ ᱵᱩᱜᱤᱭᱮᱱᱟ, ᱚᱸᱰᱮ ᱞᱮ ᱛᱟᱦᱮᱸ᱾ ᱚᱸᱰᱮ ᱦᱚᱸ ᱟᱫᱚ ᱪᱤᱠᱟᱹᱭᱮᱱᱟ, ᱚᱱᱟ ᱯᱟᱨᱠᱚᱢ ᱪᱮᱛᱟᱱ ᱨᱮ ᱢᱤᱫᱴᱟᱝ ᱞᱮᱯ ᱠᱚ ᱟᱴᱮᱫ ᱠᱮᱫᱟ, ᱤᱧ ᱠᱚ ᱫᱩᱲᱩᱵᱤᱧ ᱠᱟᱱᱟ ᱟᱨᱠᱤ᱾ ᱞᱮᱯ ᱟᱴᱮᱫ ᱠᱟᱛᱮ ᱢᱟᱱᱮ ᱪᱟ ᱢᱟᱱᱮ ᱜᱞᱟᱥ ᱛᱮ ᱛᱚᱣᱟ ᱠᱚ ᱟᱹᱜᱩ ᱠᱮᱫᱟ, ᱛᱚᱣᱟ ᱠᱚ ᱟᱹᱜᱩ ᱠᱮᱫᱟ, ᱛᱷᱟᱹᱨᱤ ᱨᱮ ᱛᱟᱵᱮᱱ ᱠᱚ ᱟᱹᱜᱩ ᱠᱮᱫᱟ, ᱚᱱᱟ ᱠᱚ ᱡᱚᱢ ᱦᱚᱪᱚ ᱠᱤᱫᱤᱧᱟ᱾ ᱟᱫᱚᱧ ᱢᱮᱛᱟᱹᱧ, ᱪᱟ ᱵᱚᱫᱚᱞ ᱛᱮ ᱛᱚᱣᱟ ᱠᱚ ᱢᱮᱱᱛᱮ, ᱩᱱᱠᱩ ᱨᱮᱱ ᱫᱚ ᱜᱟᱹᱭ ᱠᱚᱠᱚ ᱛᱟᱦᱮᱸ ᱠᱟᱱᱟ ᱟᱨᱠᱤ᱾ ᱮᱭ ᱠᱟᱨᱚᱱᱮ ᱠᱤᱨᱤᱧ ᱛᱚᱣᱟ ᱫᱚ ᱵᱟᱝ ᱠᱟᱱᱟ, ᱚᱲᱟᱜ ᱨᱮᱱᱟᱜ ᱛᱚᱣᱟ᱾ ᱚᱱᱟ ᱠᱚ ᱡᱚᱢ ᱵᱟᱲᱟ ᱦᱚᱪᱚ ᱠᱤᱫᱤᱧᱟ᱾ ᱟᱨ ᱚᱸᱰᱮ ᱠᱷᱚᱱ ᱜᱮ ᱟᱫᱚ ᱩᱱᱠᱩ ᱵᱟᱦᱟᱢᱟᱹᱭ ᱵᱟᱥᱠᱮ ᱛᱟᱠᱚ ᱨᱮᱱ, ᱩᱱᱠᱩ ᱫᱚ ᱢᱟᱱᱮ ᱯᱮ ᱵᱚᱭᱦᱟᱜ ᱟᱠᱚ, ᱠᱚᱲᱟ ᱵᱚᱭᱦᱟ, ᱢᱤᱫᱴᱟᱝ ᱛᱟᱠᱚ ᱢᱤᱥᱨᱟ᱾ ᱟᱫᱚ ᱩᱱᱠᱩ ᱯᱮ, ᱡᱚᱛᱚ ᱵᱚᱭᱦᱟ ᱜᱮ ᱚᱞᱪᱤᱠᱤ ᱠᱚ ᱥᱮᱬᱟ ᱟᱠᱟᱫᱟ ᱴᱨᱮᱱᱤᱝ ᱨᱮ᱾ ᱟᱫᱚ ᱚᱱᱟ ᱯᱚᱨᱤᱵᱟᱨ ᱠᱤ ᱯᱚᱨᱤᱵᱟᱨ ᱨᱮ ᱢᱤᱫ ᱨᱚᱠᱚᱢ ᱞᱟᱹᱭ ᱜᱟᱱᱚᱜᱼᱟ ᱟᱨᱠᱤ, ᱢᱟᱱᱮ ᱟᱡ ᱵᱟᱵᱟ ᱟᱡ ᱜᱚ ᱵᱟᱫ ᱫᱤᱭᱮ ᱟᱨᱠᱤ, ᱩᱱᱠᱩ ᱡᱚᱛᱚ ᱜᱮ᱾ ᱟᱫᱚ ᱤᱱᱟᱹ ᱠᱟᱨᱚᱱ ᱛᱮ ᱟᱫᱚ ᱩᱱᱠᱩ ᱴᱷᱮᱱ ᱜᱮ ᱛᱟᱦᱮᱸ ᱦᱩᱭᱱᱟ᱾ ᱩᱱᱠᱩ ᱴᱷᱮᱱ ᱛᱟᱦᱮᱸ ᱠᱟᱛᱮ ᱨᱮᱦᱚᱸ ᱟᱫᱚ ᱩᱱ ᱫᱚ ᱟᱫᱚ ᱵᱟᱦᱟᱢᱟᱹᱭ ᱵᱟᱥᱠᱮ ᱢᱤᱫᱴᱟᱝ ᱤᱪᱪᱷᱟᱹ ᱫᱚᱢᱮ ᱛᱟᱦᱮᱸ ᱠᱟᱱ ᱛᱟᱭᱟ ᱡᱮ ᱤᱧ ᱦᱚᱧ ᱫᱟᱬᱟᱱᱟ, ᱱᱚᱣᱟ ᱠᱚᱧ ᱯᱨᱚᱪᱟᱨᱟ᱾ ᱛᱟᱦᱞᱮ ᱩᱱᱛᱮ ᱩᱱᱤ ᱛᱩᱞᱩᱡ ᱜᱮ ᱟᱫᱚ ᱜᱚᱴᱟᱧ ᱫᱟᱬᱟ ᱞᱮᱫᱟ᱾ ᱢᱟᱱᱮ ᱥᱟᱹᱜᱟᱹᱭ ᱫᱚ ᱟᱞᱮᱭᱟᱜ ᱫᱚ ᱵᱚᱭᱦᱟ ᱠᱟᱱᱟ, ᱵᱟᱦᱟᱢᱟᱹᱭ ᱛᱟᱞᱮᱭᱟᱜ ᱫᱚ᱾ ᱟᱫᱚ ᱩᱱᱤ ᱫᱚ ᱤᱧ ᱫᱚᱧ ᱫᱤᱫᱤᱭᱟᱭ ᱠᱟᱱ ᱛᱟᱦᱮᱸ ᱠᱟᱱᱟ᱾ ᱱᱚᱣᱟ ᱞᱮᱠᱟᱛᱮ ᱵᱟᱦᱟᱢᱟᱹᱭ ᱵᱟᱥᱠᱮ ᱛᱟᱠᱚᱣᱟᱜ ᱡᱚᱛᱚ ᱯᱚᱨᱤᱵᱟᱨ ᱨᱮᱱᱟᱜ ᱡᱚᱛᱚ ᱨᱚᱠᱚᱢᱟᱜ ᱜᱮ ᱱᱟᱜ ᱠᱷᱟᱱ ᱚᱱᱟ ᱫᱚᱧ ᱧᱮᱞ ᱟᱠᱟᱫᱟ ᱟᱨᱤᱧ ᱵᱟᱰᱟᱭᱟ ᱟᱨᱠᱤ᱾ ᱟᱪᱪᱷᱟ, ᱟᱨ ᱢᱤᱫᱴᱟᱝ ᱢᱩᱪᱟᱹᱫ ᱤᱧ ᱠᱩᱞᱤ ᱢᱮᱭᱟ᱾ ᱟᱯᱮ ᱡᱚᱠᱷᱚᱱ ᱡᱟᱢᱫᱟ ᱢᱤᱥᱚᱱ ᱠᱚᱢᱯᱟᱣᱩᱱᱰ ᱨᱮ ᱡᱚᱠᱷᱚᱱ ᱜᱩᱨᱩ ᱜᱚᱢᱠᱮ ᱛᱟᱦᱮᱱ ᱨᱮ, ᱴᱤᱪᱟᱨᱥ ᱴᱨᱮᱱᱤᱝ ᱦᱩᱭ ᱞᱮᱱᱟ 15 ᱢᱟᱦᱟ ᱨᱮᱭᱟᱜ, ᱚᱱᱟᱨᱮᱢ ᱛᱟᱦᱮᱸ ᱠᱟᱱᱟ᱾ ᱟᱫᱚ ᱩᱱ ᱟᱯᱮ ᱪᱮᱛᱟ ᱯᱮ ᱠᱩᱞᱤ ᱞᱮᱫᱮᱭᱟ ᱜᱩᱨᱩ ᱜᱚᱢᱠᱮ, ᱡᱮ ᱜᱩᱨᱩ ᱵᱟᱵᱟ, ᱟᱢ ᱡᱚᱠᱷᱚᱱ ᱵᱟᱢ ᱛᱟᱦᱮᱱᱟ, ᱟᱢ ᱵᱟᱝ ᱛᱟᱦᱮᱱ ᱚᱠᱛᱚ ᱨᱮ ᱟᱢ ᱪᱮᱫ ᱞᱮᱠᱟᱱ ᱵᱟᱦᱟ ᱢᱟᱞᱟ ᱛᱮ ᱟᱢ ᱞᱮ ᱫᱮᱵᱟ ᱥᱮᱵᱟ ᱢᱮᱭᱟ? ᱦᱮᱸ, ᱚᱱᱟ ᱫᱚ ᱩᱱ ᱫᱚ ᱩᱱᱤ ᱫᱚ ᱚᱱᱟ ᱯᱩᱸᱰ ᱵᱟᱦᱟ ᱜᱮ ᱢᱮᱱ ᱞᱮᱫ ᱛᱟᱦᱮᱸ ᱠᱟᱱᱟ᱾ ᱯᱩᱸᱰ ᱵᱟᱦᱟ ᱜᱮ ᱞᱟᱹᱭ ᱞᱮᱫᱟᱭ᱾ ᱟᱨ ᱚᱱᱟ ᱟᱨᱴᱤᱯᱷᱤᱥᱤᱭᱟᱞ ᱡᱟᱦᱟᱸ ᱠᱟᱱᱟ, ᱦᱮᱸ, ᱦᱮᱸ᱾ ᱱᱮᱛᱟᱨ ᱫᱚ ᱵᱟᱡᱟᱨ ᱥᱟᱦᱟᱨ ᱠᱚᱨᱮ ᱦᱚᱸ ᱛᱚ ᱵᱤᱵᱷᱤᱱᱱᱚ ᱨᱚᱠᱚᱢ ᱧᱟᱢᱚᱜ ᱠᱟᱱᱟ ᱛᱚ, ᱯᱞᱟᱥᱴᱤᱠ ᱠᱚ, ᱵᱤᱵᱷᱤᱱᱱᱚ ᱠᱟᱜᱚᱡᱽ ᱠᱚ, ᱚᱱᱟ ᱠᱚᱫᱚ ᱵᱟᱝ᱾ ᱢᱮᱱᱫᱟ ᱫᱟᱨᱮ ᱨᱮᱱᱟᱜ ᱚᱱᱟ ᱯᱩᱸᱰ ᱵᱟᱦᱟ ᱜᱮ ᱦᱩᱭᱩᱜ ᱢᱟ, ᱚᱱᱟ ᱛᱮᱜᱮ ᱤᱧ ᱫᱚ ᱚᱱᱟ ᱫᱚ ᱢᱟᱞᱟ ᱠᱚ ᱠᱤᱝᱵᱟ ᱵᱚᱸᱜᱟ ᱤᱭᱟᱹ ᱥᱚᱢᱚᱭ ᱚᱱᱟ ᱫᱚᱯᱮ ᱮᱢ ᱫᱟᱲᱮᱭᱟᱹᱧᱟ, ᱢᱟᱱᱮ ᱟᱨᱟᱜ ᱥᱮ ᱮᱴᱟᱜ ᱟᱜ ᱫᱚ ᱵᱟᱝ, ᱯᱩᱸᱰ ᱜᱮ᱾ ᱡᱟᱦᱟᱸ ᱫᱚ ᱚᱱᱟ ᱵᱤᱫᱩ ᱪᱟᱸᱫᱟᱱ ᱴᱷᱮᱱ ᱦᱚᱸ ᱤᱱᱟᱹ ᱠᱟᱛᱷᱟ ᱜᱮ ᱢᱮᱱ ᱟᱠᱟᱱᱟ᱾ ᱦᱮᱸ, ᱦᱮᱸ᱾ ᱚᱸᱰᱮ ᱦᱚᱸ ᱡᱟᱦᱟᱱ ᱵᱟᱦᱟ ᱫᱚ ᱵᱟᱝ, ᱚᱸᱰᱮ ᱫᱚ ᱯᱩᱸᱰ ᱵᱟᱦᱟ ᱜᱮ᱾ ᱟᱫᱚ ᱱᱚᱰᱮ ᱠᱟᱹᱴᱤᱡ ᱤᱧ ᱞᱟᱹᱭ ᱜᱚᱫᱟ ᱜᱮ, ᱱᱚᱰᱮ ᱡᱟᱦᱟᱸ ᱴᱷᱮᱱ ᱜᱩᱨᱩ ᱜᱚᱢᱠᱮ ᱟᱨ ᱜᱩᱨᱩ ᱮᱨᱟ ᱠᱚ ᱡᱟᱭᱜᱟ ᱟᱠᱟᱫ ᱠᱤᱱᱟ ᱡᱟᱞᱟ ᱯᱩᱠᱷᱨᱤ ᱨᱮ, ᱚᱸᱰᱮ ᱟᱨᱚ ᱯᱩᱸᱰᱟᱜ ᱵᱟᱝ ᱧᱮᱞᱚᱜᱼᱟ᱾ ᱵᱟᱝ ᱧᱮᱞᱚᱜ ᱠᱟᱱᱟ, ᱴᱷᱤᱠ᱾ ᱮᱴᱟᱜ ᱵᱟᱦᱟ ᱠᱚᱛᱮ ᱜᱮ, ᱟᱹᱰᱤ ᱞᱮᱠᱟᱱ ᱨᱚᱝ ᱨᱮᱱᱟᱜ ᱵᱟᱦᱟ ᱛᱮ ᱧᱮᱞᱚᱜᱼᱟ᱾ ᱟᱫᱚ ᱵᱟᱝ ᱫᱚ ᱟᱡ ᱨᱮᱱ, ᱢᱟᱱᱮ, ᱱᱩᱠᱩ ᱜᱚᱲᱚᱢ ᱛᱮᱫ ᱠᱚᱲᱟ ᱛᱟᱠᱚ ᱚᱱᱟ ᱠᱚᱫᱚ ᱠᱚ ᱵᱟᱰᱟᱭ, ᱵᱟᱝ ᱠᱚ ᱵᱟᱰᱟᱭ ᱥᱮ ᱵᱟᱠᱚ ᱢᱟᱱᱟᱣ, ᱚᱱᱟ ᱵᱟᱝ ᱵᱩᱡᱷᱟᱹᱜ ᱠᱟᱱᱟ ᱟᱨᱠᱤ᱾ ᱟᱫᱚ ᱱᱤᱛ ᱦᱚᱸ ᱩᱱᱠᱩ, ᱢᱟᱱᱮ, ᱠᱩᱞᱤ ᱫᱚ ᱠᱟᱹᱴᱤᱡ ᱚᱥᱩᱵᱤᱫᱷᱟ ᱜᱮ ᱵᱩᱡᱷᱟᱹᱜᱼᱟ, ᱪᱮᱫᱟᱜ ᱯᱮ ᱱᱚᱝᱠᱟᱭᱮᱫᱟ? ᱟᱫᱚ ᱱᱤᱭᱟᱹ ᱢᱩᱦᱩᱨᱛᱚ ᱨᱮᱫᱚ ᱟᱵᱚᱣᱟᱜ ᱢᱤᱫᱴᱟᱝ ᱰᱤᱵᱮᱴ ᱞᱮᱠᱟ ᱪᱟᱞᱟᱜ ᱠᱟᱱ ᱜᱮᱭᱟ ᱛᱚ, ᱫᱷᱚᱨᱚᱢ ᱨᱮᱱᱟᱜ ᱧᱩᱛᱩᱢ ᱤᱫᱤ ᱠᱟᱛᱮ᱾ ᱟᱫᱚ ᱩᱱᱠᱩ ᱢᱟ ᱡᱚᱛᱚ ᱥᱟᱨᱱᱟ ᱠᱚ ᱞᱟᱹᱭᱟ, ᱟᱨ ᱟᱵᱚ ᱥᱮᱫ ᱢᱟ, ᱢᱟᱱᱮ, ᱟᱵᱚ ᱵᱚᱞᱛᱮ, ᱢᱟᱱᱮ, ᱵᱮᱝᱜᱚᱞ, ᱚᱱᱟ ᱠᱚᱨᱮ ᱫᱚ ᱥᱟᱹᱨᱤ ᱵᱚᱱ ᱢᱮᱱᱟ᱾ ᱟᱨ ᱡᱩᱫᱤ ᱱᱚᱣᱟ ᱠᱚ, ᱱᱚᱣᱟ ᱫᱷᱚᱨᱢᱚ ᱨᱮᱱᱟᱜ ᱱᱟᱢᱠᱚᱨᱚᱱ ᱤᱫᱤ ᱠᱟᱛᱮ ᱡᱩᱫᱤ ᱱᱩᱱᱟᱹᱜ ᱜᱟᱱ ᱥᱩᱥᱚᱢᱯᱚᱨᱠᱚ, ᱥᱟᱹᱜᱟᱹᱭ ᱡᱩᱫᱤ ᱛᱚᱯᱟᱜᱚᱜᱼᱟ, ᱛᱟᱦᱚᱞᱮ ᱚᱱᱟ ᱫᱚ ᱵᱟᱝ ᱞᱟᱹᱭ ᱦᱟᱛᱟᱲ ᱜᱮ ᱵᱷᱟᱜᱮ᱾ ᱚᱱᱟ ᱪᱮᱛᱟᱱ ᱫᱷᱟᱯ ᱨᱮ ᱫᱷᱚᱨᱢᱚ ᱨᱮᱱ ᱦᱚᱲ ᱩᱱᱠᱩ ᱚᱱᱟ ᱫᱚᱠᱚ ᱵᱤᱪᱟᱹᱨᱟ, ᱱᱮ ᱦᱚᱲ ᱫᱚ ᱵᱟᱝ᱾ ᱮᱱᱮ ᱤᱱᱟᱹ ᱞᱮᱠᱟᱛᱮ ᱚᱱᱟ ᱫᱚ ᱞᱟᱹᱭ ᱫᱚ ᱵᱟᱝ ᱦᱩᱭ ᱠᱟᱱᱟ᱾ ᱚᱸᱰᱮ ᱚᱱᱟ ᱧᱮᱞᱚᱜᱼᱟ, ᱚᱸᱰᱮ ᱯᱩᱸᱰ ᱵᱟᱦᱟ ᱨᱮᱱᱟᱜ ᱯᱚᱨᱤᱢᱟᱱ ᱫᱚ ᱟᱹᱰᱤ ᱠᱚᱢ ᱜᱮᱭᱟ, ᱠᱚᱢ ᱜᱮᱭᱟ᱾ ᱟᱨ ᱢᱮᱱᱟᱜᱼᱟ ᱮᱱᱮ᱾ ᱴᱷᱤᱠ ᱜᱮᱭᱟ, ᱱᱚᱜᱼᱚᱭ ᱟᱹᱰᱤ ᱜᱟᱱ ᱠᱟᱛᱷᱟᱢ ᱞᱟᱹᱭ ᱠᱮᱫ ᱛᱟᱵᱚᱱᱟ, ᱟᱢ ᱜᱩᱨᱩ ᱜᱚᱢᱠᱮ ᱢᱤᱫᱴᱟᱝ ᱯᱟᱴ ᱪᱮᱞᱟ ᱠᱟᱱᱟᱢ᱾ ᱛᱮᱦᱮᱧ ᱱᱚᱜᱼᱚᱭ ᱢᱮᱱᱟᱜ ᱢᱮᱭᱟ, ᱟᱢ ᱴᱷᱮᱱ ᱠᱷᱚᱱ ᱟᱹᱰᱤ ᱜᱟᱱ ᱠᱟᱛᱷᱟ ᱵᱟᱰᱟᱭ ᱦᱩᱭᱱᱟ, ᱫᱤᱥᱚᱢ ᱨᱮᱱ ᱦᱚᱲ ᱠᱚ ᱵᱟᱰᱟᱭᱟ᱾ ᱱᱚᱜᱼᱚᱭ ᱟᱢ ᱛᱚ ᱥᱟᱱᱛᱟᱲᱤ ᱯᱟᱹᱨᱥᱤ ᱥᱮ ᱚᱞᱪᱤᱠᱤ ᱞᱟᱲᱟᱣᱱᱟ ᱨᱮᱱ ᱯᱷᱮᱰᱟᱛ ᱠᱷᱚᱱ ᱢᱮᱱᱟᱜ ᱢᱮᱭᱟ᱾ ᱜᱩᱨᱩ ᱜᱚᱢᱠᱮ ᱯᱟᱴ ᱪᱮᱞᱟ ᱞᱮᱠᱟ ᱠᱟᱛᱮ ᱢᱮᱱᱟᱜ ᱢᱮᱭᱟ ᱟᱨ ᱱᱤᱛ ᱫᱷᱟᱹᱨᱤᱡ ᱮᱢ ᱠᱟᱹᱢᱤᱭᱮᱫ ᱜᱮᱭᱟ᱾ ᱛᱮᱦᱮᱧ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ ᱚᱥᱴᱚᱢ ᱛᱚᱯᱥᱤᱞ ᱨᱮ ᱥᱮᱞᱮᱫ ᱮᱱᱟ᱾ ᱥᱟᱱᱛᱟᱲᱤ ᱯᱟᱹᱨᱥᱤ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱯᱟᱲᱦᱟᱣ ᱮᱱᱟ᱾ ᱡᱟᱹᱥᱛᱤ ᱠᱟᱛᱮ ᱟᱵᱚ ᱵᱮᱝᱜᱚᱞ ᱨᱮᱫᱚ ᱥᱟᱱᱛᱟᱲᱤ ᱢᱤᱰᱤᱭᱟᱢ ᱮᱦᱚᱵ ᱮᱱᱟ᱾ ᱥᱟᱱᱛᱟᱲᱤ ᱢᱤᱰᱤᱭᱟᱢ ᱛᱮ ᱱᱤᱭᱟᱹ ᱥᱮᱨᱢᱟ ᱫᱚ ᱯᱤᱡᱤ ᱥᱮ ᱢᱟᱥᱴᱟᱨ ᱰᱤᱜᱽᱨᱤ ᱨᱮᱠᱚ ᱵᱷᱚᱨᱛᱤᱭᱮᱱ ᱛᱟᱵᱚᱱᱟ ᱜᱤᱫᱽᱨᱟᱹ ᱠᱚ᱾ ᱟᱢ ᱪᱮᱫ ᱞᱮᱠᱟᱢ ᱵᱩᱡᱷᱟᱹᱣ ᱮᱫᱟ? ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱱ ᱜᱮᱭᱟ᱾ ᱟᱨ ᱥᱟᱝᱵᱤᱫᱷᱟᱱᱤᱠ ᱥᱤᱠᱨᱤᱛᱤ ᱡᱟᱦᱟᱸ ᱥᱟᱱᱛᱟᱲᱤ ᱯᱟᱹᱨᱥᱤ ᱧᱟᱢ ᱟᱠᱟᱫᱟᱭ, ᱚᱱᱟ ᱫᱚ ᱯᱚᱥᱪᱤᱢ ᱵᱟᱝᱞᱟ ᱨᱮ ᱛᱮᱦᱮᱧ ᱚᱱᱟ ᱫᱚ ᱡᱚᱣᱟᱣᱚᱜ ᱠᱟᱱᱟ, ᱢᱟᱱᱮ ᱵᱟᱥᱛᱚᱵ ᱨᱮ ᱚᱱᱟ ᱨᱩᱯᱫᱟᱱᱮ ᱧᱟᱢ ᱮᱫᱟᱭ ᱟᱨᱠᱤ᱾ ᱚᱱᱟ ᱦᱚᱛᱮᱡ ᱛᱮ ᱤᱧ ᱫᱚ ᱟᱹᱰᱤ ᱨᱟᱹᱥᱠᱟᱹ ᱟᱨ ᱢᱤᱫᱴᱟᱝ ᱜᱚᱨᱵᱚ ᱵᱳᱫᱷ ᱤᱧ ᱵᱩᱡᱷᱟᱹᱣ ᱮᱫᱟᱹᱧ ᱟᱨᱠᱤ᱾ ᱟᱪᱪᱷᱟ, ᱱᱚᱝᱠᱟ ᱦᱚᱸᱞᱮ ᱟᱸᱡᱚᱢ ᱟᱠᱟᱫᱟ, ᱟᱢ ᱫᱚ ᱱᱤᱛᱚᱜ ᱪᱟᱸᱫᱽᱲᱟ KC ᱦᱟᱭ ᱥᱠᱩᱞ ᱨᱮ ᱥᱟᱱᱛᱟᱲᱤ ᱢᱤᱰᱤᱭᱟᱢ ᱨᱮ ᱱᱤᱛ ᱦᱚᱸ ᱵᱤᱱᱟᱹ ᱠᱩᱲᱟᱹᱭ ᱛᱮᱢ ᱯᱟᱲᱦᱟᱣᱮᱫ ᱠᱚᱣᱟ ᱜᱤᱫᱽᱨᱟᱹ ᱠᱚ᱾ ᱚᱸᱰᱮ ᱪᱮᱫ ᱞᱮᱠᱟ ᱜᱤᱫᱽᱨᱟᱹ ᱠᱚ ᱯᱟᱲᱦᱟᱜ ᱠᱟᱱᱟ? ᱦᱮᱸ, ᱚᱸᱰᱮ ᱦᱚᱸ ᱥᱟᱸᱜᱮ ᱜᱮᱠᱚ ᱯᱟᱲᱦᱟᱜ ᱠᱟᱱᱟ, ᱡᱟᱦᱟᱸ ᱫᱚ 2012 ᱯᱨᱟᱭᱢᱟᱨᱤ ᱠᱷᱚᱱ ᱡᱟᱦᱟᱸ ᱥᱟᱱᱛᱟᱲᱤ ᱢᱤᱰᱤᱭᱟᱢ ᱛᱮᱠᱚ ᱦᱮᱡ ᱮᱱᱟ, ᱱᱩᱠᱩ ᱜᱮ ᱢᱟᱱᱮ 2012 ᱨᱮ ᱦᱟᱭ ᱥᱠᱩᱞ ᱨᱮ ᱯᱚᱧᱪᱚᱢ, ᱠᱞᱟᱥ 5 ᱨᱮ ᱱᱩᱠᱩ ᱠᱚ ᱮᱰᱢᱤᱥᱚᱱ ᱮᱱᱟ᱾ ᱟᱫᱚ ᱮᱰᱢᱤᱥᱚᱱ ᱠᱟᱛᱮ ᱚᱸᱰᱮ ᱠᱤᱱᱛᱩ ᱚᱸᱰᱮ ᱫᱚ ᱢᱟᱥᱴᱟᱨ ᱵᱟᱹᱱᱩᱜ ᱟᱠᱟᱫ ᱠᱚᱣᱟ, ᱮᱵᱚᱝ ᱯᱩᱛᱷᱤ ᱠᱚ, ᱥᱤᱞᱮᱵᱟᱥ ᱯᱨᱤᱱᱴᱮᱰ ᱟᱨᱚ ᱵᱟᱹᱱᱩᱜ ᱟᱱ᱾ ᱯᱨᱟᱭᱢᱟᱨᱤ ᱨᱮ ᱡᱮᱢᱚᱱ ᱵᱟᱹᱭ ᱵᱟᱹᱭᱛᱮ ᱡᱚᱛᱷᱮᱥᱴᱚ ᱦᱩᱭᱱᱟ, ᱢᱮᱱᱠᱷᱟᱱ ᱦᱟᱭ ᱥᱠᱩᱞ ᱨᱮ ᱚᱱᱟ ᱡᱤᱱᱤᱥ ᱵᱟᱹᱱᱩᱜᱼᱟ᱾ ᱯᱚᱨᱚᱵᱚᱨᱛᱤ ᱛᱮ ᱚᱱᱟ ᱦᱚᱸ ᱥᱚᱨᱠᱟᱨᱤ ᱵᱷᱟᱵᱽᱛᱮ ᱢᱤᱫᱴᱟᱝ ᱥᱮᱢᱞᱮᱫ ᱥᱚᱝᱜᱚᱴᱷᱚᱱ ᱠᱚᱣᱟᱜ ᱟᱱᱫᱳᱞᱚᱱ ᱠᱷᱟᱹᱛᱤᱨ ᱛᱮ ᱮᱵᱚᱝ ᱟᱨᱚ ᱚᱱᱠᱟᱱ ᱵᱩᱫᱽᱫᱷᱤᱭᱟᱱ ᱦᱚᱲ, ᱡᱟᱦᱟᱸᱭ ᱴᱤᱪᱟᱨᱥ ᱠᱚ, ᱥᱚᱢᱟᱡᱽ ᱥᱩᱥᱟᱹᱨᱤᱭᱟᱹ, ᱱᱚᱝᱠᱟᱱ ᱟᱜᱽᱨᱚᱦᱤ ᱦᱚᱲ ᱚᱱᱟ ᱥᱤᱞᱮᱵᱟᱥ ᱨᱮᱠᱚ ᱛᱟᱦᱮᱸ ᱠᱟᱱᱟ ᱠᱚ, ᱥᱤᱞᱮᱵᱟᱥ ᱠᱚ ᱵᱮᱱᱟᱣ ᱟᱠᱟᱫᱟ, ᱛᱟᱛᱮ ᱨᱟᱛᱟᱨᱟᱛᱤ ᱜᱮ ᱦᱩᱭᱩᱜ, ᱦᱮᱸ, ᱚᱱᱟ ᱞᱮᱠᱟᱛᱮ ᱯᱩᱛᱷᱤ ᱠᱚᱫᱚ ᱠᱚ ᱧᱟᱢ ᱟᱠᱟᱫᱟ᱾ ᱯᱨᱟᱭᱢᱟᱨᱤ ᱨᱮ ᱡᱚᱠᱷᱚᱱ ᱠᱚ ᱵᱷᱚᱨᱛᱤᱭᱮᱱᱟ, ᱢᱮᱱᱠᱷᱟᱱ ᱢᱟᱥᱴᱟᱨ ᱟᱨᱚ ᱵᱟᱹᱱᱩᱜ ᱠᱚᱣᱟ᱾ ᱢᱤᱫ ᱥᱮᱫ ᱵᱳᱭ ᱵᱟᱹᱱᱩᱜ ᱟᱱ, ᱢᱤᱫ ᱥᱮᱫ ᱢᱟᱥᱴᱟᱨ ᱵᱟᱹᱱᱩᱜ ᱠᱚᱣᱟ᱾ ᱢᱮᱱᱠᱷᱟᱱ ᱟᱞᱮ ᱪᱟᱸᱫᱽᱲᱟ ᱥᱠᱩᱞ ᱨᱮ ᱟᱞᱮ ᱢᱤᱫᱴᱟᱝ ᱟᱛᱳ ᱟᱛᱳ ᱞᱮ ᱢᱤᱴᱤᱝ ᱠᱮᱫᱟ, ᱢᱟᱥᱴᱟᱨ ᱫᱚᱨᱠᱟᱨᱚᱜᱼᱟ, ᱱᱚᱰᱮ ᱟᱯᱮ ᱜᱤᱫᱽᱨᱟᱹ ᱠᱚᱯᱮ ᱵᱷᱚᱨᱛᱤ ᱠᱚᱣᱟ ᱯᱮ, ᱠᱤᱱᱛᱩ ᱚᱱᱟ ᱢᱤᱫᱴᱟᱝ ᱠᱮᱱᱫᱨᱤᱭᱚ ᱵᱷᱟᱵᱽᱛᱮ ᱚᱱᱟ ᱪᱟᱸᱫᱽᱲᱟ ᱥᱩᱨ ᱨᱮᱜᱮ ᱢᱮᱪᱠᱟᱢᱲᱟ ᱟᱛᱳ ᱨᱮ ᱢᱤᱫᱴᱟᱝ ᱞᱮ ᱢᱤᱴᱤᱝ ᱠᱮᱫᱟ ᱡᱮ ᱛᱟᱦᱚᱞᱮ ᱵᱤᱱ ᱯᱚᱭᱥᱟ ᱛᱮ ᱚᱠᱚᱭ ᱟᱵᱚ ᱱᱚᱣᱟ ᱵᱚᱱ ᱥᱟᱨᱵᱷᱤᱥᱟ ᱵᱤᱱᱟᱹ ᱠᱩᱲᱟᱹᱭ ᱛᱮ ᱟᱨᱠᱤ, ᱡᱚᱛᱚ ᱫᱤᱱ ᱢᱟᱥᱴᱟᱨ ᱟᱹᱣᱨᱤ ᱠᱚ ᱦᱤᱡᱩᱜ᱾ ᱛᱚᱛᱚ ᱫᱤᱱ ᱠᱤᱱᱛᱩ ᱱᱚᱣᱟ ᱫᱚ ᱠᱚᱨᱟᱣ ᱦᱩᱭᱩᱜ ᱛᱟᱵᱚᱱᱟ᱾ ᱟᱵᱚᱣᱟᱜ ᱚᱲᱟᱜ ᱨᱮᱱᱟᱜ ᱡᱟᱦᱟᱸ ᱛᱤᱱᱟᱹᱜ ᱜᱮ ᱡᱚᱢ ᱧᱩ ᱠᱟᱛᱮᱫ ᱜᱮ᱾ ᱱᱚᱣᱟ ᱨᱮ ᱟᱞᱮ 32 ᱡᱚᱱ ᱵᱷᱚᱞᱮᱱᱴᱤᱭᱟᱨ ᱴᱤᱪᱟᱨᱥ ᱞᱮ ᱛᱟᱹᱞᱤᱠᱟ ᱞᱮᱱᱟ ᱯᱳᱭᱞᱳ ᱥᱮᱫ᱾ ᱠᱟᱨᱡᱚᱠᱚᱨᱤ ᱨᱮ ᱯᱚᱨᱚᱵᱚᱨᱛᱤ ᱡᱚᱠᱷᱚᱱ ᱦᱮᱡ ᱮᱱᱟ, ᱚᱸᱰᱮ ᱫᱚ 16 ᱡᱚᱱ ᱞᱮ ᱦᱮᱡ ᱮᱱᱟ᱾ ᱟᱨ ᱱᱩᱠᱩ 16 ᱡᱚᱱ ᱵᱷᱚᱞᱮᱱᱴᱤᱭᱟᱨ ᱴᱤᱪᱟᱨᱥ ᱟᱛᱮᱫ ᱜᱮ ᱮᱦᱚᱵ ᱮᱱᱟ ᱠᱞᱟᱥ 5 ᱨᱮᱱᱟᱜ ᱠᱷᱚᱱ ᱯᱟᱲᱦᱟᱣ ᱫᱚ᱾ ᱦᱮᱰᱢᱟᱥᱴᱟᱨ ᱟᱞᱮ ᱚᱸᱰᱮ ᱡᱟᱦᱟᱸᱭ ᱢᱮᱱᱟᱭᱟ ᱥᱮ ᱛᱟᱦᱮᱸ ᱠᱟᱱᱟᱭ, ᱱᱤᱛᱚᱜ ᱫᱚ ᱵᱟᱹᱱᱩᱜ ᱦᱟᱛᱟᱲᱮᱭᱟ᱾ ᱟᱫᱚ ᱩᱱᱤ ᱞᱮ ᱢᱮᱛᱟᱫᱮᱭᱟ, "ᱥᱟᱨ, ᱟᱢ ᱱᱚᱣᱟ ᱮᱰᱢᱤᱥᱚᱱ ᱠᱚ ᱱᱩᱠᱩ᱾" ᱩᱱᱤ ᱞᱟᱹᱭᱫᱟ, "ᱮᱰᱢᱤᱥᱚᱱ ᱨᱮᱱᱟᱜ ᱛᱚ ᱤᱧᱟᱹᱜ ᱫᱚ ᱚᱱᱠᱟᱱᱟᱜ ᱤᱭᱟᱹ ᱵᱟᱹᱱᱩᱜ ᱛᱤᱧᱟᱹ, ᱟᱹᱭᱤᱱ ᱵᱟᱹᱱᱩᱜ ᱛᱤᱧᱟᱹ, ᱛᱟᱦᱚᱞᱮ ᱚᱱᱟ ᱫᱚ ᱡᱩᱫᱤ ᱰᱤ.ᱟᱭ ᱮ ᱞᱟᱹᱭᱟ, ᱮᱸᱰᱮᱠᱷᱟᱱ ᱚᱱᱟ ᱞᱟᱹᱜᱤᱫ ᱛᱮ ᱵᱟᱸᱠᱩᱲᱟ ᱨᱮᱦᱚᱸ ᱡᱚᱛᱷᱮᱥᱴᱚ ᱚᱯᱷᱤᱥ ᱜᱷᱮᱨᱟᱣ ᱠᱚ, ᱨᱳᱰ ᱡᱮᱢ ᱠᱚ, ᱱᱚᱣᱟ ᱠᱚ ᱦᱩᱭ ᱠᱟᱱᱟ, ᱯᱟᱨᱢᱤᱥᱚᱱ ᱮ ᱧᱟᱢ ᱠᱟᱫᱟ ᱮᱰᱢᱤᱥᱚᱱ ᱨᱮᱱᱟᱜ᱾ ᱮᱰᱢᱤᱥᱚᱱ ᱨᱮᱱᱟᱜ ᱧᱟᱢ ᱯᱚᱨᱮ ᱩᱱᱤ ᱟᱨᱚ ᱦᱳᱥᱴᱮᱞ ᱨᱮ ᱵᱟᱭ ᱮᱰᱢᱤᱥᱚᱱᱮᱫ ᱠᱚᱣᱟ᱾ ᱢᱮᱱᱫᱚ ᱦᱳᱥᱴᱮᱞ ᱨᱮᱱᱟᱜ ᱫᱚ ᱤᱧᱟᱹᱜ ᱯᱟᱨᱢᱤᱥᱚᱱ ᱵᱟᱹᱱᱩᱜ᱾ ᱚᱱᱟ ᱞᱟᱹᱜᱤᱫ ᱛᱮ ᱚᱯᱷᱤᱥ ᱨᱮ ᱡᱚᱠᱷᱚᱱ ᱟᱨᱚ ᱡᱳᱜᱟᱡᱳᱜᱽ ᱦᱩᱭ ᱠᱟᱱᱟ ᱥᱚᱝᱜᱚᱴᱷᱚᱱ ᱛᱟᱞᱟ ᱠᱷᱚᱱ, ᱚᱱᱟ ᱚᱯᱷᱤᱥ ᱠᱷᱚᱱ ᱚᱱᱟ ᱦᱳᱥᱴᱮᱞ ᱮᱰᱢᱤᱥᱚᱱ ᱦᱚᱸ ᱩᱱᱤ ᱮᱢ ᱞᱮᱫ ᱛᱟᱦᱮᱸ ᱠᱟᱱᱟᱭ᱾ ᱤᱱᱟᱹ ᱯᱚᱨᱮ ᱩᱱᱤ ᱢᱮᱛᱟᱫᱮᱭᱟᱞᱮ, "ᱟᱢ ᱫᱚ ᱠᱞᱟᱥᱨᱩᱢ ᱮᱢᱟᱞᱮᱢ᱾" ᱟᱫᱚᱭ ᱢᱮᱱᱫᱟ, "ᱤᱧ ᱠᱞᱟᱥᱨᱩᱢ ᱤᱧ ᱮᱢ ᱫᱟᱲᱮᱭᱟᱜᱼᱟ᱾" ᱟᱫᱚ ᱢᱮᱱᱫᱟ, "ᱪᱚᱠ ᱰᱟᱥᱴᱟᱨ ᱮᱢᱟᱞᱮᱢ᱾" ᱟᱫᱚ ᱢᱮᱱᱫᱟ, "ᱠᱞᱟᱥᱨᱩᱢ ᱤᱧ ᱮᱢ ᱫᱟᱲᱮᱭᱟᱜᱼᱟ, ᱠᱤᱱᱛᱩ ᱤᱧ ᱫᱚ ᱢᱤᱫ ᱠᱟᱯ ᱪᱟ ᱦᱚᱸ ᱟᱨ ᱢᱤᱫᱴᱟᱝ ᱵᱤᱥᱠᱩᱴ ᱦᱚᱸ ᱚᱦᱚᱧ ᱮᱢ ᱠᱮᱭᱟ᱾" ᱟᱫᱚ ᱤᱧ ᱫᱩᱧ ᱨᱟᱹᱜᱤᱭᱮᱱᱟ᱾ ᱟᱫᱚ ᱢᱮᱱᱫᱟᱹᱧ, "ᱥᱟᱨ, ᱟᱢᱟᱜ ᱢᱤᱫ ᱜᱤᱞᱟᱹᱥ ᱫᱟᱜ ᱦᱚᱸ ᱵᱟᱞᱮ ᱧᱩᱭᱟ, ᱟᱢ ᱫᱚ ᱠᱞᱟᱥᱨᱩᱢ ᱛᱮᱫ ᱮᱢᱟᱞᱮᱢ᱾" ᱟᱫᱚ ᱴᱷᱤᱠ ᱟᱪᱷᱮ, ᱮᱢᱟᱫ ᱞᱮᱭᱟ, ᱡᱟᱨᱮ ᱛᱚ ᱠᱷᱩᱞᱮ ᱫᱟᱣ, ᱚᱱᱠᱟ ᱟᱡ ᱠᱞᱟᱨᱠ ᱦᱮᱡ ᱠᱮᱫᱟᱭ᱾ ᱩᱱᱠᱩ ᱢᱚᱱᱮ ᱞᱮᱫᱟᱭ ᱦᱚᱭᱛᱚ ᱡᱮ ᱢᱤᱫ ᱵᱟᱨ ᱫᱤᱱ ᱠᱚ ᱪᱟᱞᱟᱜᱼᱟ, ᱢᱤᱫ ᱪᱟᱸᱫᱳ ᱜᱟᱱ ᱪᱟᱞᱟᱜᱼᱟ, ᱱᱩᱠᱩ ᱫᱚᱠᱚ ᱵᱚᱱᱫᱚ᱾ ᱵᱤᱱ ᱫᱟᱠᱟ ᱡᱚᱢ, ᱵᱤᱱ ᱵᱮᱛᱚᱱ ᱛᱮ, ᱵᱤᱱ ᱡᱚᱢ ᱧᱩ ᱛᱮᱫᱚ ᱚᱠᱚᱭ ᱠᱟᱹᱢᱤᱭᱟ? ᱟᱞᱮ ᱠᱤᱱᱛᱩ ᱢᱤᱫᱴᱮᱱ ᱡᱤᱫ ᱞᱮ ᱦᱟᱛᱟᱣ ᱠᱟᱫᱟ ᱥᱮ, ᱱᱚᱣᱟ ᱫᱚᱵᱚᱱ ᱠᱚᱨᱟᱣ ᱜᱮᱭᱟ᱾ ᱡᱚᱛᱚ ᱫᱤᱱ ᱢᱟᱥᱴᱟᱨ ᱟᱹᱣᱨᱤ, ᱥᱚᱨᱠᱟᱨᱤ ᱟᱹᱣᱨᱤ ᱠᱚ ᱦᱤᱡᱩᱜ, ᱩᱱ ᱫᱤᱱ ᱜᱮ, ᱛᱟᱛᱮ ᱡᱟᱦᱟᱸ ᱛᱤᱱᱟᱹᱜ ᱠᱚᱥᱴᱚ ᱦᱩᱭᱩᱜ᱾ ᱢᱤᱫᱴᱟᱝ ᱪᱚᱯ ᱜᱮ ᱦᱟᱹᱴᱤᱧ ᱠᱟᱛᱮ ᱞᱮ ᱡᱚᱢ ᱟᱠᱟᱫᱟ, ᱠᱷᱟᱹᱡᱟᱹᱲᱤ ᱠᱚ ᱦᱟᱹᱴᱤᱧ ᱠᱟᱛᱮ ᱞᱮ ᱡᱚᱢ ᱟᱠᱟᱫᱟ᱾ ᱟᱫᱚ ᱤᱱᱟᱹ ᱯᱚᱨᱮ ᱧᱮᱞ ᱠᱮᱫᱟ, ᱢᱤᱫ ᱪᱟᱸᱫᱚ ᱪᱟᱞᱟᱜ ᱠᱟᱱᱟ, ᱵᱟᱨ ᱪᱟᱸᱫᱚ ᱪᱟᱞᱟᱜ ᱠᱟᱱᱟ, ᱢᱤᱫ ᱥᱮᱨᱢᱟ ᱯᱟᱨᱚᱢᱚᱜ ᱠᱟᱱᱟ, ᱮᱱᱦᱚᱸ ᱛᱚ ᱵᱟᱠᱚ ᱠᱚᱢᱚᱜ ᱠᱟᱱᱟ ᱱᱩᱠᱩ ᱢᱟᱥᱴᱟᱨ ᱫᱚ᱾ ᱟᱫᱚ ᱞᱟᱹᱭᱫᱟ, "ᱟᱯᱮ ᱨᱮᱱ ᱫᱚ ᱢᱟᱥᱴᱟᱨ ᱜᱮᱛᱚ ᱵᱟᱠᱚ ᱦᱤᱡᱩᱜ ᱠᱟᱱᱟ, ᱟᱯᱮ ᱫᱚ ᱢᱟᱥᱴᱟᱨ ᱨᱮᱱᱟᱜ ᱪᱮᱫ ᱡᱳᱜᱽᱜᱚ ᱠᱟᱱ ᱛᱟᱯᱮᱭᱟ ᱟᱯᱮᱭᱟᱜ ᱫᱚ?" ᱥᱚᱨᱠᱟᱨᱤ ᱥᱠᱩᱞ ᱨᱮ ᱢᱟᱥᱴᱟᱨ, ᱟᱯᱮ ᱱᱚᱣᱟ ᱤᱫᱤ ᱠᱟᱛᱮ ᱵᱟᱯᱮ ᱟᱱᱫᱳᱞᱚᱱ ᱮᱫᱟ?" ᱦᱮᱸ, ᱚᱱᱠᱟ ᱫᱚ᱾ ᱢᱟᱱᱮ ᱤᱧ ᱚᱞ ᱫᱟᱲᱮᱭᱟᱜ ᱟᱹᱧ, ᱟᱯᱮ ᱱᱩᱠᱩ ᱜᱤᱫᱽᱨᱟᱹ ᱡᱚᱛᱚ ᱯᱮ ᱵᱷᱩᱛ ᱪᱟᱵᱟᱭᱮᱫ ᱠᱚᱣᱟ, ᱢᱤᱫᱴᱮᱱ ᱦᱚᱸ ᱠᱳᱱᱳ ᱠᱟᱡᱽ ᱨᱮ ᱵᱟᱠᱚ ᱞᱟᱜᱟᱜᱼᱟ᱾ আমি লিখে দিতে পারি, এই ছেলেগুলোর মানে কোনো ভবিষ্যৎ নাই, কোনো ভবিষ্যৎ ᱵᱟᱹᱱᱩᱜ ᱟᱱ᱾ ᱟᱫᱚ ᱢᱤᱫᱴᱮᱱ ᱵᱷᱚᱵᱤᱥᱥᱚᱛ ᱢᱮᱱᱟᱜᱼᱟ ᱥᱮ ᱵᱟᱝ ᱥᱮᱨ, ᱚᱱᱟ ᱫᱚ ᱟᱢ ᱢᱮᱢᱮᱱᱤᱡ ᱫᱚᱢ ᱵᱟᱝ ᱠᱟᱱᱟ, ᱚᱱᱟ ᱫᱚ ᱪᱟᱸᱫᱳ ᱵᱚᱸᱜᱟᱭ ᱞᱟᱹᱭᱟ᱾ ᱦᱮᱸ, ᱟᱢ ᱡᱚᱛᱚ ᱴᱩᱠᱩ ᱜᱚᱲᱚᱢ ᱮᱢᱚᱜ ᱠᱟᱱᱟ ᱤᱱᱟᱹ ᱠᱷᱟᱱ ᱜᱮ, ᱟᱢ ᱫᱚ ᱪᱚᱠ ᱰᱟᱥᱴᱟᱨ ᱠᱞᱟᱥᱨᱩᱢ ᱮᱢ ᱮᱢᱚᱜ ᱠᱟᱱᱟ ᱱᱤᱭᱟᱹ ᱠᱷᱟᱱ ᱜᱮ, ᱟᱢᱟᱜ ᱫᱚ ᱢᱤᱫᱴᱟᱝ ᱵᱤᱥᱠᱩᱴ ᱦᱚᱸ ᱵᱟᱞᱮ ᱦᱟᱛᱟᱣ ᱮᱫᱟ, ᱟᱨ ᱫᱟᱜ ᱦᱚᱸ ᱵᱟᱞᱮ ᱦᱟᱛᱟᱣᱮᱫ ᱛᱟᱢᱟ, ᱦᱮᱸ, ᱪᱟ ᱦᱚᱸ ᱵᱟᱝ᱾ ᱤᱱᱠᱟᱹ ᱠᱟᱛᱮ ᱦᱩᱭᱱᱟ ᱵᱩᱜᱤ ᱜᱮ᱾ ᱟᱫᱚ ᱪᱟᱞᱟᱣ ᱪᱟᱞᱟᱣ ᱛᱮ ᱤᱱᱠᱟᱹ ᱠᱟᱛᱮ ᱧᱮᱞᱚᱜ ᱠᱟᱱᱟ 2014 ᱥᱟᱞ ᱵᱟᱨᱭᱟ ᱢᱟᱥᱴᱟᱨ ᱠᱤᱱ ᱦᱮᱡ ᱮᱱᱟ, ᱢᱟᱱᱮ ᱚᱱᱛᱮ ᱫᱷᱚᱨᱚᱢᱫᱟᱥ ᱴᱩᱰᱩ, ᱟᱨ ᱯᱮᱨᱟ ᱴᱤᱪᱟᱨ, ᱟᱨ ᱱᱩᱭ ᱥᱚᱱᱟᱛᱚᱱ ᱢᱩᱨᱢᱩ, ᱯᱷᱩᱞᱠᱩᱥᱢᱟᱹ᱾ ᱦᱮᱡ ᱮᱱ ᱠᱷᱟᱱ, ᱟᱫᱚ ᱚᱱᱟ ᱞᱟᱦᱟᱨᱮ ᱦᱚᱲ ᱫᱤᱠᱩ ᱢᱮᱱ ᱫᱟᱠᱚ, "ᱥᱟᱞᱟ ᱱᱩᱠᱩ ᱫᱚ ᱡᱚᱢ ᱧᱩ ᱠᱟᱛᱮ ᱠᱳᱱᱳ ᱠᱟᱹᱢᱤ ᱵᱟᱹᱱᱩᱜ ᱟᱠᱟᱫ ᱛᱟᱠᱚᱣᱟ᱾ ᱮ ᱫᱚ ᱚᱲᱟᱜ ᱨᱮ ᱡᱟᱹᱱᱤᱡ ᱠᱚ ᱦᱤᱱᱟᱹ ᱱᱤᱭᱟᱹ ᱠᱚ ᱯᱷᱟᱸᱠᱤᱵᱟᱡᱽ, ᱚᱲᱟᱜ ᱨᱮ ᱠᱟᱹᱢᱤ ᱠᱚ ᱢᱮᱛᱟ ᱠᱚ ᱠᱷᱟᱱ ᱱᱚᱰᱮ ᱠᱚ ᱯᱟᱲᱦᱟᱣᱮᱫ ᱠᱚᱣᱟ ᱠᱚ, ᱦᱮᱸ, ᱯᱚᱭᱥᱟ ᱱᱮᱭ, ᱪᱮᱫ ᱵᱟᱹᱱᱩᱜᱼᱟ᱾" ᱫᱤᱠᱩ ᱦᱚᱸᱠᱚ ᱞᱟᱹᱭᱫᱟ, "ᱪᱮᱫ ᱵᱮᱯᱟᱨ ᱟᱯᱮ ᱵᱤᱱ ᱯᱚᱭᱥᱟ ᱛᱮᱯᱮ ᱠᱟᱹᱢᱤ ᱠᱟᱱᱟ, ᱱᱚᱣᱟ ᱫᱚ ᱪᱮᱫ ᱦᱩᱭᱩᱜ ᱠᱟᱱᱟ? ᱟᱯᱮᱨᱮᱱ ᱢᱟᱥᱴᱟᱨ ᱠᱚ ᱦᱤᱡᱩᱜ ᱢᱟ, ᱥᱚᱨᱠᱟᱨᱟᱜ ᱠᱟᱹᱢᱤ ᱠᱟᱱᱟ᱾" ᱟᱫᱚ ᱦᱚᱲ ᱫᱚᱞᱮ ᱢᱮᱛᱟᱫ ᱠᱚ ᱛᱟᱦᱮᱸ ᱠᱟᱱᱟ, ᱟᱞᱮ ᱚᱲᱟᱜ ᱨᱮᱱᱟᱜ ᱡᱚᱢ ᱠᱟᱛᱮ ᱠᱚᱸᱜ ᱞᱮ ᱞᱟᱜᱟᱭᱮᱫ ᱠᱚᱣᱟ, ᱟᱯᱮ ᱜᱚᱲᱚ ᱯᱮ ᱮᱢᱚᱜ ᱟᱨ ᱵᱟᱯᱮ ᱮᱢᱚᱜ, ᱠᱚᱸᱜ ᱞᱮ ᱞᱟᱜᱟᱭᱮᱫ ᱠᱚᱣᱟ, ᱟᱯᱮ ᱜᱤᱫᱽᱨᱟᱹ ᱛᱮᱫ ᱮᱢᱚᱜ ᱯᱮ ᱟᱯᱮ ᱨᱮᱱ᱾ ᱟᱨ ᱫᱤᱠᱩ ᱠᱚᱫᱚᱞᱮ ᱵᱩᱡᱷᱟᱹᱣ ᱠᱮᱫ ᱠᱚᱣᱟ, ᱚᱲᱟᱜ ᱨᱮᱱ ᱡᱚᱢ ᱠᱟᱛᱮ ᱦᱚᱲ ᱨᱮᱱ ᱠᱟᱰᱟ ᱵᱤᱛᱠᱤᱞ ᱞᱮ ᱜᱩᱯᱤᱭᱮᱫ ᱠᱚᱣᱟ, ᱵᱟᱥ, ᱤᱱᱠᱟᱹ ᱤᱱᱠᱟᱹ ᱛᱮ᱾ ᱟᱫᱚ ᱵᱟᱨᱭᱟ ᱡᱚᱠᱷᱚᱱ ᱢᱟᱥᱴᱟᱨ ᱠᱤᱱ ᱦᱮᱡ ᱮᱱᱟ, ᱟᱫᱚᱞᱮ ᱢᱮᱱᱫᱟ ᱜᱟᱱ ᱠᱟᱫᱟ ᱵᱚᱱ᱾ ᱱᱤᱛ ᱫᱚ ᱥᱚᱨᱠᱟᱨᱤ ᱵᱷᱟᱵᱽᱛᱮ ᱵᱟᱨᱭᱟ ᱛᱚᱠᱤᱱ ᱦᱮᱡ ᱟᱠᱟᱱᱟ᱾ ᱟᱫᱚ ᱩᱱᱠᱤᱱᱟᱜ ᱨᱩᱴᱤᱱ ᱨᱮ ᱡᱚᱛᱚ ᱠᱞᱟᱥ ᱦᱩᱭᱩᱜ ᱵᱟᱝ ᱦᱩᱭᱩᱜ, ᱠᱤᱱᱛᱩ ᱞᱮᱠᱷᱟ ᱨᱮᱛᱚ ᱦᱩᱭᱱᱟ᱾ ᱚᱸᱰᱮ ᱡᱚᱠᱷᱚᱱ ᱞᱟᱹᱭ ᱠᱮᱫᱟ ᱢᱟᱥᱴᱟᱨ ᱵᱟᱹᱱᱩᱜ ᱠᱚᱣᱟ, ᱵᱟᱨᱭᱟ ᱛᱚᱵᱚᱱ ᱩᱫᱩᱜ ᱫᱟᱲᱮᱭᱟᱠᱤᱱ ᱠᱟᱱᱟ ᱱᱤᱭᱟᱹ᱾ ᱟᱪᱪᱷᱟ, ᱚᱱᱟ ᱨᱮᱦᱚᱸ ᱠᱤᱪᱷᱩ ᱦᱚᱲ ᱠᱚ ᱞᱟᱹᱭ ᱠᱮᱫᱟ, ᱪᱤᱞᱤ ᱢᱟᱥᱴᱟᱨ ᱠᱟᱱᱟ ᱠᱤᱱ? ᱯᱮᱨᱟ ᱴᱤᱪᱟᱨ᱾ ᱯᱮᱨᱟ ᱴᱤᱪᱟᱨ, ᱢᱤᱫᱴᱟᱝ ᱛᱟচ্ছিল্য ᱵᱷᱟᱥᱟ, ᱱᱚᱝᱠᱟ ᱠᱚ ᱢᱮᱱ ᱠᱮᱫᱟ᱾ ᱟᱨ ᱱᱩᱭ ᱫᱚ ᱢᱟᱥᱴᱟᱨ ᱫᱚ ᱢᱟᱥᱴᱟᱨ ᱜᱮᱛᱚ, ᱱᱚᱣᱟ ᱫᱚ ᱯᱮᱨᱟ ᱠᱟᱱᱟᱭ ᱥᱮ ᱮᱥᱤᱥᱴᱮᱱᱴ ᱠᱟᱱᱟ, ᱚᱱᱟ ᱛᱚ ᱠᱟᱛᱷᱟ ᱫᱚ ᱵᱟᱝ ᱠᱟᱱᱟ᱾ ᱴᱤᱪᱟᱨ ᱫᱚ ᱴᱤᱪᱟᱨ ᱠᱟᱱᱟ, ᱩᱱᱠᱩᱣᱟᱜ ᱥᱚᱢᱢᱟᱱ ᱫᱚ ᱡᱚᱛᱷᱮᱥᱴᱚ ᱚᱸᱰᱮ ᱜᱮ᱾ ᱫᱤᱠᱩ ᱦᱚᱸᱠᱚ ᱞᱟᱹᱭ ᱵᱟᱲᱟ ᱠᱮᱫᱟ, ᱮᱴᱟ ᱟᱵᱟᱨ ᱠᱤ ᱨᱚᱠᱚᱢ? ᱦᱮᱸ, টিচার, এই প্যারা আবার অ্যাসিস্ট্যান্টের প্রশ্ন করছেন কেন? এটা টিচার এসেছে, সরকার তাদেরকে পয়সা দেয়, বেতন দেয়, ᱚᱱᱠᱟ ᱤᱱᱠᱟᱹ ᱵᱩᱜᱤ ᱦᱩᱭᱱᱟ᱾ ᱤᱱᱠᱟᱹ ᱠᱟᱛᱮ ᱵᱟᱹᱭ ᱵᱟᱹᱭᱛᱮ ᱢᱟᱥᱴᱟᱨ ᱠᱚᱫᱚ ᱟᱫᱚ ᱠᱚ ᱦᱮᱡ ᱮᱱᱟ᱾ ᱢᱟᱱᱮ 20ᱴᱤ ᱢᱟᱥᱴᱟᱨ ᱨᱮᱱᱟᱜ ᱛᱟᱹᱞᱤᱠᱟ ᱢᱮᱱᱟᱜᱼᱟ ᱱᱤᱛ ᱫᱷᱟᱹᱨᱤᱡ ᱛᱮ᱾ 16-17ᱴᱤ ᱞᱮᱠᱟ ᱢᱟᱥᱴᱟᱨ ᱫᱚ ᱱᱤᱭᱟᱹ ᱫᱚᱠᱚ ᱦᱩᱭ ᱠᱟᱱᱟ ᱠᱚ ᱟᱨᱠᱤ᱾ ᱛᱟᱭᱚᱢ ᱛᱮ ᱟᱫᱚ ᱚᱱᱮ ᱡᱮ ᱡᱟᱦᱟᱸ ᱠᱚ ᱨᱚᱲ ᱞᱮᱫᱟ ᱦᱚᱲ ᱦᱚᱸ, ᱩᱱᱠᱩᱣᱟᱜ ᱨᱚᱲ ᱦᱚᱸ ᱵᱚᱱᱫᱚᱭᱮᱱᱟ᱾ ᱫᱤᱠᱩ ᱦᱚᱸ ᱡᱟᱦᱟᱸ ᱠᱚ ᱨᱚᱲ ᱞᱮᱫᱟ, ᱩᱱᱠᱩ ᱠᱚ ᱞᱟᱹᱭᱫᱟ, "ᱫᱟᱨᱩᱱ ᱠᱟᱡᱽ᱾" ᱥᱚᱛᱭᱚ᱾ ᱟᱫᱚ ᱟᱨ ᱱᱤᱛᱚᱜ ᱫᱚ ᱪᱟᱸᱫᱽᱲᱟ ᱥᱠᱩᱞ ᱨᱮᱫᱚ ᱢᱟᱱᱮ ᱥᱟᱭᱮᱱᱥ ᱴᱤᱢ ᱦᱚᱸ ᱦᱮᱡ ᱟᱠᱟᱱᱟ᱾ ᱟᱨ ᱠᱚ ᱞᱟᱹᱭᱫᱟ, "আমরা মানে সায়েন্সটা আনতে পারি নাই, এই অলচিকি সায়েন্স আনতে পারলো।" আর ওখানে দেখুন, সায়েন্সটা অলচিকির জন্যে নয়, আর ইংরেজির জন্য না, বাংলার জন্য, সবার জন্য। সবার জন্য সায়েন্স। হাইড্রোজেন, অক্সিজেন, এটাকে অন্য বলা যাবে না। তাই সায়েন্স, সায়েন্স। অলচিকির সায়েন্স এটা নয়। সব ভাষার জন্যে এটা সায়েন্স, একটা স্ট্রিম, এটা একটা সুযোগ, এটা হয়েছে। যাই হোক, এটা সবাই করে সরকারের সদিচ্ছাই হোক, এটাতে আমরা পেয়েছি, এটা গর্বের জিনিস। ᱦᱮᱸ, ᱟᱫᱚ ᱱᱚᱜᱼᱚ ᱱᱚᱣᱟ ᱠᱚᱫᱚ ᱦᱩᱭᱮᱱ ᱛᱮ, ᱛᱟᱨᱯᱚᱨᱮ ᱜᱤᱫᱽᱨᱟᱹ ᱠᱚ ᱡᱚᱠᱷᱚᱱ ᱟᱨᱚ ᱯᱚᱨᱤᱠᱠᱷᱟ ᱠᱚ ᱢᱟᱫᱽᱫᱷᱚᱢᱤᱠ ᱠᱚ ᱮᱢ ᱠᱮᱫᱟ, ᱱᱩᱜᱼᱩ ᱱᱩᱠᱩ ᱯᱨᱚᱛᱷᱚᱢ ᱵᱮᱪ, ᱱᱩᱠᱩ ᱫᱚ ᱵᱳᱭ ᱦᱚᱸ ᱵᱟᱠᱚ ᱧᱟᱢ ᱟᱠᱟᱫᱟ, ᱡᱚᱛᱷᱮᱥᱴᱚ ᱥᱤᱠᱠᱷᱚᱠ ᱵᱟᱠᱚ ᱧᱟᱢ ᱟᱠᱟᱫ ᱠᱚᱣᱟ᱾ ᱦᱮᱸ, ᱱᱤᱛ ᱩᱱᱠᱩ ᱜᱤᱫᱽᱨᱟᱹ ᱠᱚᱞᱮᱡᱽ ᱨᱮᱠᱚ ᱮᱰᱢᱤᱥᱚᱱ ᱮᱱᱟ, ᱚᱸᱰᱮ ᱦᱚᱸ ᱵᱳᱭ ᱵᱟᱠᱚ ᱧᱟᱢ ᱟᱠᱟᱫᱟ᱾ ᱢᱟᱱᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱠᱳᱱᱳ ᱵᱳᱭ ᱵᱟᱠᱚ ᱧᱟᱢ ᱟᱠᱟᱫᱟ, ᱵᱟᱠᱚ ᱧᱟᱢ ᱟᱠᱟᱫᱟ ᱠᱚ᱾ ᱢᱤᱫ ᱨᱚᱠᱚᱢ ᱠᱷᱟᱛᱟ ᱨᱮ ᱚᱞ ᱛᱮᱜᱮ ᱩᱱᱠᱩ ᱫᱚ, ᱢᱟᱱᱮ ᱢᱤᱫ ᱥᱚᱢᱚᱭ ᱢᱟᱱᱮ ᱡᱚᱠᱷᱚᱱ ᱠᱚ ᱤᱭᱟᱹ ᱠᱮᱫᱟ, ᱱᱚᱣᱟ ᱳᱭᱮᱥᱴ ᱵᱮᱝᱜᱚᱞ ᱨᱮᱱ ᱯᱨᱚᱛᱷᱚᱢ ᱥᱟᱹᱨᱤ ᱨᱮᱠᱚ ᱦᱮᱡ ᱮᱱᱟ᱾ ᱦᱮᱸ, ᱦᱮᱸ, ᱱᱤᱭᱟᱹ ᱡᱤᱱᱤᱥ ᱠᱤᱱᱛᱩ ᱦᱮᱡ ᱮᱱᱟ ᱟᱨᱠᱤ᱾ ᱦᱮᱸ, ᱯᱨᱚᱛᱷᱚᱢ ᱨᱮ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞᱪᱤᱠᱤ ᱥᱤᱨᱡᱚᱱ ᱠᱮᱫᱟ᱾ ᱟᱨ ᱛᱮᱦᱮᱧ ᱱᱚᱜᱼᱚᱭ ᱫᱟᱨᱟᱭ ᱠᱟᱱᱟ 2025 ᱥᱟᱞ, ᱚᱱᱟ ᱚᱞᱪᱤᱠᱤ ᱥᱤᱨᱡᱚᱱ ᱠᱟᱛᱮ 100 ᱥᱮᱨᱢᱟᱭ ᱞᱮᱵᱮᱫ ᱮᱫᱟ᱾ ᱛᱚ ᱥᱟᱱᱛᱟᱲᱤ ᱢᱤᱰᱤᱭᱟᱢ ᱛᱮ ᱡᱟᱦᱟᱸᱭ ᱜᱤᱫᱽᱨᱟᱹ ᱠᱞᱟᱥ 1 ᱠᱷᱚᱱ ᱠᱚ ᱯᱟᱲᱦᱟᱣ ᱞᱮᱱᱟ, ᱩᱱᱠᱩ ᱜᱤᱫᱽᱨᱟᱹ ᱛᱮᱦᱮᱧ ᱯᱤᱡᱤ ᱨᱮᱠᱚ ᱮᱰᱢᱤᱥᱚᱱ ᱟᱠᱟᱱᱟ, ᱢᱟᱥᱴᱟᱨ ᱰᱤᱜᱽᱨᱤ ᱨᱮ᱾ ᱩᱱᱠᱩ ᱦᱚᱸ ᱚᱱᱟ 2025 ᱥᱟᱞ ᱨᱮᱫᱚ ᱯᱤᱡᱤ ᱠᱚ ᱯᱩᱨᱟᱹᱣᱟ᱾ ᱟᱫᱚ ᱚᱱᱟ ᱥᱟᱱᱛᱟᱲᱤ ᱯᱟᱹᱨᱥᱤ ᱟᱨ ᱚᱞᱪᱤᱠᱤ ᱨᱮᱱᱟᱜ ᱡᱚ ᱵᱤᱞᱤ ᱧᱮᱞᱛᱮ ᱟᱢ ᱪᱮᱫ ᱫᱤᱥᱚᱢ ᱦᱚᱲ ᱴᱷᱮᱱ ᱥᱟᱸᱫᱮᱥ ᱮᱢ ᱮᱢᱟ ᱛᱮᱦᱮᱧ? ᱢᱟᱱᱮ ᱜᱩᱨᱩ ᱜᱚᱢᱠᱮ ᱦᱚᱸ ᱟᱡᱟᱜ ᱡᱤᱵᱚᱱ ᱨᱮ ᱱᱚᱣᱟ ᱚᱞ ᱥᱤᱨᱡᱚᱱ ᱠᱟᱛᱮᱫ, ᱯᱨᱚᱪᱟᱨ ᱠᱟᱛᱮᱫ ᱨᱮᱦᱚᱸ ᱟᱹᱰᱤ ᱞᱮᱠᱟᱱ ᱦᱚᱲ ᱟᱹᱰᱤ ᱞᱮᱠᱟ ᱠᱚ ᱨᱚᱲ ᱠᱟᱫᱮ ᱜᱮᱭᱟ ᱠᱚ᱾ ᱟᱨ ᱟᱹᱰᱤ ᱦᱚᱲ ᱜᱮ, ᱟᱹᱰᱤ ᱥᱟᱸᱜᱮ ᱦᱚᱲ ᱱᱚᱣᱟ ᱚᱞᱪᱤᱠᱤ ᱠᱚ ᱟᱯᱱᱟᱨ ᱟᱠᱟᱫᱟ ᱠᱚ, ᱯᱨᱚᱪᱟᱨ ᱟᱠᱟᱫᱟ ᱠᱚ᱾ ᱩᱱᱤ ᱵᱟᱰᱟᱭ ᱠᱟᱱ ᱛᱟᱦᱮᱸ ᱠᱟᱱᱮ ᱟᱵᱚᱣᱟᱜ ᱥᱟᱱᱛᱟᱞᱤ ᱛᱮ ᱱᱚᱣᱟ ᱚᱞᱪᱤᱠᱤ ᱛᱟᱞᱟᱛᱮ ᱢᱤᱫ ᱫᱤᱱ ᱦᱤᱞᱳᱜ ᱦᱚᱲᱚᱜ ᱟᱵᱚᱱ᱾ ᱱᱚᱣᱟ ᱟᱭᱟᱜ ᱵᱤᱥᱥᱟᱹᱥ, ᱚᱱᱟ ᱫᱚ ᱧᱮᱞ ᱟᱠᱟᱫᱟᱭ᱾ ᱟᱵᱚ ᱱᱚᱣᱟ ᱩᱲᱤᱥᱥᱟ ᱨᱮᱦᱚᱸᱭ ᱧᱮᱞ ᱟᱠᱟᱫᱟ, ᱩᱱᱟᱹᱜ ᱜᱟᱱ ᱦᱚᱲ ᱵᱟᱠᱚ ᱯᱨᱚᱪᱟᱨ ᱫᱟᱲᱮ ᱠᱟᱣᱫᱟ᱾ ᱩᱲᱤᱥᱥᱟ ᱨᱮᱛᱚ ᱯᱨᱟᱭᱢᱟᱨᱤ ᱨᱮ 60ᱴᱤ ᱯᱨᱟᱭᱢᱟᱨᱤ ᱥᱠᱩᱞ ᱥᱚᱨᱠᱟᱨᱤ ᱵᱷᱟᱵᱮ ᱛᱟᱦᱮᱸ ᱠᱟᱱᱟ᱾ ᱚᱸᱰᱮ ᱦᱚᱸ ᱚᱞᱪᱤᱠᱤ ᱯᱟᱲᱦᱟᱣ ᱞᱟᱹᱜᱤᱫ ᱴᱤᱪᱟᱨ ᱦᱚᱸᱠᱚ ᱱᱤᱭᱳᱜᱽ ᱞᱮᱱ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮ ᱩᱱᱠᱩ ᱩᱲᱤᱭᱟᱹ ᱛᱮᱜᱮ ᱟᱨᱚ ᱠᱚ ᱯᱟᱲᱦᱟᱣ ᱞᱮᱫ ᱠᱚᱣᱟ᱾ ᱱᱚᱜᱼᱚ ᱱᱚᱣᱟ ᱠᱚ ᱧᱮᱞ ᱠᱟᱛᱮ ᱜᱩᱨᱩ ᱜᱚᱢᱠᱮ ᱟᱹᱰᱤ ᱫᱩᱠᱠᱷᱚᱭ ᱵᱩᱡᱽ ᱞᱮᱫ ᱛᱟᱦᱮᱸ ᱠᱟᱱ᱾ ᱤᱱᱟᱹ ᱯᱚᱨᱮᱛᱮ ᱟᱵᱚ ᱯᱚᱥᱪᱤᱢ ᱵᱟᱝᱞᱟ ᱨᱮ ᱡᱚᱠᱷᱚᱱᱮ ᱥᱮᱱ ᱮᱱᱟ, ᱯᱚᱥᱪᱤᱢ ᱵᱟᱝᱞᱟ ᱨᱮᱦᱚᱸ, ᱦᱮᱸ, 2006 ᱠᱷᱚᱱ ᱯᱨᱟᱭᱢᱟᱨᱤ ᱨᱮ ᱮᱦᱚᱵ ᱮᱱᱟ᱾ ᱟᱨ ᱚᱱᱟ ᱡᱟᱦᱟᱸ ᱛᱤᱱᱟᱹᱜ ᱠᱚᱥᱴᱚ ᱦᱟᱨᱠᱮᱛ ᱛᱟᱞᱟ ᱨᱮᱦᱚᱸ ᱛᱮᱦᱮᱧ ᱱᱚᱰᱮ 2025 ᱥᱟᱞ ᱨᱮ ᱡᱟᱦᱟᱸᱭ ᱯᱤᱡᱤ, ᱱᱩᱠᱩ ᱡᱟᱦᱟᱸᱭ ᱥᱴᱩᱰᱮᱱᱴ ᱠᱚ ᱚᱱᱟ ᱡᱟᱭᱜᱟ ᱨᱮᱠᱚ ᱥᱮᱴᱮᱨᱚᱜ ᱠᱟᱱᱟ, ᱚᱱᱟ ᱫᱚ ᱢᱤᱫᱴᱟᱝ ᱜᱩᱨᱩ ᱜᱚᱢᱠᱮ ᱟᱥᱤᱨᱵᱟᱫᱽ᱾ ᱮᱵᱚᱝ ᱜᱩᱨᱩ ᱜᱚᱢᱠᱮᱭᱟᱜ ᱠᱩᱠᱢᱩ ᱛᱮᱦᱮᱧ ᱚᱱᱟ ᱡᱚ ᱵᱤᱞᱤᱭᱮᱱᱟ, ᱥᱟᱹᱜᱩᱱ ᱮᱱ ᱛᱟᱭᱟ᱾ ᱦᱮᱸ, ᱥᱟᱹᱜᱩᱱ ᱮᱱ ᱛᱟᱭᱟ᱾ ᱜᱚᱢᱠᱮ, ᱟᱢ ᱥᱮᱢᱞᱮᱫ ᱠᱟᱹᱢᱤ ᱨᱮ ᱱᱚᱝᱠᱟᱱᱟᱜ ᱪᱮᱫ ᱜᱷᱚᱴᱚᱱᱟ ᱩᱭᱦᱟᱹᱨ ᱫᱚᱦᱚ ᱞᱮᱠᱟᱱᱟᱜ ᱢᱮᱱᱟᱜ ᱛᱟᱢᱟ, ᱡᱟᱦᱟᱸ ᱫᱚ ᱥᱮᱢᱞᱮᱫ ᱠᱟᱹᱢᱤ ᱨᱮ ᱚᱱᱠᱟᱱ ᱜᱷᱚᱴᱚᱱᱟ ᱜᱷᱚᱴᱟᱣ ᱞᱮᱱᱟ, ᱡᱩᱫᱤ ᱢᱮᱱᱟᱜ ᱠᱷᱟᱱ? ᱱᱚᱝᱠᱟ ᱤᱧ ᱧᱮᱞ ᱠᱟᱹᱫᱟᱹᱧ ᱤᱧᱟᱹᱜ ᱡᱤᱵᱚᱱ ᱨᱮ, ᱢᱟᱱᱮ ᱪᱟ ᱫᱚᱠᱟᱱ ᱠᱚᱨᱮ ᱥᱮᱱ ᱠᱟᱛᱮ ᱪᱟ ᱜᱤᱞᱟᱥ ᱠᱚ ᱟᱹᱨᱩᱵ ᱦᱚᱪᱚᱣᱟ᱾ ᱪᱮᱫᱟᱜ ᱵᱟᱝᱢᱟ ᱥᱟᱱᱛᱟᱲ ᱡᱟᱹᱛ ᱦᱤᱥᱟᱹᱵ ᱛᱮ ᱚᱱᱟ ᱟᱹᱰᱤ ᱦᱤᱱ ᱟᱨ ᱪᱷᱳᱴᱳ ᱡᱟᱹᱛ ᱢᱮᱱᱛᱮ ᱠᱚ ᱢᱚᱱᱮᱭᱟ, ᱢᱟᱭᱤᱱᱰ ᱟᱠᱚ ᱚᱱᱠᱟ᱾ ᱱᱚᱣᱟ ᱢᱤᱫᱴᱟᱝ ᱫᱤᱠ᱾ ᱟᱨ ᱚᱱᱟ ᱦᱚᱲ ᱛᱮ ᱚᱠᱟ ᱨᱚᱲ ᱦᱩᱭᱩᱜᱼᱟ, ᱥᱟᱱᱛᱟᱲᱤ ᱛᱮ ᱨᱚᱲ, ᱩᱱᱠᱩ ᱠᱚ ᱞᱟᱹᱭ ᱛᱟᱦᱮᱸ ᱠᱟᱱ ᱫᱤᱠᱩ ᱡᱮ, "কী ইড়িং বিড়িং কথা বলছো, কী ঠারে বলছো, বাংলায় বলো।" ᱦᱮᱸ, ᱢᱮᱱᱠᱷᱟᱱ ᱵᱟᱝ, ᱟᱵᱚ ᱥᱟᱱᱛᱟᱲᱤ ᱛᱮ᱾ ᱚᱱᱟ ᱞᱟᱹᱜᱤᱫ ᱛᱮ ᱦᱩᱰᱤᱧ ᱦᱩᱰᱤᱧ ᱴᱤᱢ ᱛᱟᱦᱮᱸ ᱠᱟᱱ ᱛᱟᱞᱮᱭᱟ ᱠᱤᱪᱷᱩ ᱠᱚᱲᱟ ᱠᱚᱣᱟᱜ᱾ ᱡᱩᱠᱛᱤ ᱠᱟᱛᱮ ᱞᱮ ᱞᱟᱹᱭᱟ, "ᱩᱱᱤᱭᱟᱜ ᱫᱚᱠᱟᱱ ᱪᱚ, ᱪᱟ ᱧᱩ ᱵᱚᱱ ᱪᱟᱞᱟᱜᱼᱟ᱾" ᱪᱟ ᱧᱩ ᱥᱮᱱ ᱠᱟᱛᱮ ᱜᱮ ᱟᱨ ᱨᱮᱱᱰᱟᱢᱮ ᱮᱢᱟ ᱞᱮᱭᱟ ᱪᱟ, ᱟᱨ ᱞᱟᱹᱭ ᱚᱱᱟ ᱜᱞᱟᱥ ᱟᱹᱨᱩᱵ ᱜᱚᱫ ᱠᱟᱜ ᱯᱮ᱾ ᱚᱱᱟ ᱟᱹᱨᱩᱵ ᱠᱟᱛᱮ ᱟᱞᱮ ᱯᱚᱠᱮᱴ ᱨᱮᱞᱮ ᱥᱟᱢᱵᱟᱣᱟ᱾ ᱯᱚᱠᱮᱴ ᱨᱮ᱾ ᱪᱮᱫᱟᱜ ᱥᱮ ᱠᱟᱹᱢᱤ ᱞᱮᱠᱷᱟᱱ ᱠᱩᱲᱟᱹᱭ ᱧᱟᱢᱚᱜᱼᱟ᱾ ᱚᱱᱟ ᱞᱮᱠᱟᱛᱮ᱾ ᱟᱫᱚ ᱡᱚᱠᱷᱚᱱ ᱯᱚᱠᱮᱴ ᱞᱮ ᱥᱟᱢᱵᱟᱣᱟ, ᱟᱫᱚ ᱠᱷᱟᱹᱯᱟᱹᱨᱤ ᱦᱤᱡᱩᱜᱼᱟ᱾ ᱪᱮᱫ ᱵᱮᱯᱟᱨ? ᱢᱮᱱᱫᱟ, "ᱟᱵᱟᱨ ᱱᱚᱣᱟ ᱜᱞᱟᱥ ᱫᱚᱞᱮ ᱟᱹᱨᱩᱵ ᱠᱮᱫᱟ, ᱛᱚ ᱚᱱᱟ ᱟᱢ ᱛᱟᱦᱚᱞᱮ ᱟᱞᱮ ᱵᱮᱛᱚᱱ ᱮᱢᱚᱜ ᱦᱩᱭᱩᱜ ᱛᱟᱢᱟ, ᱯᱚᱭᱥᱟ ᱮᱢᱚᱜ ᱦᱩᱭᱩᱜᱼᱟ᱾" ᱛᱟᱦᱚᱞᱮ ᱠᱟᱹᱭᱡᱟᱹ ᱠᱷᱟᱹᱯᱟᱹᱨᱤ ᱦᱩᱭᱱᱟ᱾ ᱤᱱᱠᱟᱹ ᱠᱟᱛᱮ ᱢᱟᱱᱮ ᱦᱚᱲ ᱦᱚᱸᱠᱚ, ᱦᱚᱲ ᱫᱤᱠᱩ ᱡᱚᱛᱚ ᱠᱚ ᱡᱟᱣᱨᱟ ᱜᱚᱫᱚᱜᱼᱟ ᱚᱱᱟ ᱫᱚᱠᱟᱱ ᱨᱮ᱾ ᱟᱨ ᱢᱮᱱᱫᱟ, "ᱡᱩᱫᱤ ᱥᱟᱱᱛᱟᱲ ᱡᱟᱹᱛ ᱪᱟ ᱵᱟᱢ ᱮᱢᱟ ᱠᱚᱣᱟ, ᱱᱚᱰᱮ ᱥᱟᱭᱤᱱ ᱵᱳᱨᱰ ᱚᱞ ᱢᱮ, ᱠᱳᱱᱳ ᱥᱟᱱᱛᱟᱲ ᱱᱚᱰᱮ ᱪᱟ ᱧᱩ ᱵᱟᱠᱚ ᱧᱟᱢᱟ᱾ ᱟᱨ ᱡᱩᱫᱤ ᱠᱚ ᱧᱩᱭᱟ, ᱛᱟᱦᱚᱞᱮ ᱟᱹᱨᱩᱵ ᱦᱩᱭᱩᱜ ᱛᱟᱠᱚᱣᱟ᱾" ᱚᱱᱟ ᱢᱟ ᱵᱟᱠᱚ ᱚᱞ ᱫᱟ᱾ ᱱᱚᱣᱟ ᱢᱤᱫᱴᱟᱝ, ᱚᱱᱮ ᱡᱮ ᱦᱤᱱ ᱢᱚᱱᱳᱵᱷᱟᱵ ᱨᱮᱱᱟᱜ ᱢᱟᱱᱮ ᱥᱚᱢᱚᱛᱟ ᱟᱹᱜᱩᱭ ᱞᱟᱹᱜᱤᱫ ᱢᱤᱫᱴᱟᱝ ᱡᱤᱣᱤ ᱨᱮ ᱫᱟᱜᱽ ᱯᱟᱲᱟᱣ ᱞᱮᱱᱟ᱾ ᱟᱨ ᱥᱟᱱᱛᱟᱲᱤ ᱚᱞ ᱨᱮᱦᱚᱸ ᱚᱱᱠᱟ ᱡᱮ ᱱᱚᱣᱟ ᱚᱞ ᱛᱮᱫᱚ ᱪᱤᱠᱟᱹᱛᱮ ᱦᱩᱭᱩᱜᱼᱟ? ᱟᱨ ᱡᱚᱠᱷᱚᱱ ᱩᱱᱠᱩ ᱵᱟᱝᱞᱟ ᱯᱮᱯᱟᱨ ᱠᱚ ᱯᱟᱲᱦᱟᱣᱟ, ᱤᱧ ᱫᱚ ᱚᱞᱪᱤᱠᱤ ᱨᱮᱱᱟᱜ ᱩᱱ ᱥᱚᱢᱚᱭ ᱥᱤᱸᱜᱟᱹᱲ ᱥᱟᱠᱣᱟ ᱠᱚᱧ ᱯᱟᱲᱦᱟᱣ ᱛᱟᱦᱮᱸ ᱠᱟᱱ᱾ ᱚᱸᱰᱮ ᱮᱴᱟ ᱛᱚ ᱵᱩᱡᱷᱛᱮ ᱯᱟᱨᱪᱷᱤ ᱱᱟ, ᱮᱴᱟ ᱠᱤ? ᱵᱟᱝᱞᱟᱜᱩᱞᱳ ᱫᱮᱠᱷᱩᱱ, ᱱᱟ, ᱮᱴᱟ ᱟᱢᱟᱫᱮᱨ ᱵᱚᱴᱮ᱾ ᱱᱚᱜᱼᱚ ᱱᱚᱣᱟ ᱡᱮ ᱢᱟᱱᱮ ᱦᱤᱱ ᱡᱟᱛᱮ ᱟᱞᱚ ᱠᱚ ᱧᱮᱞ ᱵᱚᱱ᱾ ᱦᱮᱸ, ᱪᱮᱫᱟᱜ ᱠᱚ ᱧᱮᱞ ᱞᱮᱭᱟ? ᱱᱚᱜᱼᱚ ᱱᱚᱣᱟ ᱥᱨᱤᱛᱤ, ᱱᱚᱣᱟ ᱫᱟᱜᱽ ᱱᱤᱛ ᱦᱚᱸ ᱚᱱᱟ ᱫᱚ ᱢᱮᱱᱟᱜ ᱟᱠᱟᱫ ᱜᱮᱭᱟ᱾ ᱱᱚᱜᱼᱚ ᱱᱚᱣᱟ ᱨᱮᱱᱟᱜ ᱢᱟᱱᱮ ᱦᱟᱹᱥᱩ ᱵᱟᱝ ᱪᱟᱵᱟ ᱟᱠᱟᱱ ᱛᱤᱧᱟᱹ᱾ ᱚᱱᱟᱛᱮ ᱥᱮᱢᱞᱮᱫ ᱟᱨ ᱚᱞᱪᱤᱠᱤ ᱥᱟᱶᱛᱮ ᱡᱚᱲᱯᱚᱲᱟᱣ ᱫᱚ ᱱᱤᱛ ᱦᱚᱸ ᱢᱤᱱᱟᱹᱧ ᱜᱮᱭᱟ᱾ ᱟᱹᱰᱤ ᱥᱟᱨᱦᱟᱣ᱾ ᱜᱚᱢᱠᱮ ᱯᱟᱴ ᱪᱮᱞᱟ ᱢᱟᱱᱚᱛᱟᱱ ᱱᱚᱵᱤᱱ ᱵᱮᱥᱨᱟ ᱵᱚᱱ ᱧᱟᱢ ᱞᱮᱫᱮᱭᱟ᱾ ᱥᱮᱢᱞᱮᱫ ᱨᱮᱭᱟᱜ ᱠᱟᱛᱷᱟ, ᱚᱞᱪᱤᱠᱤ ᱥᱟᱱᱛᱟᱲᱤ ᱯᱟᱹᱨᱥᱤ ᱨᱮᱭᱟᱜ ᱠᱟᱛᱷᱟ, ᱟᱹᱰᱤᱜᱟᱱ ᱠᱟᱛᱷᱟ ᱵᱚᱱ ᱵᱟᱰᱟᱭ ᱠᱮᱫᱟ᱾ ᱜᱚᱢᱠᱮ, ᱢᱟ ᱮᱱᱠᱷᱟᱱ ᱦᱮᱸ, ᱡᱚᱦᱟᱨ ᱜᱮ᱾